ᱥᱟᱱᱟᱢ ᱠᱚ ᱥᱟᱵᱟᱫ ᱡᱚᱦᱟᱨ᱾ ᱱᱤᱭᱟᱹ ᱚᱠᱛᱚ ᱨᱮ ᱟᱯᱮ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱱᱤᱭᱟᱹ ᱥᱟᱵᱟᱛ ᱥᱠᱩᱞ ᱮᱦᱚᱵ ᱞᱟᱹᱜᱤᱫ ᱛᱮ ᱫᱮᱞᱟ ᱵᱚᱱ ᱠᱚᱭ ᱡᱚᱝᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱢᱚᱡᱽ ᱱᱟᱯᱟᱭᱮᱢ ᱫᱚᱦᱚ ᱠᱮᱫ ᱞᱮᱭᱟ ᱟᱨ ᱛᱤᱦᱤᱧ ᱱᱤᱭᱟᱹ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱱᱤᱭᱟᱹ ᱚᱠᱛᱮ ᱨᱮ ᱟᱞᱮ ᱱᱤᱭᱟᱹ ᱥᱟᱵᱟᱛ ᱥᱠᱩᱞ ᱯᱨᱳᱜᱨᱟᱢ ᱞᱮ ᱮᱦᱚᱵ ᱫᱟ᱾ ᱚᱠᱚᱭ ᱠᱚ ᱛᱤᱦᱤᱧ ᱠᱚ ᱪᱟᱞᱟᱣ ᱵᱟᱱᱟᱣᱟ, ᱩᱱᱠᱩ ᱥᱟᱶ ᱥᱚᱸᱜᱮ ᱛᱮ ᱛᱟᱦᱮᱱ ᱢᱮ, ᱜᱚᱲᱚ ᱟᱨ ᱵᱷᱚᱨ ᱠᱚᱢᱮ, ᱟᱨ ᱟᱢ ᱜᱮ ᱛᱤᱦᱤᱧ ᱟᱹᱭᱩᱨ ᱞᱮᱢᱮ᱾ ᱟᱨ ᱵᱟᱹᱲᱛᱤ ᱵᱟᱹᱧ ᱠᱚᱭ ᱫᱟᱲᱮᱭᱟᱜ ᱠᱟᱱᱟ, ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱭᱟᱹ ᱥᱚᱢᱚᱭ ᱨᱮ ᱟᱵᱚ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱢᱩᱨᱢᱩ ᱴᱷᱮᱱ ᱠᱷᱚᱱ᱾ ᱥᱟᱱᱟᱢ ᱠᱚ ᱥᱟᱵᱟᱛ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱪᱚᱴᱷᱟ ᱯᱟᱹᱦᱤᱞ ᱠᱞᱟᱥ ᱯᱟᱹᱴᱷᱩᱣᱟᱹ᱾ ᱟᱨ ᱛᱤᱦᱤᱧᱟᱜ ᱢᱤᱥᱚᱱ ᱠᱟᱹᱦᱱᱤ ᱫᱚ ᱭᱩᱠᱨᱮᱱ ᱠᱷᱚᱱ ᱦᱤᱡᱩᱜ ᱠᱟᱱᱟ᱾ ᱟᱨ ᱱᱮᱸᱰᱮ ᱫᱚ ᱢᱤᱫᱴᱮᱡ ᱪᱮᱪᱮᱫᱤᱡ ᱟᱨ ᱢᱤᱫᱴᱮᱡ ᱯᱟᱹᱴᱷᱩᱣᱟᱹᱣᱟᱜ ᱠᱟᱹᱦᱱᱤ ᱵᱚᱱ ᱪᱮᱫᱟ᱾ ᱱᱮᱸᱰᱮ ᱫᱚ ᱭᱩᱠᱨᱮᱱᱟᱜ ᱢᱤᱫᱴᱮᱡ ᱵᱩᱧᱪᱟ ᱡᱟᱭᱜᱟ ᱨᱮ ᱮᱰᱵᱷᱮᱱᱴᱤᱥ ᱥᱠᱩᱞ ᱨᱮ ᱞᱩᱭᱫᱢᱤᱞᱟ, ᱩᱱᱤ ᱫᱚ ᱚᱱᱟ ᱥᱠᱩᱞ ᱨᱮ ᱯᱟᱲᱦᱟᱣᱮᱫ ᱠᱚ ᱠᱟᱱ ᱛᱟᱦᱮᱱᱟ᱾ ᱟᱨ ᱚᱸᱰᱮ ᱫᱚ ᱢᱤᱫᱴᱮᱡ 6 ᱵᱚᱪᱷᱚᱨ ᱨᱮᱱ ᱜᱤᱫᱽᱨᱟᱹ, ᱚᱸᱰᱮ ᱫᱚ ᱩᱱᱤ ᱧᱮᱞ ᱠᱟᱛᱮ ᱩᱱᱤ ᱫᱚ ᱟᱹᱰᱤ ᱵᱷᱟᱵᱽᱱᱟ ᱟᱨ ᱟᱹᱰᱤ ᱪᱤᱱᱛᱟᱹ ᱨᱮ ᱯᱟᱲᱟᱣᱱᱟ᱾ ᱪᱮᱫᱟᱜ ᱡᱮ ᱩᱱ ᱡᱚᱠᱷᱮᱡ ᱫᱚ ᱚᱱᱟ ᱠᱞᱟᱥ ᱨᱮᱫᱚ ᱩᱱᱤ ᱚᱠᱚᱭᱴᱟᱜ ᱫᱚ 6 ᱵᱚᱪᱷᱚᱨ ᱨᱮᱱ ᱜᱤᱫᱽᱨᱟᱹ, ᱩᱱᱤᱭᱟᱜ ᱧᱩᱛᱩᱢ ᱫᱚ ᱠᱟᱱᱟ ᱢᱟᱴᱣᱤ᱾ ᱟᱨ ᱩᱱᱤ ᱫᱚ ᱛᱤᱱ ᱡᱚᱠᱷᱮᱡ ᱠᱞᱟᱥ ᱮᱦᱚᱵᱚᱜ ᱠᱟᱱ ᱛᱟᱦᱮᱱᱟ, ᱩᱱᱤ ᱫᱚᱭ ᱡᱟᱦᱟᱱᱟᱜ ᱠᱩᱞᱤ ᱠᱩᱠᱞᱤ ᱦᱩᱭ ᱞᱮᱱᱠᱷᱟᱱ ᱩᱱᱤ ᱫᱚ ᱛᱤᱸᱜᱩᱜ ᱠᱟᱱ ᱛᱟᱦᱮᱱᱟᱭ ᱟᱨ ᱛᱤᱸᱜᱩ ᱠᱟᱛᱮ ᱮᱠᱫᱚᱢ ᱦᱟᱞᱞᱟ ᱪᱤᱞᱞᱟ ᱠᱟᱛᱮ ᱩᱱᱤ ᱫᱚᱭ ᱠᱩᱞᱤᱭᱮᱫ ᱠᱟᱱ ᱛᱟᱦᱮᱱᱟ᱾ ᱟᱨ ᱛᱤᱱ ᱡᱚᱠᱷᱮᱡ ᱚᱸᱰᱮ ᱫᱚ ᱚᱝᱠᱚ ᱠᱞᱟᱥ ᱦᱩᱭᱩᱜ ᱠᱟᱱ ᱛᱟᱦᱮᱱᱟ, ᱩᱱ ᱡᱚᱠᱷᱮᱡ ᱫᱚ ᱩᱱᱤ ᱟᱭᱟᱜ ᱛᱤ ᱛᱩᱞ ᱠᱟᱛᱮ ᱟᱨ ᱟᱡ ᱦᱚᱸ ᱛᱤᱸᱜᱩ ᱠᱟᱛᱮ ᱩᱱᱤ ᱫᱚᱭ ᱠᱩᱠᱞᱤ ᱮᱦᱚᱵ ᱱᱟ ᱡᱮ ᱛᱤᱦᱤᱧ ᱫᱚ ᱚᱠᱟᱴᱟᱜ ᱥᱟᱠᱟᱢ ᱵᱚᱱ ᱯᱟᱲᱦᱟᱜ ᱠᱟᱱᱟ᱾ ᱟᱨ ᱩᱱᱤᱭᱟᱜ ᱠᱟᱹᱣᱢᱟᱹᱣ ᱟᱹᱭᱠᱟᱹᱣᱛᱮ ᱜᱚᱴᱟ ᱠᱞᱟᱥ ᱨᱮᱭᱟᱜ ᱩᱱᱠᱩ ᱫᱚ ᱥᱚᱢᱚᱥᱥᱟ ᱦᱩᱭᱩᱜ ᱠᱟᱱ ᱛᱟᱦᱮᱸᱫ ᱛᱟᱠᱚᱣᱟ᱾ ᱟᱨ ᱩᱱᱤ ᱫᱚ ᱢᱟᱛᱣᱤ ᱧᱮᱞ ᱠᱟᱛᱮ ᱞᱩᱭᱫᱢᱤᱞᱟ ᱫᱚᱭ ᱪᱤᱱᱛᱟᱹᱭᱮᱫ ᱠᱟᱱ ᱛᱟᱦᱮᱱᱟ ᱡᱮ ᱱᱩᱭ ᱜᱤᱫᱽᱨᱟᱹ ᱫᱚ ᱪᱤᱠᱟᱹᱛᱤᱧ ᱵᱩᱡᱷᱟᱹᱣ ᱦᱚᱪᱚᱭᱮᱭᱟ ᱥᱮ ᱪᱤᱠᱟᱹᱛᱤᱧ ᱪᱮᱫ ᱟᱭᱟ ᱡᱮ ᱠᱞᱟᱥᱚᱜ ᱡᱚᱠᱷᱮᱡ ᱫᱚ ᱢᱚᱡᱽ ᱛᱮᱠᱚ ᱛᱤᱸᱜᱩᱜᱼᱟ ᱟᱨ ᱢᱚᱡᱽ ᱛᱮ ᱛᱤ ᱠᱚ ᱛᱩᱞᱟ ᱟᱨ ᱠᱚ ᱠᱩᱠᱞᱤᱭᱟ ᱢᱮᱱ ᱠᱟᱛᱮ᱾ ᱟᱨ ᱩᱱᱤ ᱫᱚ ᱢᱟᱛᱣᱤᱭᱟᱜ ᱫᱚ ᱠᱞᱟᱥ ᱨᱮ ᱩᱱᱤ ᱨᱮᱱ ᱪᱤᱞᱤ ᱜᱮ ᱜᱟᱛᱮ ᱵᱟᱠᱚ ᱛᱟᱦᱮᱸ ᱞᱮᱱ ᱛᱟᱭᱟ᱾ ᱟᱨ ᱩᱱᱤ ᱫᱚ ᱡᱚᱛᱚ ᱦᱚᱲ ᱥᱟᱶᱛᱮ ᱩᱱᱤ ᱫᱚ ᱵᱟᱭ ᱜᱟᱛᱮᱜ ᱠᱟᱱ ᱛᱟᱦᱮᱱᱟ ᱟᱨ ᱡᱚᱛᱚ ᱡᱚᱛᱚ ᱦᱚᱲ ᱥᱟᱶᱛᱮ ᱵᱤᱨᱩᱫᱷ ᱜᱮ ᱛᱟᱦᱮᱸ ᱞᱮᱱᱟᱭ, ᱨᱚᱲ ᱦᱚᱸ ᱵᱟᱭ ᱨᱚᱲᱮᱫ ᱠᱟᱱ ᱛᱟᱦᱮᱱᱟ ᱟᱨ ᱩᱱᱤ ᱫᱚᱭ ᱞᱟᱹᱲᱦᱟᱹᱭ ᱠᱟᱱ ᱛᱟᱦᱮᱱᱟ ᱩᱱᱠᱩ ᱥᱟᱶᱛᱮ᱾ ᱟᱨ ᱚᱱᱟᱭ ᱧᱮᱞ ᱠᱮᱫ ᱠᱷᱟᱡ ᱪᱤᱪᱤᱫᱤᱡ ᱫᱚ ᱩᱱᱤ ᱫᱚ ᱥᱠᱩᱞ ᱠᱷᱚᱡ ᱢᱤᱫ ᱫᱤᱱ ᱦᱤᱞᱳᱜ, ᱢᱤᱫ ᱫᱤᱱᱮ ᱨᱩᱣᱟᱹᱲ ᱪᱟᱞᱟᱣ ᱮᱱᱟ ᱚᱲᱟᱜ ᱛᱮ, ᱟᱨ ᱩᱱᱤ ᱫᱚ ᱩᱱᱤ ᱵᱟᱠᱷᱨᱟ ᱠᱚᱭ ᱡᱚᱝ ᱮ ᱫᱷᱩᱨᱟᱹᱣ ᱮᱱᱟ᱾ ᱠᱚᱭ ᱡᱚᱝ ᱮ ᱫᱷᱩᱨᱟᱹᱣ ᱮᱱ ᱠᱷᱟᱡ ᱩᱱᱤ ᱫᱚ ᱥᱮᱛᱟᱜ ᱟᱹᱭᱩᱵ ᱩᱱᱤ ᱵᱟᱠᱷᱨᱟᱭ ᱠᱚᱭᱮᱫ ᱠᱟᱱ ᱛᱟᱦᱮᱱᱟ᱾ ᱟᱨ ᱠᱚᱭ ᱠᱟᱛᱮ ᱫᱚᱥᱟᱨ ᱦᱤᱞᱳᱜ ᱫᱚᱭ ᱧᱮᱞ ᱠᱮᱫᱟ ᱡᱮ ᱛᱤᱱᱨᱮ ᱩᱱᱤ ᱫᱚ ᱠᱞᱟᱥ ᱨᱮ ᱦᱮᱡ ᱮᱱᱟ ᱟᱨ ᱩᱱᱤ ᱫᱚ ᱢᱤᱫᱴᱮᱡ ᱮᱴᱟᱜ ᱤᱡ ᱜᱤᱫᱽᱨᱟᱹ ᱩᱱᱤ ᱫᱚ ᱢᱤᱫᱴᱮᱡ ᱯᱮᱱᱥᱤᱞ ᱡᱟᱹᱨᱩᱲᱟᱭ ᱠᱟᱱ ᱛᱟᱦᱮᱱᱟ᱾ ᱟᱨ ᱩᱱᱤ ᱫᱚ ᱚᱱᱟ ᱯᱮᱱᱥᱤᱞ ᱵᱟᱝ ᱟᱹᱭᱠᱟᱹᱛᱮ ᱠᱞᱟᱥ ᱨᱮᱭᱟᱜ ᱚᱠᱟᱴᱟᱜ ᱫᱚ ᱠᱟᱹᱢᱤ, ᱚᱠᱟᱴᱟᱜ ᱫᱚ ᱥᱠᱩᱞ ᱣᱟᱨᱠ ᱛᱟᱦᱮᱸ ᱞᱮᱱᱟ, ᱚᱱᱟ ᱫᱚ ᱵᱟᱭ ᱪᱤᱠᱟ ᱫᱟᱲᱮᱭᱟᱜ ᱠᱟᱱ ᱛᱟᱦᱮᱱᱟ᱾ ᱟᱨ ᱢᱟᱹᱛᱣᱤ ᱫᱚ ᱚᱱᱟᱭ ᱧᱮᱞ ᱠᱮᱫ ᱠᱷᱟᱡ ᱟᱡ ᱴᱷᱮᱡ ᱢᱤᱫᱴᱮᱡ ᱜᱮ ᱯᱮᱱᱥᱤᱞ ᱛᱟᱦᱮᱸ ᱞᱮᱱᱟ ᱟᱨ ᱚᱱᱟ ᱯᱮᱱᱥᱤᱞ ᱜᱮ ᱩᱱᱤ ᱫᱚᱭ ᱮᱢᱟᱣᱟᱫᱮᱭᱟ᱾ ᱟᱨ ᱚᱱᱟ ᱡᱤᱱᱤᱥ ᱧᱮᱞ ᱠᱟᱛᱮ ᱟᱨ ᱢᱤᱫᱴᱮᱡ ᱯᱟᱹᱴᱷᱩᱣᱟᱹ ᱫᱚᱭ ᱧᱮᱞ ᱠᱮᱫᱮ ᱠᱷᱟᱡ ᱢᱟᱹᱛᱣᱟᱹ, ᱩᱱᱤ ᱫᱚᱭ ᱧᱮᱞ ᱠᱮᱫᱮᱭᱟ ᱡᱮ ᱟᱹᱰᱤ ᱢᱚᱡᱽ, ᱟᱨ ᱩᱱᱤ ᱫᱚ ᱟᱭᱟᱜ ᱢᱤᱫᱴᱮᱡ ᱯᱮᱱᱥᱤᱞ ᱩᱰᱩᱠ ᱠᱟᱛᱮ ᱩᱱᱤ ᱮᱢᱟᱣᱟᱫᱮᱭᱟ᱾ ᱟᱨ ᱚᱱᱟ ᱮᱢᱟᱣᱟᱫᱮᱭᱟᱭ ᱟᱨ ᱩᱱᱤ ᱥᱟᱶᱛᱮ ᱛᱟᱭᱱᱚᱢ ᱛᱮᱫᱚ ᱢᱚᱡᱽ ᱥᱚᱢᱯᱚᱨᱠᱚ ᱦᱩᱭᱮᱱ ᱛᱟᱭᱟ᱾ ᱟᱨ ᱚᱱᱠᱟ ᱚᱱᱠᱟ ᱠᱟᱛᱮ ᱩᱱᱤ ᱫᱚ ᱟᱭᱢᱟ ᱜᱟᱛᱮ ᱵᱮᱱᱟᱣ ᱠᱮᱫ ᱠᱚᱣᱟ ᱟᱭᱟᱜ ᱠᱞᱟᱥ ᱨᱮ᱾ ᱟᱨ ᱚᱱᱠᱟ ᱚᱱᱟ ᱧᱮᱞ ᱠᱟᱛᱮ ᱚᱠᱚᱭᱴᱟᱜ ᱫᱚ ᱪᱤᱪᱤᱫᱤᱡ ᱮ ᱛᱟᱦᱮᱸ ᱞᱮᱱᱟ, ᱩᱱᱤ ᱫᱚᱭ ᱢᱮᱱ ᱠᱮᱫᱟ, "ᱥᱟᱹᱨᱤᱜᱮ ᱤᱥᱚᱨ ᱫᱚ ᱚᱠᱟᱴᱟᱜ ᱟᱵᱚ ᱵᱟᱵᱚ ᱪᱤᱠᱟ ᱫᱟᱲᱮᱭᱟᱜᱼᱟ, ᱚᱱᱟ ᱫᱚ ᱩᱱᱤᱭᱮ ᱪᱤᱠᱟ ᱫᱟᱲᱮᱭᱟᱜᱼᱟ᱾" ᱟᱨ ᱚᱱᱟᱭ ᱧᱮᱞ ᱠᱮᱫ ᱠᱷᱟᱡ ᱩᱱᱤ ᱫᱚ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱟᱨ ᱚᱱᱠᱟ ᱞᱮᱠᱟᱛᱮ ᱟᱨ ᱪᱤᱪᱤᱫᱤᱡ ᱫᱚᱭ ᱢᱮᱱᱮᱫ ᱠᱟᱱ ᱛᱟᱦᱮᱱᱟ ᱡᱮ ᱡᱟᱛᱮ ᱤᱧ ᱨᱮᱱ ᱯᱟᱹᱴᱷᱩᱣᱟᱹ ᱠᱚ ᱥᱚᱸᱜᱮ ᱫᱚ ᱤᱧ ᱩᱱᱠᱩ ᱥᱟᱢᱟᱝ ᱨᱮ ᱡᱟᱛᱮ ᱢᱤᱫᱴᱮᱡ ᱢᱚᱡᱽ ᱤᱡ ᱪᱤᱪᱤᱫᱤᱡ ᱤᱧ ᱦᱩᱭ ᱫᱟᱲᱮᱭᱟᱜ᱾ ᱟᱨ ᱚᱱᱠᱟ ᱞᱮᱠᱟᱛᱮ ᱩᱱᱤ ᱫᱚ ᱩᱱᱠᱩ ᱥᱟᱢᱟᱝ ᱨᱮᱦᱚᱸ ᱢᱚᱡᱽ ᱤᱡ ᱪᱤᱪᱤᱫᱤᱡ ᱮ ᱦᱩᱭᱱᱟ᱾ ᱟᱨ ᱚᱠᱚᱭᱴᱟᱜ ᱫᱚ ᱢᱟᱛᱷᱤᱭᱩ ᱛᱟᱦᱮᱸ ᱞᱮᱱᱟ, ᱩᱱᱤ ᱦᱚᱸᱭᱮ ᱱᱟᱯᱟᱭᱱᱟ᱾ ᱟᱨ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱭᱩᱠᱨᱮᱱ ᱛᱮ ᱪᱟᱞᱟᱜᱼᱟ᱾ ᱟᱨ ᱚᱸᱰᱮ ᱫᱚ ᱞᱩᱭᱫᱢᱤᱞᱟ ᱚᱠᱟᱴᱟᱜ ᱨᱮ, ᱚᱠᱟ ᱥᱠᱩᱞ ᱨᱮ ᱪᱮᱫ ᱟᱠᱚ ᱠᱟᱱᱟ, ᱚᱸᱰᱮ ᱢᱤᱫᱴᱮᱡ ᱠᱞᱟᱥᱨᱩᱢ ᱵᱟᱱᱟᱜ ᱞᱟᱹᱜᱤᱫ ᱜᱚᱲᱚ ᱦᱩᱭᱩᱜᱼᱟ᱾ ᱥᱟᱱᱟᱢ ᱠᱚ ᱱᱤᱭᱟᱹ ᱫᱟᱱ ᱮᱢ ᱞᱟᱹᱜᱤᱫ ᱡᱚᱛᱚ ᱠᱚ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱤᱭᱟᱹ ᱚᱠᱛᱮ ᱨᱮ ᱟᱵᱚ ᱛᱟᱞᱟᱨᱮ ᱢᱮᱱᱟᱜ ᱠᱚᱣᱟ ᱢᱟᱱᱚᱛᱟᱱ ᱢᱟᱦᱟᱥᱚᱭ ᱠᱚ, ᱢᱮᱱᱟᱭᱟ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱟᱦᱟᱥᱚᱭ ᱨᱩᱵᱮᱱ ᱦᱟᱸᱥᱫᱟ ᱟᱨ ᱢᱟᱦᱟᱥᱚᱭ ᱵᱤᱧᱡᱩ ᱢᱩᱨᱢᱩ᱾ ᱟᱫᱚ ᱟᱯᱮ ᱦᱚᱸ ᱡᱚᱛᱚᱧ ᱟᱛᱟᱝ ᱫᱟᱨᱟᱢᱮᱫ ᱯᱮᱭᱟ ᱱᱚᱰᱮ᱾ ᱟᱫᱚ ᱫᱮᱞᱟ ᱱᱤᱛᱚᱜ ᱱᱚᱣᱟ ᱥᱟᱵᱟᱫ ᱯᱟᱴ ᱮᱦᱚᱵ ᱞᱟᱹᱜᱤᱫ ᱛᱮ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱤᱥᱚᱨ ᱵᱟ, ᱥᱟᱱᱟᱢ ᱠᱷᱚᱱ ᱞᱟᱦᱟᱨᱮ ᱟᱹᱰᱤ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱟᱞᱮ ᱥᱚᱸᱜᱮ ᱮᱢ ᱛᱟᱦᱮᱸ ᱞᱮᱱᱟ ᱜᱚᱴᱟ ᱥᱟᱯᱛᱟ, ᱟᱨ ᱛᱮᱦᱮᱧᱟᱜ ᱥᱟᱵᱟᱫ ᱫᱤᱱ ᱥᱚᱱᱚᱛ ᱫᱤᱱ ᱮᱢ ᱧᱮᱞ ᱛᱤᱭᱟᱹᱜ ᱦᱚᱪᱚ ᱟᱠᱟᱫ ᱞᱮᱛᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱟᱞᱮ ᱡᱚᱛᱚ ᱠᱚ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱞᱮᱢᱮ, ᱡᱮᱢᱚᱱ ᱡᱟᱦᱟᱱᱟᱜ ᱜᱮᱞᱮ ᱜᱟᱞᱢᱟᱨᱟᱜ ᱚᱱᱟ ᱟᱢᱟᱜ ᱜᱮ ᱢᱚᱦᱤᱢᱟ ᱞᱟᱹᱜᱤᱫ ᱦᱩᱭᱩᱜ᱾ ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱦᱚᱸ ᱢᱚᱱᱮ ᱚᱱᱛᱚᱨ ᱡᱷᱤᱡ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱢᱤᱞᱟᱹᱣ ᱛᱮ ᱟᱢ ᱜᱮᱞᱮ ᱧᱩᱢ ᱟᱨ ᱞᱮ ᱥᱟᱨᱦᱟᱣ ᱫᱟᱲᱮᱭᱟᱢ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱛᱮᱦᱮᱧᱟᱜ ᱫᱚ 12ᱣᱟᱜ ᱯᱟᱴ ᱠᱟᱱ ᱛᱟᱵᱚᱱᱟ ᱟᱨ ᱵᱚᱦᱚᱜ ᱠᱟᱛᱷᱟ ᱫᱚᱭ ᱢᱮᱱᱮᱫ ᱠᱟᱱᱟ ᱫᱤᱥᱚᱢ ᱠᱚ ᱨᱮᱭᱟᱜ ᱥᱟᱱᱟ᱾ ᱟᱨ ᱫᱤᱥᱟᱹ ᱠᱟᱹᱞᱤ ᱨᱮᱫᱚ ᱢᱮᱱᱟᱜᱼᱟ ᱡᱮᱥᱟᱭᱟ 60 ᱨᱮᱭᱟᱜ 3 ᱨᱮ᱾ ᱱᱚᱰᱮ ᱫᱚ ᱱᱚᱝᱠᱟᱭ ᱢᱮᱱᱮᱫ ᱠᱟᱱᱟ, ᱟᱨ ᱫᱤᱥᱚᱢ ᱫᱤᱥᱚᱢ ᱨᱮᱱ ᱠᱚᱫᱚ ᱟᱢᱟᱜ ᱢᱟᱨᱥᱟᱞ ᱴᱷᱮᱱ ᱠᱚ ᱦᱤᱡᱩᱜᱼᱟ, ᱟᱨ ᱨᱟᱯᱟᱡᱽ ᱠᱚᱫᱚ ᱟᱢᱮᱢ ᱨᱟᱠᱟᱵᱚᱜ ᱨᱮᱭᱟᱜ ᱡᱷᱟᱸᱠ ᱡᱷᱟᱸᱠ ᱢᱟᱨᱥᱟᱞ ᱴᱷᱮᱱ ᱜᱮ᱾ ᱟᱹᱰᱤ ᱢᱚᱡᱽ ᱱᱚᱣᱟ ᱯᱚᱫ ᱨᱮᱭ ᱢᱮᱱᱮᱫ ᱠᱟᱱᱟ᱾ ᱟᱨ ᱞᱟᱛᱟᱨ ᱥᱮᱫ ᱮ ᱢᱮᱱᱫᱟ ᱡᱮ ᱟᱵᱚ ᱫᱚ ᱟᱵᱚᱣᱟᱜ ᱫᱟᱭᱟ ᱛᱮᱫᱚ ᱵᱟᱧᱪᱟᱣ ᱫᱚ ᱵᱟᱹᱱᱩᱜᱼᱟ, ᱥᱮ ᱮᱠᱮᱱ ᱟᱵᱚ ᱫᱚ ᱡᱤᱥᱩ ᱢᱟᱹᱥᱤ ᱨᱮᱜᱮ ᱟᱵᱚᱣᱟᱜ ᱟᱥᱟ ᱫᱚ ᱢᱮᱱᱟᱜᱼᱟ, ᱮᱠᱮᱱ ᱩᱱᱤ ᱨᱮᱜᱮ᱾ ᱟᱨ ᱢᱤᱫᱴᱮᱱ ᱱᱚᱰᱮ ᱯᱚᱫ ᱮ ᱢᱮᱱᱮᱫ ᱠᱟᱱᱟ, ᱟᱫᱚ ᱱᱚᱣᱟᱧ ᱯᱟᱲᱦᱟᱣ ᱟᱸᱡᱚᱢᱤᱧ ᱢᱮᱱᱮᱫ ᱠᱟᱱᱟ, ᱡᱮᱥᱟᱭᱟ 55 ᱨᱮᱭᱟᱜ 7 ᱨᱮ ᱫᱮᱞᱟ ᱵᱚᱱ ᱧᱮᱞᱟ᱾ ᱱᱚᱰᱮ ᱫᱚᱭ ᱢᱮᱱᱮᱫ ᱠᱟᱱᱟ, ᱵᱮᱫᱷᱚᱨᱚᱢᱤᱡ ᱫᱚ ᱟᱭᱟᱜ ᱦᱚᱨᱮ ᱵᱟᱹᱜᱤ ᱢᱟ, ᱟᱨ ᱫᱩᱥᱴᱟᱹᱢᱤ ᱦᱚᱲ ᱫᱚ ᱟᱭᱟᱜ ᱵᱩᱸᱫᱤᱥ ᱠᱚ᱾ ᱯᱨᱚᱵᱷᱩ ᱴᱷᱮᱱᱮ ᱨᱩᱣᱟᱹᱲ ᱦᱤᱡᱩᱜ ᱢᱟ, ᱟᱨ ᱩᱱᱤ ᱫᱚᱭ ᱢᱟᱭᱟᱣᱟᱭᱟ, ᱟᱨ ᱟᱵᱚᱨᱮᱱ ᱤᱥᱥᱚᱨ ᱴᱷᱮᱱ ᱜᱮ, ᱮᱱᱛᱮ ᱩᱱᱤ ᱫᱚ ᱟᱥᱟᱢ ᱵᱷᱮᱲᱮ ᱤᱠᱟᱹᱭ ᱛᱟᱭᱟ᱾ ᱥᱟᱹᱨᱤᱜᱮ ᱛᱤᱱᱟᱹᱜ ᱢᱚᱡᱽ ᱱᱚᱣᱟ ᱯᱚᱫ ᱨᱮᱦᱚᱸᱭ ᱢᱮᱱᱫᱟ, ᱟᱵᱚᱨᱮᱱ ᱤᱥᱥᱚᱨ ᱵᱟᱵᱟ ᱫᱚ ᱟᱹᱰᱤ ᱫᱟᱭᱟᱣᱟᱱᱤᱡ, ᱢᱟᱭᱟᱣᱟᱱᱤᱡ ᱠᱟᱱᱟᱭ᱾ ᱡᱩᱫᱤ ᱚᱠᱚᱭ ᱩᱱᱤ ᱴᱷᱮᱱᱮ ᱪᱟᱞᱟᱜᱼᱟ ᱥᱮ ᱨᱩᱣᱟᱹᱲ ᱦᱤᱡᱩᱜᱼᱟ, ᱩᱱᱤ ᱫᱚ ᱡᱟᱹᱨᱩᱲ ᱤᱠᱟᱹ ᱫᱚᱭ ᱧᱟᱢᱟ᱾ ᱟᱫᱚ ᱟᱹᱰᱤ ᱢᱚᱡᱽ ᱱᱚᱣᱟ ᱯᱟᱴ ᱦᱚᱸᱵᱚᱱ ᱵᱩᱡᱷᱟᱹᱣ ᱠᱮᱫᱟ᱾ ᱟᱨ ᱱᱚᱰᱮ ᱢᱤᱫᱴᱮᱡ ᱠᱤᱛᱟᱹᱵ ᱢᱮᱱᱟᱜᱼᱟ ᱤᱝᱞᱤᱥ ᱛᱮ, ᱚᱱᱟ ᱠᱤᱛᱟᱹᱵ ᱠᱚ ᱢᱮᱛᱟᱜ ᱠᱟᱱᱟ ᱯᱷᱮᱛᱷ ᱮᱱᱰ ᱣᱟᱨᱠᱥ᱾ ᱚᱱᱟ ᱫᱚ ᱤᱡᱤ ᱦᱳᱣᱟᱭᱤᱴ ᱮ ᱚᱞ ᱠᱟᱫᱟ᱾ ᱩᱱᱤ ᱟᱹᱰᱤ ᱢᱚᱡᱽ ᱮ ᱢᱮᱱᱫᱟ, ᱟᱵᱚ ᱫᱚ ᱱᱚᱣᱟ ᱯᱨᱚᱛᱤᱜᱽᱜᱟ ᱨᱮ ᱥᱮ ᱱᱚᱣᱟ ᱜᱚᱜ ᱠᱟᱛᱷᱟ ᱨᱮ ᱯᱟᱹᱛᱭᱟᱹᱜ ᱦᱩᱭᱩᱜ ᱛᱟᱵᱚᱱᱟ᱾ ᱟᱨ ᱚᱠᱚᱭ ᱯᱟᱹᱛᱭᱟᱹᱜᱼᱟ ᱥᱮ ᱤᱥᱥᱚᱨ ᱵᱟᱵᱟ ᱨᱮ ᱩᱱᱤ ᱯᱟᱹᱛᱭᱟᱹᱣ ᱮ ᱫᱚᱦᱚᱭᱟ, ᱩᱱᱤ ᱫᱚ ᱟᱭᱟᱜ ᱤᱪᱪᱷᱟ ᱪᱤᱠᱟᱹᱜ ᱛᱟᱭᱟ? ᱯᱩᱨᱟᱹᱜ ᱛᱟᱭᱟ᱾ ᱟᱫᱚ ᱡᱮᱢᱚᱱ ᱟᱵᱚ ᱫᱚ ᱱᱚᱣᱟ ᱜᱚᱜ ᱠᱟᱛᱷᱟ ᱠᱚᱨᱮ ᱵᱚᱱ ᱪᱤᱠᱟᱹᱜ, ᱢᱚᱱ ᱢᱩᱨᱩᱠ ᱛᱮᱵᱚᱱ ᱯᱟᱹᱛᱭᱟᱹᱜ, ᱟᱨ ᱛᱤᱨᱮ ᱟᱵᱚ ᱵᱤᱥᱣᱟᱹᱥ ᱵᱚᱱ ᱫᱚᱦᱚᱭᱟ, ᱛᱚᱵᱮ ᱚᱱᱟ ᱫᱚ ᱟᱵᱚ ᱨᱮ ᱪᱤᱠᱟᱹᱜᱼᱟ? ᱯᱩᱨᱟᱹᱣ ᱦᱩᱭ ᱫᱟᱲᱮᱭᱟᱜᱼᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ᱾ ᱨᱚᱵᱤᱵᱟᱨ ᱦᱤᱞᱳᱜ ᱨᱮᱱᱟᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱠᱟᱹᱭ ᱨᱮᱭᱟᱜ ᱟᱥᱟᱨ, ᱥᱮ ᱠᱟᱹᱭ ᱫᱚ ᱪᱮᱫ ᱞᱮᱠᱟ ᱟᱵᱚ ᱩᱯᱚᱨ ᱨᱮ ᱚᱱᱟ ᱟᱥᱟᱨ ᱯᱟᱲᱟᱣ ᱵᱚᱱᱟ᱾ ᱟᱫᱚ ᱱᱚᱣᱟ ᱱᱤᱛᱚᱜ ᱵᱚᱱ ᱪᱮᱫᱟ᱾ ᱟᱫᱚ ᱢᱟᱱᱚᱛᱟᱱ ᱯᱟᱥᱴᱚᱨ ᱢᱮᱱᱟᱭ ᱛᱟᱵᱚᱱᱟ, ᱟᱫᱚ ᱩᱱᱤᱧ ᱱᱮᱦᱚᱨᱟᱭ ᱠᱟᱱᱟ ᱡᱮ ᱱᱚᱣᱟ ᱨᱮᱱᱟᱜ ᱮ ᱞᱟᱹᱭ ᱯᱩᱥᱴᱟᱹᱣ ᱵᱚᱱᱟ ᱟᱵᱚ᱾ ᱠᱟᱹᱭ ᱨᱮᱭᱟᱜ ᱟᱥᱟᱨ ᱵᱚᱱ ᱢᱮᱱᱮᱫ ᱠᱟᱱ ᱥᱮ ᱚᱱᱟ ᱨᱮᱭᱟᱜ ᱵᱟᱹᱲᱤᱡ ᱛᱮᱫ ᱪᱮᱫ ᱞᱮᱠᱟ ᱟᱵᱚᱣᱟᱜ ᱡᱤᱭᱚᱱ ᱨᱮ ᱵᱚᱱ ᱟᱴᱠᱟᱨᱮᱫ ᱠᱟᱱᱟ᱾ ᱡᱩᱫᱤ ᱵᱚᱱ ᱯᱟᱲᱦᱟᱣ ᱠᱷᱟᱡ ᱨᱳᱢᱤ 6 ᱨᱮᱭᱟᱜ 23 ᱨᱮ ᱵᱚᱱ ᱧᱮᱞᱮᱫ ᱠᱟᱱ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ, ᱜᱩᱡᱩᱜ᱾ ᱢᱮᱱᱠᱷᱟᱱ ᱚᱱᱟ ᱜᱩᱡᱩᱜ ᱞᱟᱦᱟᱨᱮ ᱱᱚᱣᱟ ᱠᱟᱹᱭ ᱫᱚ ᱪᱮᱫ ᱞᱮᱠᱟ ᱟᱵᱚᱣᱟᱜ ᱡᱤᱭᱚᱱ ᱨᱮ ᱟᱭᱢᱟ ᱵᱟᱹᱲᱤᱡᱟᱜ ᱠᱚ ᱟᱹᱜᱩ ᱟᱠᱟᱫᱼᱟ᱾ ᱧᱮᱞ ᱠᱮᱭᱟ ᱵᱚᱱ, ᱨᱩᱣᱟᱹ ᱦᱟᱹᱥᱩ ᱮᱢᱟᱱ ᱛᱮᱭᱟᱜ ᱢᱮᱱᱟᱜᱼᱟ, ᱢᱮᱱᱠᱷᱟᱱ ᱢᱩᱪᱟᱹᱫ ᱨᱮᱫᱚ ᱜᱩᱡᱩᱜ ᱢᱮᱱᱟᱜᱼᱟ᱾ ᱜᱩᱡᱩᱜ ᱞᱟᱦᱟᱨᱮ ᱛᱤᱱᱟᱹᱜ ᱵᱟᱹᱲᱤᱡᱟᱜ ᱚᱱᱠᱟᱱᱟᱜ ᱠᱚ ᱟᱹᱜᱩ ᱟᱠᱟᱫ ᱟᱵᱚᱣᱟᱜ ᱡᱤᱭᱚᱱ ᱨᱮ᱾ ᱧᱮᱞ ᱠᱮᱭᱟ ᱵᱚᱱ ᱱᱚᱰᱮ ᱤᱥᱥᱚᱨ ᱠᱷᱚᱡ ᱵᱚᱱ ᱪᱤᱠᱟᱹᱜ ᱠᱟᱱᱟ? ᱵᱚᱱ ᱵᱷᱮᱜᱟᱨᱚᱜ ᱠᱟᱱᱟ᱾ ᱚᱱᱟ ᱠᱟᱹᱭ ᱨᱮᱭᱟᱜ ᱚᱱᱟ ᱚᱠᱟᱴᱟᱜ ᱵᱚᱱ ᱢᱮᱱᱮᱫ ᱠᱟᱱ ᱟᱥᱟᱨ ᱥᱮ ᱚᱱᱟ ᱨᱮᱭᱟᱜ ᱵᱟᱹᱲᱤᱡ ᱛᱮᱫ ᱫᱚ ᱱᱚᱣᱟ ᱠᱟᱱᱟ ᱡᱮ ᱤᱥᱥᱚᱨ ᱥᱟᱶᱛᱮ ᱚᱠᱟ ᱡᱚᱲᱟᱣ ᱛᱟᱦᱮᱸ ᱠᱟᱱ ᱥᱤᱨᱡᱚᱱ ᱨᱮ, ᱠᱟᱹᱭ ᱵᱚᱞᱚᱭᱮᱱ ᱛᱮ ᱪᱤᱠᱟᱹᱜ ᱠᱟᱱᱟ? ᱚᱱᱟ ᱫᱚ ᱪᱤᱠᱟᱹᱜ ᱠᱟᱱᱟ? ᱢᱤᱫᱴᱮᱱ ᱵᱷᱮᱜᱟᱨ ᱦᱩᱭᱩᱜ ᱠᱟᱱᱟ ᱚᱸᱰᱮ ᱫᱚ᱾ ᱡᱮᱞᱮᱠᱟ ᱮᱫᱮᱱ ᱵᱟᱜᱟᱱ ᱨᱮ ᱟᱫᱟᱢ ᱦᱟᱣᱟ ᱠᱤᱱ ᱛᱟᱦᱮᱸ ᱠᱟᱱᱟ, ᱤᱥᱥᱚᱨ ᱫᱚᱭ ᱦᱤᱡᱩᱜ ᱠᱟᱱ ᱛᱟᱦᱮᱱᱟ ᱧᱟᱯᱟᱢᱚᱜ, ᱛᱤᱱᱨᱮ ᱩᱱᱠᱤᱱ ᱠᱤᱱ ᱵᱮᱵᱟᱛᱟᱣ ᱠᱮᱫᱟ, ᱠᱟᱹᱭ ᱵᱚᱞᱚᱭᱮᱱᱟ, ᱟᱨ ᱤᱱᱟᱹ ᱠᱟᱛᱮ ᱚᱱᱟ ᱧᱟᱯᱟᱢᱚᱜ ᱫᱚ ᱪᱤᱠᱟᱹᱭᱮᱱᱟ? ᱪᱟᱵᱟᱭᱮᱱᱟ᱾ ᱢᱤᱫᱴᱮᱱ ᱢᱟᱨᱟᱝ ᱵᱷᱤᱛ ᱥᱮ ᱯᱟᱹᱪᱨᱤ ᱵᱮᱱᱟᱣᱱᱟ ᱤᱥᱥᱚᱨ ᱟᱨ ᱢᱟᱱᱣᱟ ᱛᱟᱞᱟᱨᱮ, ᱵᱷᱮᱜᱟᱨ ᱛᱮᱫ ᱦᱩᱭᱱᱟ, ᱦᱮᱸ ᱥᱮ ᱵᱟᱝ? ᱟᱫᱚ ᱦᱚᱸᱜᱼᱚ ᱱᱚᱝᱠᱟᱱᱟᱜ ᱠᱚ ᱦᱩᱭ ᱠᱟᱱᱟ ᱠᱟᱹᱭ ᱦᱤᱡᱩᱜ ᱛᱟᱭᱚᱢ, ᱠᱟᱹᱭ ᱨᱮᱭᱟᱜ ᱵᱟᱹᱲᱤᱡ ᱟᱜ ᱠᱚᱫᱚ ᱵᱚᱱ ᱧᱮᱞ ᱫᱟᱲᱮᱭᱟᱜ ᱠᱟᱱᱟ᱾ ᱱᱚᱰᱮ ᱯᱟᱲᱦᱟᱣ ᱤᱧ ᱢᱮᱱᱮᱫ ᱠᱟᱱ, ᱡᱮᱥᱟᱭᱟ 59 ᱨᱮᱭᱟᱜ 1, ᱧᱮᱞ ᱢᱮ, ᱯᱨᱚᱵᱷᱩᱣᱟᱜ ᱛᱤ ᱫᱚ ᱵᱟᱝ ᱠᱷᱟᱴᱚᱣᱟ ᱟᱵᱚᱭ ᱵᱟᱧᱪᱟᱣ ᱵᱚᱱ ᱞᱟᱹᱜᱤᱫ, ᱩᱱᱤᱭᱟᱜ ᱞᱩᱛᱩᱨ ᱫᱚ ᱵᱟᱝ ᱜᱚᱲᱫᱷᱚᱣᱟ ᱟᱵᱚᱣᱟᱜ ᱟᱸᱡᱚᱢ ᱛᱟᱵᱚᱱ ᱞᱟᱹᱜᱤᱫ᱾ ᱱᱚᱰᱮ ᱯᱨᱚᱵᱷᱩᱣᱟᱜ ᱛᱤ ᱫᱚ ᱵᱟᱝ ᱠᱷᱟᱴᱚᱣᱟ ᱟᱵᱚ ᱵᱟᱧᱪᱟᱣ ᱵᱚᱱ ᱞᱟᱹᱜᱤᱫ, ᱩᱱᱤᱭᱟᱜ ᱞᱩᱛᱩᱨ ᱫᱚ ᱵᱟᱝ ᱜᱚᱲᱫᱷᱚᱣᱟ ᱟᱵᱚᱣᱟᱜ ᱟᱸᱡᱚᱢ ᱛᱟᱵᱚᱱ ᱞᱟᱹᱜᱤᱫ᱾ ᱢᱮᱱᱠᱷᱟᱱ ᱟᱭᱢᱟ ᱡᱚᱠᱷᱮᱡ ᱵᱚᱱ ᱧᱮᱞᱟ ᱥᱮᱵᱚᱱ ᱟᱴᱠᱟᱨ ᱠᱟᱫᱟ, ᱵᱚᱞᱮ ᱤᱥᱥᱚᱨ ᱫᱚ ᱪᱮᱫᱟᱜ ᱵᱟᱭ ᱟᱸᱡᱚᱢ ᱮᱫᱟ ᱟᱵᱚᱣᱟᱜ? ᱤᱥᱚᱨ ᱪᱮᱫᱟᱜ ᱵᱟᱭ ᱟᱸᱡᱚᱢ ᱮᱫᱟ? ᱪᱮᱫᱟᱜ ᱵᱟᱭ ᱜᱚᱲᱚ ᱟᱵᱚᱱ ᱠᱟᱱᱟ? ᱪᱮᱫᱟᱜ ᱱᱚᱝᱠᱟ ᱦᱩᱭᱩᱜ ᱠᱟᱱᱟ? ᱚᱱᱠᱟ ᱵᱚᱱ ᱠᱩᱠᱞᱤᱭᱟ, ᱦᱮᱸ ᱥᱮ ᱵᱟᱝ? ᱱᱚᱰᱮ ᱞᱟᱦᱟ ᱥᱮᱫ ᱤᱧ ᱯᱟᱲᱦᱟᱣ ᱞᱮᱠᱷᱟᱡ ᱢᱮᱱᱮᱫ ᱠᱟᱱᱟ, 2 ᱨᱮ, ᱢᱮᱱᱠᱷᱟᱱ ᱟᱯᱮᱭᱟᱜ ᱜᱷᱟᱹᱴ ᱠᱚᱜᱮ ᱵᱮᱜᱟᱨᱟᱜ ᱫᱚ ᱦᱩᱭ ᱟᱠᱟᱱᱟ, ᱟᱯᱮ ᱟᱨ ᱟᱯᱮ ᱨᱮᱱ ᱤᱥᱚᱨ ᱛᱟᱞᱟᱨᱮ᱾ ᱟᱯᱮᱭᱟᱜ ᱠᱟᱹᱭ ᱠᱚᱜᱮ ᱟᱯᱮ ᱠᱷᱚᱱ ᱩᱱᱤᱭᱟᱜ ᱢᱮᱫᱦᱟᱭ ᱫᱟᱱᱟᱝ ᱟᱠᱟᱫᱟ, ᱚᱱᱟ ᱛᱮᱜᱮ ᱩᱱᱤ ᱫᱚ ᱵᱟᱭ ᱟᱸᱡᱚᱢ ᱠᱟᱱᱟ᱾ ᱧᱮᱞ ᱫᱟᱵᱚᱱ ᱟᱹᱰᱤ ᱯᱩᱥᱴᱟᱹᱣ ᱛᱮ, ᱠᱟᱹᱭ ᱨᱮᱭᱟᱜ ᱟᱥᱟᱨ ᱥᱮ ᱚᱱᱟ ᱵᱟᱹᱲᱤᱡ ᱛᱮᱫ ᱫᱚ ᱱᱚᱣᱟ ᱠᱟᱱᱟ ᱡᱮ ᱤᱥᱚᱨ ᱠᱷᱚᱱ ᱟᱵᱚ ᱪᱤᱠᱟᱹᱭᱮᱫ ᱵᱚᱱᱟ? ᱵᱮᱜᱟᱨᱮᱫ ᱵᱚᱱᱟᱭ᱾ ᱢᱤᱫᱴᱮᱡ ᱢᱟᱨᱟᱝ ᱯᱟᱹᱪᱨᱤ ᱥᱮ ᱵᱷᱤᱛ ᱮ ᱵᱮᱱᱟᱣ ᱠᱮᱫᱟ, ᱚᱱᱮ ᱤᱥᱚᱨ ᱵᱟᱵᱚᱱ ᱧᱮᱞ ᱧᱟᱢ ᱫᱟᱲᱮᱭᱟᱭ ᱠᱟᱱ᱾ ᱵᱮᱜᱟᱨ ᱱᱟᱵᱚᱱ, ᱮᱥᱮᱫ ᱱᱟᱵᱚᱱ, ᱟᱠᱚᱴ ᱱᱟᱵᱚᱱ᱾ ᱫᱚ ᱠᱟᱹᱭ ᱨᱮᱭᱟᱜ ᱵᱟᱹᱲᱤᱡ ᱛᱮᱫ ᱫᱚ ᱱᱚᱜᱼᱚ ᱱᱚᱣᱟ ᱠᱟᱱᱟ᱾ ᱠᱟᱹᱭ ᱞᱟᱦᱟ ᱩᱱᱤ ᱧᱮᱞ ᱠᱟᱱ ᱟᱫᱟᱢ ᱟᱨ ᱦᱟᱣᱟ ᱤᱥᱚᱨ ᱥᱟᱝ ᱜᱮ ᱜᱟᱞᱢᱟᱨᱟᱜ ᱠᱟᱱ ᱛᱟᱦᱮᱸᱱ, ᱧᱟᱯᱟᱢ ᱠᱟᱱ ᱛᱟᱦᱮᱸᱱ ᱠᱤᱱ, ᱢᱮᱱᱠᱷᱟᱱ ᱛᱟᱭᱚᱢ ᱛᱮ ᱪᱤᱠᱟᱹᱭᱮᱱᱟ? ᱚᱱᱟ ᱵᱮᱜᱟᱨ ᱦᱮᱡ ᱮᱱᱟ᱾ ᱱᱚᱜᱼᱚ ᱱᱚᱣᱟ ᱠᱟᱱᱟ ᱵᱟᱹᱲᱤᱡ ᱛᱮᱫ ᱫᱚ᱾ ᱤᱱᱟᱹ ᱠᱟᱛᱮ ᱮ ᱢᱮᱱᱫᱟ ᱞᱟᱦᱟ ᱥᱮᱫ, ᱵᱚᱞᱮ ᱤᱥᱚᱨ ᱵᱟᱵᱟ ᱠᱷᱚᱱ ᱟᱵᱚ ᱵᱚᱱ ᱵᱮᱜᱟᱨᱚᱜ ᱠᱟᱱᱟ᱾ ᱟᱨ ᱵᱚᱱ ᱵᱮᱜᱟᱨᱚᱜ ᱠᱟᱱ ᱠᱷᱟᱱ ᱟᱵᱚ ᱫᱚ ᱟᱨᱦᱚᱸ ᱪᱤᱠᱟᱹᱛᱮ ᱯᱷᱟᱨᱟᱠ ᱤᱫᱤᱜ ᱠᱟᱱᱟ ᱵᱚᱱ᱾ ᱚᱱᱮ ᱠᱟᱱᱟ ᱵᱟᱹᱲᱤᱡ ᱛᱮᱫ ᱫᱚ, ᱠᱟᱹᱭ ᱨᱮᱭᱟᱜ ᱫᱚ᱾ ᱢᱤᱫᱴᱮᱢ ᱠᱟᱹᱭ ᱠᱮᱫᱟ ᱢᱟᱱᱮ ᱟᱨᱦᱚᱸ ᱪᱤᱠᱟ ᱫᱚᱥᱟᱨᱟᱜ ᱠᱟᱹᱭ, ᱟᱨᱦᱚᱸ ᱫᱚᱥᱟᱨᱟᱜ ᱵᱟᱹᱲᱤᱡᱼᱟ, ᱚᱱᱮ ᱚᱱᱠᱟ ᱟᱨᱦᱚᱸ ᱥᱟᱺᱜᱤᱧ ᱥᱮᱫ ᱜᱮ ᱪᱤᱠᱟᱹᱭᱮᱫ ᱵᱚᱱᱟ ᱟᱵᱚ ᱫᱚᱭ ᱟᱹᱭᱩᱨ ᱤᱫᱤᱭᱮᱫ ᱵᱚᱱᱟ᱾ ᱤᱥᱚᱨ ᱟᱨ ᱟᱵᱚ ᱛᱟᱞᱟᱨᱮ ᱚᱠᱟ ᱥᱚᱢᱵᱚᱱᱫᱷ ᱛᱟᱦᱮᱸ ᱠᱟᱱ, ᱚᱱᱟ ᱫᱚ ᱪᱤᱠᱟᱹᱭᱮᱱᱟ? ᱛᱚᱯᱟᱜ ᱮᱱᱟ, ᱥᱟᱺᱜᱤᱧ ᱤᱫᱤᱜ ᱠᱟᱱᱟ᱾ ᱟᱫᱚ ᱦᱚᱸᱜᱼᱚ ᱱᱚᱝᱠᱟᱱᱟᱜ ᱠᱚᱵᱚᱱ ᱧᱮᱞᱮᱫ ᱠᱟᱱ ᱠᱟᱹᱭ ᱨᱮᱭᱟᱜ ᱚᱱᱟ ᱵᱟᱹᱲᱤᱡ ᱜᱩᱱ ᱛᱮᱫ ᱠᱚᱫᱚ ᱚᱱᱮ ᱤᱥᱚᱨ ᱠᱷᱚᱱ ᱪᱤᱠᱟᱹᱭᱮᱫ ᱵᱚᱱᱟᱭ? ᱥᱟᱺᱜᱤᱧ ᱮᱫ ᱵᱚᱱᱟ᱾ ᱚᱱᱟ ᱥᱚᱢᱵᱚᱱᱫᱷ ᱚᱠᱟ ᱛᱟᱦᱮᱸ ᱠᱟᱱ, ᱚᱱᱟ ᱪᱤᱠᱟᱹᱭᱮᱱᱟ? ᱛᱚᱯᱟᱜ ᱮᱱᱟ᱾ ᱤᱱᱟᱹ ᱠᱟᱛᱮ ᱢᱮᱱᱮᱫ ᱠᱟᱱᱟ, ᱟᱨ ᱚᱱᱟ ᱠᱟᱹᱭ ᱨᱮᱭᱟᱜ ᱵᱟᱹᱲᱤᱡ ᱛᱮᱫ ᱫᱚ ᱱᱤᱛ ᱦᱚᱸ ᱟᱵᱚ ᱫᱚ ᱤᱥᱚᱨ ᱠᱷᱚᱱ ᱥᱟᱺᱜᱤᱧ ᱜᱮ ᱤᱫᱤᱭᱮᱫ ᱵᱚᱱᱟ᱾ ᱫᱤᱱ ᱵᱟ ᱫᱤᱱ ᱥᱮ ᱫᱤᱱᱟᱹᱢ ᱫᱤᱱ ᱤᱥᱚᱨ ᱠᱷᱚᱱ ᱥᱟᱺᱜᱤᱧ ᱜᱮ ᱤᱫᱤᱭᱮᱫ ᱵᱚᱱᱟ, ᱤᱫᱤᱭᱮᱫ ᱵᱚᱱ ᱠᱟᱱᱟᱭ᱾ ᱦᱚᱸᱜᱼᱚ ᱱᱚᱣᱟ ᱠᱚ ᱠᱟᱱᱟ ᱢᱤᱫᱴᱮᱱ ᱠᱟᱹᱭ ᱨᱮᱭᱟᱜ ᱵᱟᱹᱲᱤᱡ, ᱪᱮᱫ ᱵᱚᱱ ᱢᱮᱱ ᱠᱮᱭᱟ, ᱢᱤᱫᱴᱮᱱ ᱵᱟᱹᱲᱤᱡ ᱛᱮᱫ ᱫᱚ᱾ ᱢᱮᱱᱫᱟᱭ, ᱠᱟᱹᱭ ᱨᱮᱭᱟᱜ ᱵᱟᱹᱲᱤᱡ ᱛᱮᱫ ᱫᱚ ᱤᱥᱚᱨ ᱟᱵᱚ ᱵᱟᱵᱚᱱ ᱟᱸᱜᱚᱪ ᱫᱮ ᱠᱟᱱ᱾ ᱱᱚᱣᱟ ᱦᱚᱸ ᱠᱟᱱᱟ ᱢᱤᱫᱴᱮᱱ ᱠᱟᱹᱭ ᱨᱮᱭᱟᱜ ᱵᱟᱹᱲᱤᱡ ᱛᱮᱫ᱾ ᱵᱟᱵᱚᱱ ᱟᱸᱜᱚᱪ ᱫᱮ ᱠᱟᱱᱟ ᱤᱥᱚᱨ ᱢᱮᱱᱛᱮ ᱟᱵᱚ ᱫᱚ᱾ ᱟᱨ ᱩᱱᱤ ᱠᱷᱚᱱ ᱵᱚᱱ ᱪᱤᱠᱟᱹᱭ ᱵᱚᱱ? ᱩᱱᱤ ᱠᱷᱚᱱ ᱯᱷᱟᱨᱟᱠ ᱤᱫᱤᱜ ᱠᱟᱱᱟ ᱵᱚᱱ, ᱥᱟᱦᱟᱲ ᱤᱫᱤᱜ ᱠᱟᱱᱟ ᱵᱚᱱ᱾ ᱟᱨ ᱤᱱᱟᱹ ᱠᱟᱛᱮ ᱞᱟᱦᱟ ᱥᱮᱫ ᱢᱮᱱᱫᱟ ᱱᱚᱝᱠᱟ ᱜᱮ, ᱠᱟᱹᱭ ᱫᱚ ᱟᱡ ᱛᱮᱫ ᱨᱮᱜᱮ ᱟᱵᱚ ᱪᱤᱠᱟ ᱦᱚᱪᱚᱭᱮᱫ ᱵᱚᱱᱟᱭ? ᱞᱟᱹᱴᱩᱭ ᱦᱩᱫᱤᱥ ᱦᱚᱪᱚᱭᱮᱫ ᱵᱚᱱᱟ᱾ ᱟᱨ ᱤᱥᱚᱨ ᱫᱚ ᱵᱚᱱ ᱵᱟᱝᱮ ᱠᱟᱱᱟ᱾ ᱦᱚᱸᱜᱼᱚ ᱱᱚᱝᱠᱟᱱᱟᱜ ᱠᱚ ᱢᱮᱱᱟᱜᱼᱟ᱾ ᱠᱟᱹᱭ ᱨᱮᱭᱟᱜ ᱚᱱᱟ ᱵᱟᱹᱲᱤᱡ ᱛᱮᱫ ᱫᱚ ᱤᱥᱚᱨ ᱵᱟᱝ ᱠᱟᱛᱮ ᱟᱵᱚ ᱟᱯᱱᱟᱨ ᱜᱮ ᱯᱩᱨᱩᱱ ᱵᱚᱱ ᱟᱹᱭᱠᱟᱹᱣᱮᱫ ᱠᱟᱱᱟ ᱟᱨ ᱵᱚᱱ ᱥᱟᱺᱜᱤᱧ ᱤᱫᱤᱜ ᱠᱟᱱᱟ᱾ ᱟᱨ ᱚᱱᱮᱧ ᱢᱮᱱ ᱠᱮᱫ ᱮᱱᱟᱱ ᱨᱮᱜᱮ, ᱮᱦᱚᱵ ᱨᱮᱜᱮ, ᱠᱟᱹᱭ ᱫᱚ ᱟᱵᱚ ᱪᱤᱠᱟ ᱵᱮᱜᱟᱨ ᱩᱛᱟᱹᱨᱮᱫ ᱵᱚᱱᱟ ᱤᱥᱚᱨ ᱠᱷᱚᱱ᱾ ᱢᱮᱱᱠᱷᱟᱱ ᱤᱥᱚᱨ ᱫᱚ ᱵᱟᱭ ᱠᱷᱚᱡᱚᱜ ᱠᱟᱱᱟ ᱠᱟᱹᱭᱟᱱ ᱢᱟᱱᱣᱟ ᱠᱷᱚᱱ ᱵᱷᱮᱜᱟᱨᱚᱜ᱾ ᱩᱱᱤ ᱫᱚ ᱡᱟᱣᱜᱮ ᱪᱤᱠᱟᱹᱭᱮᱫ ᱠᱟᱱᱟ, ᱩᱱᱤ ᱫᱚ ᱠᱟᱹᱭ ᱢᱟᱱᱣᱟ ᱪᱤᱠᱟ ᱠᱚ ᱞᱟᱹᱜᱤᱫ, ᱟᱡ ᱴᱷᱮᱱ ᱥᱩᱨ ᱠᱚ ᱞᱟᱹᱜᱤᱫ, ᱚᱨ ᱥᱩᱨ ᱠᱚ ᱞᱟᱹᱜᱤᱫ ᱤᱥᱚᱨ ᱫᱚ ᱩᱱᱤ ᱡᱟᱣᱜᱮ ᱠᱷᱚᱡᱚᱜ᱾ ᱡᱮᱞᱮᱠᱟ ᱮᱫᱮᱱ ᱵᱟᱜᱽᱣᱟᱱ ᱨᱮ ᱢᱟᱱᱣᱟ ᱠᱤᱱ ᱠᱟᱹᱭ ᱠᱮᱫ, ᱤᱥᱚᱨ ᱫᱚᱭ ᱦᱮᱡ ᱮᱱᱟ ᱟᱨ ᱪᱤᱠᱟ ᱠᱮᱫ ᱠᱤᱱᱟ ᱩᱱᱠᱤᱱ, "ᱟᱫᱟᱢ, ᱟᱫᱟᱢ, ᱚᱠᱟᱨᱮ ᱢᱮᱱᱟᱢᱟ?" ᱥᱮᱸᱫᱽᱨᱟ ᱠᱮᱫ ᱠᱤᱱᱟᱹᱭ, ᱦᱮᱸ ᱥᱮ ᱵᱟᱝ? ᱟᱨ ᱛᱮᱦᱮᱧ ᱦᱚᱸ ᱚᱱᱠᱟ ᱠᱟᱱ ᱜᱮᱭᱟ᱾ ᱤᱥᱚᱨ ᱫᱚ ᱟᱵᱚ ᱠᱟᱹᱭ ᱢᱟᱱᱣᱟ ᱵᱚᱱ ᱢᱮᱱᱟᱜ ᱵᱚᱱ ᱨᱮᱦᱚᱸ, ᱩᱱᱤ ᱫᱚ ᱵᱟᱭ ᱪᱤᱠᱟᱹᱣᱟᱜ ᱵᱚᱱᱟ, ᱟᱲᱟᱜ ᱜᱤᱰᱤ ᱠᱟᱜ ᱵᱚᱱᱟ᱾ ᱵᱤᱪᱠᱚᱢ ᱩᱱᱤ ᱪᱤᱠᱟᱹᱭᱮᱫ ᱵᱚᱱᱟ, ᱱᱤᱛ ᱦᱚᱸᱭ ᱜᱚᱨᱟᱥᱮᱫ ᱵᱚᱱᱟ᱾ ᱟᱨ ᱚᱱᱟ ᱨᱮᱭᱟᱜ ᱵᱚᱱ ᱧᱮᱞ ᱫᱟᱲᱮ ᱠᱮᱭᱟ, ᱟᱡ ᱨᱮᱱ ᱦᱚᱯᱚᱱᱮ ᱪᱤᱠᱟ ᱠᱮᱫᱮᱭᱟ, ᱠᱩᱞ ᱠᱮᱫᱮᱭᱟ, ᱡᱮᱢᱚᱱ ᱟᱵᱚ ᱩᱱᱤ ᱴᱷᱮᱱ ᱵᱚᱱ ᱦᱮᱡ ᱨᱩᱣᱟᱹᱲ ᱫᱟᱲᱮᱭᱟᱜ᱾ ᱟᱫᱚ ᱢᱟᱱᱚᱛᱟᱱ ᱠᱚ, ᱦᱚᱸᱜᱼᱚ ᱱᱚᱣᱟ ᱜᱮ ᱟᱹᱰᱤ ᱠᱷᱟᱴᱚ ᱞᱮᱠᱟᱛᱤᱧ ᱞᱟᱹᱭᱟᱫ ᱵᱚᱱ, ᱱᱚᱣᱟ ᱠᱟᱹᱭ ᱨᱮᱭᱟᱜ ᱚᱠᱟ ᱟᱥᱟᱨ, ᱚᱠᱟ ᱵᱟᱹᱲᱤᱡ ᱛᱮᱫ, ᱚᱱᱟ ᱵᱟᱵᱚᱛ ᱨᱮ᱾ ᱟᱨ ᱟᱵᱚ ᱵᱚᱱ ᱪᱮᱫ ᱫᱟᱲᱮᱭᱟᱜᱼᱟ ᱯᱟᱴ ᱨᱮ ᱟᱨᱦᱚᱸ ᱞᱟᱦᱟ ᱥᱮᱫ ᱦᱚᱸ, ᱥᱮ ᱱᱩᱠᱤᱱ ᱢᱟᱦᱟᱥᱚᱭ ᱢᱮᱱᱟᱜ ᱠᱤᱱ, ᱩᱱᱠᱤᱱ ᱦᱚᱸᱠᱤᱱ ᱨᱚᱲ ᱫᱟᱲᱮᱭᱟᱜᱼᱟ ᱱᱚᱣᱟ ᱵᱟᱵᱚᱛ ᱨᱮ ᱟᱨ ᱛᱷᱚᱲᱟ ᱜᱟᱱ, ᱱᱚᱣᱟ ᱠᱟᱹᱭ ᱨᱮᱭᱟᱜ ᱵᱟᱹᱲᱤᱡ ᱛᱮᱫ ᱵᱟᱵᱚᱛ ᱨᱮ᱾ ᱥᱟᱹᱨᱤᱜᱮ ᱟᱵᱚᱣᱟᱜ ᱠᱟᱹᱭ ᱨᱮᱫᱚ ᱟᱭᱢᱟ ᱢᱟᱨᱟᱝ ᱵᱟᱹᱲᱤᱡᱟᱜ ᱠᱟᱹᱭ ᱦᱚᱛᱮᱛᱮ ᱢᱟᱱᱣᱟ ᱠᱚ ᱡᱟᱹᱛ ᱨᱮ ᱥᱮ ᱵᱚᱞᱚᱭᱮᱱᱟ᱾ ᱤᱥᱥᱚᱨ ᱦᱚᱸ ᱢᱟᱱᱣᱟ ᱠᱚ ᱠᱷᱚᱱ ᱥᱟᱺᱜᱤᱧ ᱮᱱᱟᱭ᱾ ᱱᱤᱭᱟᱹ ᱵᱟᱝ ᱡᱮ ᱤᱥᱥᱚᱨᱮ ᱠᱷᱚᱡᱽ ᱠᱟᱱᱟᱭ ᱢᱟᱱᱣᱟ ᱴᱷᱮᱱ ᱠᱷᱚᱱ ᱥᱟᱺᱜᱤᱧᱚᱜ, ᱢᱮᱱᱠᱷᱟᱱ ᱟᱵᱚᱣᱟᱜ ᱠᱟᱹᱭ ᱫᱚ ᱤᱥᱥᱚᱨᱮ ᱥᱟᱺᱜᱤᱧ ᱠᱮᱫᱮᱭᱟᱭ ᱟᱵᱚ ᱴᱷᱮᱱ ᱠᱷᱚᱱ᱾ ᱤᱥᱥᱚᱨ ᱫᱚ ᱵᱟᱭ ᱠᱷᱚᱡᱽ ᱠᱟᱱᱟ ᱡᱮ ᱢᱤᱢᱤᱫ ᱢᱟᱱᱣᱟ ᱤᱥᱥᱚᱨ ᱠᱷᱚᱱ ᱥᱟᱺᱜᱤᱧᱚᱜ ᱢᱮᱱᱛᱮ, ᱢᱮᱱᱠᱷᱟᱱ ᱟᱵᱚᱣᱟᱜ ᱠᱟᱹᱭ, ᱚᱠᱟᱴᱟᱜ ᱠᱟᱹᱭ ᱜᱷᱟᱹᱴ, ᱚᱱᱟ ᱜᱷᱟᱹᱴ ᱟᱵᱚ ᱫᱚᱭ ᱤᱥᱥᱚᱨ ᱠᱷᱚᱱᱮ ᱥᱟᱺᱜᱤᱧ ᱠᱮᱫ ᱵᱚᱱᱟᱭ᱾ ᱢᱮᱱᱠᱷᱟᱱ ᱤᱥᱥᱚᱨ ᱵᱟᱵᱟ ᱮᱱᱦᱚᱸ ᱵᱟᱭ ᱠᱷᱚᱡᱽ ᱠᱟᱱᱟᱭ ᱡᱮ ᱟᱵᱚ ᱫᱚᱵᱚᱱ ᱱᱚᱥᱴᱚᱜ᱾ ᱮᱱᱨᱮᱦᱚᱸ ᱵᱟᱭ ᱠᱷᱚᱡᱽ ᱠᱟᱱᱟ ᱟᱵᱚ ᱫᱚᱵᱚᱱ ᱱᱚᱥᱴᱚᱜ᱾ ᱩᱱᱤ ᱫᱚᱭ ᱢᱮᱱ ᱠᱮᱫᱟᱭ, "ᱱᱤᱛ ᱦᱚᱸ ᱤᱧᱟᱹᱜ ᱛᱤ ᱫᱚ ᱡᱤᱞᱤᱧ ᱜᱮᱭᱟ ᱟᱯᱮ ᱵᱟᱧᱪᱟᱣ ᱯᱮ ᱞᱟᱹᱜᱤᱫ᱾ ᱱᱤᱛ ᱦᱚᱸ ᱤᱧᱟᱹᱜ ᱞᱩᱛᱩᱨ ᱫᱚ ᱡᱷᱤᱡ ᱜᱮᱭᱟ ᱟᱯᱮᱭᱟᱜ ᱠᱚᱭᱡᱚᱝ ᱠᱚ ᱟᱸᱡᱚᱢ ᱞᱟᱹᱜᱤᱫ᱾" ᱟᱫᱚ ᱡᱩᱫᱤ ᱟᱵᱚ ᱵᱚᱱ ᱠᱩᱨᱩᱢᱩᱴᱩᱭ ᱩᱱᱤᱭᱟᱜ ᱛᱤ, ᱚᱠᱟᱴᱟᱜ ᱛᱤ ᱟᱵᱚ ᱞᱟᱹᱜᱤᱫ ᱮ ᱟᱛᱟᱝ ᱠᱟᱫᱟᱭ, ᱚᱠᱟᱴᱟᱜ ᱛᱤ ᱮ ᱡᱷᱟᱹᱞ ᱠᱟᱫᱟᱭ, ᱚᱱᱟ ᱛᱤ ᱟᱵᱚ ᱡᱩᱫᱤ ᱥᱟᱵ ᱞᱟᱹᱜᱤᱫ ᱱᱤᱛᱚᱜ ᱠᱩᱨᱩᱢᱩᱴᱩᱭᱟᱵᱚᱱ ᱠᱷᱟᱡ, ᱩᱱᱤᱭᱟᱜ ᱛᱤ ᱟᱵᱚ ᱵᱚᱱ ᱥᱟᱵ ᱧᱟᱢᱟ ᱡᱚᱠᱷᱚᱱ ᱟᱵᱚ ᱵᱚᱱ ᱨᱩᱣᱟᱹᱲ ᱦᱤᱡᱩᱜ ᱩᱱᱤ ᱴᱷᱮᱱ᱾ ᱟᱫᱚ ᱥᱟᱹᱨᱤᱜᱮ ᱛᱤᱦᱤᱧ ᱟᱵᱚ ᱱᱤᱭᱟᱹ ᱜᱮᱵᱚᱱ ᱪᱮᱫᱟ ᱡᱮ ᱠᱟᱹᱭ ᱟᱵᱚ ᱠᱚ ᱢᱩᱫᱽ ᱨᱮ ᱟᱭᱢᱟ ᱢᱟᱨᱟᱝ ᱜᱷᱚᱴᱱᱟᱭ ᱟᱹᱜᱩᱭᱮᱫᱟᱭ, ᱵᱟᱹᱲᱤᱡ ᱟᱭ ᱟᱹᱜᱩᱭᱮᱫᱟᱭ᱾ ᱮᱱ ᱨᱮᱦᱚᱸ ᱤᱥᱥᱚᱨ ᱵᱟᱵᱟ ᱴᱷᱮᱱ ᱱᱤᱛᱚᱜ ᱦᱚᱸ ᱱᱤᱭᱟᱹ ᱫᱟᱲᱮ ᱢᱮᱱᱟᱜᱼᱟ, ᱡᱩᱫᱤ ᱟᱵᱚ ᱵᱚᱱ ᱠᱷᱚᱡᱽ ᱠᱷᱟᱱ ᱩᱱᱤ ᱱᱤᱛ ᱦᱚᱸᱭ ᱟᱵᱚᱭ ᱵᱟᱧᱪᱟᱣ ᱫᱟᱲᱮᱭᱟᱵᱚᱱᱟᱭ ᱱᱤᱭᱟᱹ ᱠᱟᱹᱭ ᱠᱷᱚᱱ᱾ ᱟᱹᱰᱤ ᱢᱚᱡᱽ ᱵᱚᱱ ᱪᱮᱫ ᱠᱮᱫᱟ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱧᱮᱞᱟ, ᱟᱨᱦᱚᱸ ᱥᱳᱢᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱚᱠᱚᱭ ᱤᱠᱟᱹ ᱚᱪᱚᱭᱮᱱᱟ? ᱟᱫᱚ ᱟᱹᱰᱤ ᱢᱚᱡᱽ ᱠᱩᱠᱞᱤ ᱢᱮᱱᱟᱜᱼᱟ, ᱚᱠᱚᱭ ᱤᱠᱟᱹ ᱦᱚᱪᱚᱭᱮᱱᱟ? ᱥᱮ ᱵᱚᱱ ᱢᱮᱱ ᱠᱮᱭᱟ, ᱪᱮᱫ ᱪᱤᱠᱟᱹᱭᱮᱱ ᱛᱮ ᱩᱱᱤ ᱫᱚᱭ ᱤᱠᱟᱹ ᱦᱚᱪᱚᱭᱮᱱᱟ? ᱟᱫᱚ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱭ ᱠᱟᱱᱟ, ᱟᱫᱚ ᱩᱱᱤ ᱱᱚᱣᱟ ᱨᱮᱱᱟᱜ ᱮ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ, ᱨᱚᱵᱤᱵᱟᱨ ᱯᱟᱴ ᱨᱮᱵᱚᱱ ᱪᱮᱫ ᱠᱮᱫᱟ ᱟᱨ ᱥᱳᱢᱵᱟᱨ ᱨᱮᱭᱟᱜ ᱯᱟᱴ ᱨᱮᱵᱚᱱ ᱧᱮᱞ ᱫᱟᱲᱮᱭᱟᱜ ᱠᱟᱱᱟ ᱚᱠᱚᱭ ᱤᱠᱟᱹ ᱦᱚᱪᱚᱜ ᱠᱟᱱᱟ᱾ ᱟᱹᱰᱤ ᱢᱟᱨᱟᱝ ᱠᱩᱠᱞᱤ ᱛᱮ ᱮᱦᱚᱵᱚᱜ ᱠᱟᱱᱟ᱾ ᱥᱟᱹᱨᱤ ᱜᱮᱵᱚᱱ ᱟᱸᱡᱚᱢ ᱠᱮᱫᱟ ᱨᱚᱵᱤᱵᱟᱨ ᱨᱮ ᱪᱤᱠᱟᱹᱛᱮ ᱟᱵᱚ ᱫᱚ ᱠᱟᱹᱭ ᱨᱮᱵᱚᱱ ᱪᱤᱠᱟᱹᱜ ᱠᱟᱱᱟ, ᱟᱵᱚ ᱵᱚᱱ ᱥᱟᱺᱜᱤᱧ ᱤᱫᱤ ᱧᱚᱜ ᱠᱟᱱᱟ ᱤᱥᱥᱚᱨ ᱴᱷᱮᱱ ᱠᱷᱚᱱ᱾ ᱟᱨ ᱥᱟᱺᱜᱤᱧᱚᱜ ᱠᱟᱱ ᱠᱷᱟᱱ ᱫᱚ ᱚᱠᱚᱭ ᱤᱠᱟᱹ ᱦᱚᱪᱚᱜ ᱠᱟᱱᱟ ᱛᱟᱦᱚᱞᱮ? ᱟᱨ ᱱᱚᱣᱟ ᱜᱮ ᱵᱚᱱ ᱧᱮᱞ ᱞᱮᱠᱷᱟᱱ ᱱᱚᱰᱮ ᱫᱚ ᱢᱟᱨᱟᱝ ᱨᱮᱫᱚ ᱵᱚᱱ ᱟᱵᱚᱣᱟᱜ ᱥᱚᱢᱚᱥᱥᱟ ᱨᱮᱵᱚᱱ ᱧᱮᱞ ᱠᱷᱟᱱ ᱫᱚ ᱠᱟᱹᱭ ᱠᱟᱱ ᱜᱮᱭᱟ᱾ ᱟᱨ ᱱᱚᱣᱟ ᱠᱟᱹᱭ ᱜᱮ ᱵᱟᱭᱵᱮᱞ ᱨᱮ ᱚᱞ ᱟᱠᱟᱱᱟ ᱟᱨ ᱱᱚᱣᱟ ᱜᱮ ᱵᱚᱱ ᱯᱟᱲᱦᱟᱣ ᱤᱫᱤᱭᱮᱫᱟ᱾ ᱟᱨ ᱞᱮᱠᱤᱱ ᱮᱱᱦᱚᱸ ᱵᱟᱭᱵᱮᱞ ᱨᱮ ᱱᱚᱣᱟ ᱢᱤᱫᱴᱮᱡ ᱟᱸᱥ ᱮᱢᱟᱵᱚᱱ ᱠᱟᱱᱟ ᱱᱚᱣᱟ ᱠᱷᱚᱱ ᱵᱟᱧᱪᱟᱣ ᱞᱟᱹᱜᱤᱫ᱾ ᱟᱨ ᱱᱚᱣᱟ ᱜᱮ ᱢᱮᱱᱫᱟ, ᱟᱨ ᱱᱚᱰᱮ ᱠᱩᱠᱞᱤ, ᱯᱨᱚᱛᱷᱚᱢ ᱨᱮᱜᱮ ᱠᱩᱠᱞᱤ ᱨᱟᱠᱟᱵᱚᱜ ᱠᱟᱱᱟ ᱠᱤ ᱚᱠᱚᱭ ᱛᱚᱵᱮ ᱠᱟᱹᱭ ᱟᱠᱟᱫᱼᱟ? ᱟᱨᱚ ᱱᱚᱰᱮ ᱢᱮᱱᱫᱟ ᱠᱤ ᱥᱟᱹᱨᱤᱜᱮ ᱟᱵᱚ ᱥᱚᱥᱛᱚᱨ ᱛᱮᱵᱚᱱ ᱵᱟᱲᱟᱭ ᱫᱟᱲᱮᱭᱟᱜ ᱠᱟᱱᱟ ᱠᱤ ᱡᱚᱛᱚ ᱦᱚᱲ ᱜᱮᱵᱚᱱ ᱠᱟᱹᱭ ᱟᱠᱟᱫᱼᱟ, ᱮᱱᱦᱚᱸ ᱵᱟᱧᱪᱟᱣ ᱫᱚ ᱟᱵᱚ ᱞᱟᱹᱜᱤᱫ ᱜᱮ ᱢᱮᱱᱟᱜᱼᱟ᱾ ᱵᱤᱪ ᱠᱟᱢ ᱨᱮ ᱢᱮᱱᱫᱟ ᱚᱱᱟ ᱠᱟᱹᱭ ᱫᱚ ᱪᱮᱫ ᱠᱟᱱᱟ, ᱟᱹᱰᱤ ᱢᱟᱨᱟᱝ ᱢᱤᱫᱴᱮᱡ ᱵᱤᱥᱚᱭ ᱠᱟᱱ ᱜᱮᱭᱟ᱾ ᱮᱱᱦᱚᱸ ᱢᱮᱱᱫᱟ ᱤᱥᱥᱚᱨᱮ ᱟᱵᱚ ᱠᱚ ᱞᱟᱹᱜᱤᱫ ᱪᱮᱫ ᱢᱮᱱᱟ, ᱩᱱᱤ ᱤᱠᱟᱹ ᱫᱚᱦᱚ ᱟᱠᱟᱫ ᱜᱮᱭᱟ᱾ ᱟᱨ ᱱᱚᱰᱮ ᱚᱱᱟᱜᱮ ᱢᱮᱱᱫᱟ ᱠᱤ ᱟᱵᱚ ᱫᱚᱵᱚᱱ ᱪᱤᱠᱟ ᱦᱚᱪᱚ ᱠᱟᱱᱟ᱾ ᱱᱚᱰᱮ ᱢᱮᱱᱫᱟ ᱡᱮ ᱱᱚᱰᱮ ᱵᱚᱱ ᱯᱟᱲᱦᱟᱣ ᱞᱮᱱᱠᱷᱟᱱ ᱟᱨᱦᱚᱸ ᱱᱚᱰᱮ ᱥᱟᱵᱟᱫ ᱯᱟᱴᱮ ᱢᱮᱱ ᱵᱚᱱ ᱠᱟᱱᱟ ᱠᱤ ᱚᱠᱚᱭ ᱫᱷᱚᱨᱚᱢᱟᱱᱟᱱ ᱦᱚᱲ ᱫᱚ ᱩᱱᱤ ᱪᱤᱠᱟᱹᱜᱼᱟ, ᱫᱷᱚᱨᱚᱢ ᱦᱚᱛᱮ ᱛᱮᱜᱮ ᱩᱱᱤ ᱫᱚᱭ ᱪᱤᱠᱟᱹᱜᱼᱟ, ᱵᱤᱪᱟᱹᱨ ᱦᱚᱪᱚᱜᱼᱟ᱾ ᱟᱨ ᱩᱱᱤ ᱫᱚᱭ ᱪᱤᱠᱟᱹᱭᱟ, ᱤᱥᱥᱚᱨ ᱵᱟᱵᱟ ᱢᱮᱱᱫᱟᱭ ᱵᱤᱥᱣᱟᱹᱥ, ᱚᱱᱟ ᱢᱮᱱᱫᱟ ᱡᱮ ᱚᱠᱟ ᱵᱚᱱ ᱢᱮᱱ ᱫᱟᱲᱮᱭᱟᱜ ᱠᱟᱱ ᱥᱮ ᱚᱱᱟ ᱫᱷᱚᱨᱚᱢᱟᱱᱟᱜ ᱛᱤ ᱛᱮ ᱩᱱᱤ ᱫᱚᱭ ᱪᱤᱠᱟᱹᱭᱟ, ᱚᱱᱮ ᱡᱮ ᱡᱤᱥᱩ ᱢᱟᱹᱥᱤ ᱟᱭᱟᱜ ᱡᱤᱣᱤ ᱟᱞᱟᱭ ᱞᱮᱫ ᱠᱨᱩᱥ ᱪᱮᱛᱟᱱ ᱨᱮ, ᱚᱱᱟ ᱵᱤᱥᱣᱟᱹᱥ ᱦᱚᱛᱮ ᱛᱮ ᱩᱱᱤ ᱫᱚᱭ ᱪᱤᱠᱟ ᱦᱚᱪᱚᱜᱼᱟ, ᱩᱱ ᱥᱚᱢᱚᱭᱮ ᱵᱟᱧᱪᱟᱣ ᱦᱚᱪᱚᱜᱼᱟ᱾ ᱟᱨ ᱚᱸᱰᱮ ᱵᱚᱱ ᱧᱮᱞ ᱞᱮᱠᱷᱟᱱ ᱚᱱᱠᱟ ᱜᱮ ᱟᱭᱢᱟ ᱦᱚᱲ ᱠᱚ ᱱᱚᱣᱟ ᱠᱚ ᱦᱩᱫᱤᱥ ᱫᱟ ᱠᱤ ᱱᱚᱣᱟ ᱫᱚ ᱵᱤᱪᱟᱹᱨ ᱫᱚ ᱪᱮᱫ ᱞᱮᱠᱟᱱᱟᱜ, ᱛᱚᱵᱮ ᱚᱠᱚᱭᱟᱜ ᱵᱤᱪᱟᱹᱨ ᱦᱩᱭᱩᱜᱼᱟ? ᱚᱠᱚᱭ ᱫᱚᱭ ᱠᱟᱹᱭ ᱠᱟᱜᱼᱟ᱾ ᱮᱱᱦᱚᱸ ᱱᱚᱰᱮ ᱢᱮᱱᱫᱟ, ᱟᱨᱦᱚᱸ ᱢᱮᱱᱫᱟ, ᱛᱚᱵᱮ ᱱᱚᱣᱟ ᱟᱹᱰᱤ ᱢᱟᱨᱟᱝ ᱟᱨᱦᱚᱸ ᱠᱩᱠᱞᱤ ᱦᱤᱡᱩᱜ ᱠᱟᱱᱟ, ᱠᱟᱹᱭ ᱢᱟ ᱡᱚᱛᱚ ᱦᱚᱲ ᱜᱮᱵᱚᱱ ᱠᱟᱹᱭ ᱠᱟᱜ, ᱛᱚᱵᱮ ᱟᱨᱦᱚᱸ ᱪᱮᱫ ᱞᱮᱠᱟᱱᱟᱜ ᱛᱚᱵᱮ ᱤᱠᱟᱹ ᱫᱚ? ᱪᱮᱫ ᱞᱮᱠᱟᱱᱟᱜ ᱤᱠᱟᱹ? ᱟᱨ ᱱᱚᱰᱮ ᱢᱮᱱᱫᱟ, ᱚᱠᱚᱭ ᱫᱚ ᱤᱥᱥᱚᱨ ᱨᱮ ᱯᱟᱹᱛᱭᱟᱹᱣ ᱠᱟᱱ, ᱪᱮᱫᱟᱜ ᱠᱤ ᱵᱚᱱ ᱧᱮᱞ ᱠᱮᱫᱟ ᱡᱮᱥᱟᱭᱟ ᱨᱮ 59 ᱨᱮ 1-2 ᱨᱮ ᱟᱹᱰᱤ ᱢᱚᱡᱽ ᱯᱟᱥᱴᱚᱨ ᱮ ᱯᱟᱲᱦᱟᱣ ᱟᱸᱡᱚᱢ ᱵᱚᱱᱟ ᱠᱤ ᱟᱵᱚ ᱵᱚᱱ ᱪᱤᱠᱟᱹᱣ ᱠᱟᱜᱼᱟ, ᱤᱥᱚᱨᱟᱜ ᱠᱟᱛᱷᱟ ᱦᱩᱠᱩᱢ ᱠᱚ ᱵᱮ ᱟᱸᱡᱚᱢ ᱟᱠᱟᱱ ᱞᱮᱠᱟᱱ ᱵᱚᱱ ᱪᱤᱠᱟᱹᱣ ᱠᱟᱱᱟ, ᱟᱵᱚ ᱵᱚᱱ ᱪᱟᱞᱟᱣ ᱤᱫᱤᱜ ᱠᱟᱱᱟ ᱟᱵᱚᱣᱟᱜ ᱦᱚᱲᱢᱚ ᱨᱮ᱾ ᱟᱨ ᱵᱚᱱ ᱪᱤᱠᱟᱹᱜ ᱠᱟᱱᱟ ᱵᱚᱱ, ᱤᱥᱚᱨ ᱠᱷᱚᱱ ᱵᱚᱱ ᱯᱷᱟᱨᱟᱠᱚᱜ ᱠᱟᱱᱛᱮ ᱟᱵᱚ ᱫᱚᱵᱚᱱ ᱠᱟᱹᱭ ᱨᱮᱜᱮ ᱵᱚᱱ ᱪᱤᱠᱟᱹ ᱤᱫᱤᱜ ᱠᱟᱱᱟ, ᱞᱟᱦᱟ ᱤᱫᱤᱜ ᱠᱟᱱᱟ ᱵᱚᱱ, ᱤᱥᱚᱨ ᱠᱷᱚᱱ ᱵᱚᱱ ᱯᱷᱟᱨᱟᱠ ᱤᱫᱤᱜ ᱠᱟᱱᱟ᱾ ᱚᱱᱟ ᱞᱟᱹᱜᱤᱫ ᱱᱚᱰᱮ ᱢᱮᱱᱫᱟ ᱠᱤ ᱤᱥᱚᱨ ᱢᱮᱱᱫᱟ, ᱤᱥᱚᱨ ᱨᱮ ᱯᱟᱹᱛᱭᱟᱹᱣ ᱛᱟᱦᱮᱸ ᱨᱮᱜᱮ ᱵᱚ ᱪᱤᱠᱟᱹ ᱦᱩᱭᱩᱜ ᱠᱟᱱᱟ, ᱵᱟᱧᱪᱟᱣ ᱫᱚ᱾ ᱟᱨᱦᱚᱸ ᱱᱚᱰᱮ ᱢᱮᱱᱫᱟ ᱠᱤ ᱟᱵᱚ ᱫᱚ ᱟᱹᱰᱤ ᱜᱷᱟᱹᱲᱤᱡ ᱵᱚᱱ ᱱᱚᱝᱠᱟ ᱵᱚᱱ ᱦᱩᱫᱤᱥ ᱠᱟᱱᱟ ᱠᱤ ᱟᱵᱚᱣᱟᱜ ᱠᱟᱹᱢᱤ ᱜᱮ ᱪᱤᱠᱟ ᱵᱚᱱᱟ, ᱵᱟᱧᱪᱟᱣ ᱵᱚᱱᱟ᱾ ᱮᱱᱦᱚᱸ ᱱᱚᱰᱮ ᱢᱮᱱᱫᱟ ᱟᱵᱚᱣᱟᱜ ᱠᱟᱹᱢᱤ ᱫᱚ ᱚᱦᱚᱜᱮ ᱵᱟᱧᱪᱟᱣ ᱫᱟᱲᱮᱭᱟᱵᱚᱱᱟ᱾ ᱮᱱᱛᱮ ᱱᱚᱣᱟ ᱫᱚ ᱪᱤᱠᱟ ᱜᱮᱭᱟ, ᱵᱤᱥᱣᱟᱹᱥ ᱵᱮᱜᱚᱨ ᱫᱚ ᱪᱤᱠᱟ ᱜᱮᱭᱟ, ᱟᱵᱚᱣᱟᱜ ᱠᱟᱹᱢᱤ ᱠᱚᱫᱚ ᱟᱹᱣᱲᱤᱭᱟᱜ ᱜᱮᱭᱟ᱾ ᱚᱱᱮ ᱚᱱᱟᱜᱮ ᱢᱮᱱᱫᱟ᱾ ᱟᱨ ᱚᱸᱰᱮ ᱢᱮᱱᱫᱟ ᱛᱚᱵᱮ, ᱛᱚ ᱤᱥᱚᱨ ᱜᱮ ᱚᱱᱮ ᱪᱚ ᱛᱤᱱ ᱥᱚᱢᱚᱭ ᱟᱵᱚᱣᱟᱜ ᱠᱟᱹᱢᱤ ᱤᱥᱚᱨ ᱨᱮ ᱯᱟᱹᱛᱭᱟᱹᱣ ᱠᱟᱛᱮ ᱪᱤᱠᱟᱜ ᱛᱟᱵᱚᱱ, ᱞᱟᱦᱟ ᱤᱫᱤᱜ ᱛᱟᱵᱚᱱ, ᱛᱚᱵᱮ ᱠᱷᱟᱡ ᱜᱮ ᱟᱵᱚ ᱞᱟᱹᱜᱤᱫ ᱫᱚ ᱤᱠᱟᱹ ᱫᱚ ᱢᱮᱱᱟᱜᱼᱟ᱾ ᱤᱥᱚᱨ ᱵᱟᱵᱟ ᱫᱚ ᱡᱚᱛᱚ ᱦᱚᱲ ᱜᱮ ᱪᱤᱠᱟᱹ ᱟᱠᱟᱫ ᱵᱚᱱᱟ, ᱵᱟᱧᱪᱟᱣ ᱨᱮᱭᱟᱜ ᱠᱩᱨᱩᱢᱩᱴᱩ ᱟᱠᱟᱫ ᱤᱭᱟᱹ ᱛᱮᱜᱮ ᱩᱱᱤ ᱫᱚ ᱟᱵᱚ ᱫᱚᱭ ᱪᱤᱠᱟ ᱵᱚᱱ ᱠᱟᱱᱟ, ᱩᱱᱤ ᱫᱚ ᱦᱩᱠᱩᱢ ᱵᱟᱛᱟᱣ ᱮ ᱢᱮᱛᱟ ᱵᱚᱱ ᱠᱟᱱᱟ᱾ ᱟᱨ ᱦᱩᱠᱩᱢ ᱵᱟᱛᱟᱣ ᱵᱚᱱ ᱢᱮᱛᱟᱣ ᱠᱟᱱᱛᱮ, ᱟᱨ ᱚᱸᱰᱮ ᱢᱮᱱᱫᱟ ᱠᱤ ᱱᱚᱣᱟ ᱫᱷᱟᱹᱨᱛᱤ ᱨᱮᱭᱟᱜ ᱡᱮ ᱚᱠᱟ ᱥᱟᱱᱟ ᱢᱮᱱᱟᱜ, ᱚᱱᱟ ᱫᱚ ᱟᱵᱚᱣᱟᱜ ᱤᱥᱚᱨ ᱥᱟᱱᱟ ᱠᱷᱚᱱ ᱫᱚ ᱟᱹᱰᱤ ᱯᱷᱟᱨᱟᱠ ᱜᱮᱭᱟ᱾ ᱟᱨ ᱚᱱᱟ ᱞᱟᱹᱜᱤᱫ ᱢᱮᱱᱫᱟ, ᱟᱵᱚ ᱫᱚ ᱪᱤᱠᱟ ᱦᱩᱭᱩᱜ ᱛᱟᱵᱚᱱᱟ, ᱵᱤᱥᱣᱟᱹᱥ ᱨᱮᱭᱟᱜ ᱞᱟᱹᱲᱦᱟᱹᱭ ᱞᱟᱹᱲᱦᱟᱹᱭ ᱦᱩᱭᱩᱜ ᱛᱟᱵᱚᱱᱟ ᱫᱩᱞᱟᱹᱲ ᱦᱚᱛᱮ ᱛᱮ᱾ ᱚᱱᱮ ᱠᱟᱱ ᱜᱮᱭᱟ, ᱛᱚᱵᱮ ᱠᱷᱟᱱ ᱜᱮ ᱤᱥᱚᱨᱟᱜ ᱡᱮ ᱫᱟᱭᱟ ᱥᱮ ᱩᱱᱤᱭᱟᱜ ᱢᱟᱭᱟ ᱨᱮᱭᱟᱜ ᱪᱮᱫ ᱦᱩᱭᱩᱜᱼᱟ, ᱟᱵᱚᱣᱟᱜ ᱢᱚᱱᱮ ᱨᱮ ᱥᱟᱨᱥᱟᱣᱚᱜᱼᱟ᱾ ᱟᱨ ᱚᱱᱠᱟ ᱦᱚᱛᱮ ᱛᱮ ᱟᱵᱚ ᱫᱚ ᱤᱥᱚᱨᱟᱜ ᱵᱤᱥᱣᱟᱹᱥ ᱨᱮ ᱥᱮ ᱡᱤᱥᱩ ᱢᱟᱹᱥᱤᱭᱟᱜ ᱵᱤᱥᱣᱟᱹᱥ ᱨᱮᱵᱚᱱ ᱪᱤᱠᱟ ᱤᱫᱤᱜᱼᱟ, ᱢᱤᱫᱴᱮᱱ ᱟᱹᱰᱤ ᱢᱟᱨᱟᱝ ᱜᱚᱣᱟᱦ ᱵᱚᱱ ᱦᱮᱡ ᱫᱟᱲᱮᱭᱟᱜᱼᱟ᱾ ᱟᱨ ᱩᱱᱤ ᱵᱚᱱ ᱥᱚᱫᱚᱨ ᱫᱟᱲᱮᱣᱟᱭᱟ᱾ ᱟᱨ ᱥᱚᱫᱚᱨ ᱫᱟᱲᱮᱭᱟᱭ ᱛᱮᱵᱚᱱ ᱪᱤᱠᱟ ᱫᱟᱲᱮᱭᱟᱜᱼᱟ, ᱟᱵᱚᱣᱟᱜ ᱠᱟᱹᱭ ᱢᱤᱫᱴᱮᱡ ᱤᱠᱟᱹ ᱥᱮᱫ ᱵᱚᱱ ᱪᱤᱠᱟ ᱪᱟᱞᱟᱣ ᱤᱫᱤᱜᱼᱟ᱾ ᱥᱟᱹᱨᱤᱜᱮ ᱟᱵᱚ ᱫᱚᱵᱚᱱ ᱦᱩᱫᱤᱥ ᱠᱟᱱᱟ ᱠᱤ ᱠᱟᱹᱭ, ᱚᱠᱚᱭᱟᱜ ᱵᱚᱞᱮ ᱠᱟᱹᱭ ᱫᱚ ᱤᱠᱟᱹᱜ ᱛᱟᱭᱟ, ᱥᱮ ᱚᱠᱚᱭ ᱤᱠᱟᱹ ᱦᱚᱪᱚᱜ ᱠᱟᱱᱟ? ᱩᱱᱤ ᱜᱮ ᱚᱠᱚᱭ ᱫᱚ ᱪᱤᱠᱟᱹᱜ ᱠᱟᱱ, ᱤᱥᱚᱨ ᱴᱷᱮᱡ ᱡᱤᱢᱟᱹᱜ ᱠᱟᱱ, ᱚᱠᱚᱭ ᱫᱚ ᱩᱱᱤ ᱡᱤᱢᱟᱹᱜ ᱠᱟᱱ, ᱫᱤᱱᱟᱹᱢ ᱫᱤᱱ ᱨᱮᱭᱟᱜ ᱩᱱᱤ ᱴᱷᱮᱡ ᱟᱞᱟᱭᱚᱜ ᱟᱨ ᱩᱱᱤᱭᱟᱜ ᱠᱟᱛᱷᱟ ᱞᱮᱠᱟ, ᱩᱱᱤᱭᱟᱜ ᱦᱩᱠᱩᱢ ᱞᱮᱠᱟ ᱟᱵᱚ ᱵᱚᱱ ᱡᱤᱭᱚᱱ ᱵᱚᱱ ᱪᱤᱠᱟᱹᱭᱮᱫ ᱠᱟᱱ ᱠᱷᱟᱱ, ᱠᱷᱤᱢᱟᱹᱣᱮᱫ ᱠᱟᱱ ᱠᱷᱟᱡ ᱜᱮᱵᱚᱱ ᱟᱵᱚ ᱵᱚᱱ ᱪᱤᱠᱟᱹᱜ ᱠᱟᱱᱟ, ᱤᱥᱥᱚᱨᱟᱜ ᱵᱤᱥᱣᱟᱹᱥ ᱨᱮᱵᱚᱱ ᱞᱟᱦᱟ ᱤᱫᱤᱜ ᱠᱟᱱᱟ᱾ ᱟᱨ ᱟᱹᱨᱤᱪᱟᱹᱞᱤ ᱦᱚᱛᱮ ᱛᱮ ᱟᱨ ᱩᱱᱤ ᱡᱮ ᱚᱠᱚᱭ ᱟᱵᱚᱭ ᱵᱟᱧᱪᱟᱣ ᱠᱟᱜ ᱵᱚᱱ᱾ ᱛᱚ ᱱᱚᱣᱟ ᱨᱚᱲ ᱠᱟᱛᱮ ᱜᱮ ᱱᱚᱰᱮ ᱯᱟᱥᱴᱚᱨ ᱟᱨ ᱢᱟᱦᱟᱥᱚᱭ ᱢᱮᱱᱟᱜ ᱠᱤᱱᱟ, ᱡᱩᱫᱤ ᱱᱚᱣᱟ ᱨᱮᱠᱤᱱ ᱨᱚᱲ ᱡᱩᱴᱤᱡᱟᱜ ᱠᱟᱱ ᱠᱷᱟᱡ ᱫᱚ ᱠᱤᱱ ᱱᱚᱣᱟ ᱠᱤᱱ ᱡᱩᱴᱤᱡ ᱫᱟᱲᱮᱭᱟᱜᱼᱟ᱾ ᱱᱚᱣᱟ ᱜᱤᱧ ᱢᱮᱱ ᱠᱟᱛᱮ ᱤᱧ ᱫᱚᱧ ᱢᱩᱪᱟᱹᱫ ᱮᱫ ᱠᱟᱱᱟ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱭᱦᱟ ᱨᱚᱵᱤᱱ ᱦᱚᱛᱮᱛᱮ, ᱚᱠᱚᱭ ᱤᱠᱟᱹ ᱦᱚᱪᱚ ᱟᱠᱟᱱᱟ ᱢᱮᱱᱛᱮ, ᱚᱱᱟ ᱵᱟᱵᱚᱛ ᱨᱮ᱾ ᱱᱚᱰᱮ ᱢᱤᱫ ᱵᱟᱨ ᱦᱟᱹᱴᱤᱧ ᱠᱟᱹᱞᱤ ᱠᱚ ᱯᱟᱲᱦᱟᱣ ᱤᱧ ᱢᱮᱱᱮᱫ ᱠᱟᱱ ᱥᱚᱥᱛᱚᱨ ᱠᱷᱚᱡ᱾ ᱢᱮᱱᱫᱟᱭ ᱱᱚᱰᱮ ᱡᱟᱠᱚᱵᱟᱜ ᱪᱤᱴᱷᱤ 2 ᱨᱮᱭᱟᱜ 18 ᱨᱮ ᱢᱮᱱᱫᱟᱭ, ᱢᱮᱱᱠᱷᱟᱱ ᱯᱟᱥᱮᱡ ᱡᱟᱦᱟᱸᱭᱮ ᱢᱮᱱ ᱠᱮᱭᱟ, ᱟᱢ ᱫᱚ ᱵᱤᱥᱣᱟᱹᱥ ᱢᱮᱱᱟᱜ ᱛᱟᱢᱟ ᱟᱨ ᱤᱧ ᱫᱚ ᱠᱟᱹᱢᱤ ᱠᱚ ᱢᱮᱱᱟᱜ ᱛᱤᱧᱟᱹ, ᱠᱟᱹᱢᱤ ᱠᱚ ᱵᱮᱜᱚᱨ ᱛᱮᱭᱟᱜ ᱟᱢᱟᱜ ᱵᱤᱥᱣᱟᱹᱥ ᱩᱫᱩᱜ ᱟᱹᱧ ᱢᱮ, ᱟᱨ ᱤᱧ ᱫᱚ ᱠᱟᱹᱢᱤ ᱠᱚᱛᱮ ᱤᱧᱟᱹᱜ ᱵᱤᱥᱣᱟᱹᱥ ᱤᱧ ᱩᱫᱩᱜ ᱟᱢᱟ᱾ ᱱᱚᱰᱮ ᱢᱮᱱᱫᱟ, ᱡᱩᱫᱤ ᱵᱤᱥᱣᱟᱹᱥ ᱦᱮᱱᱟᱜ ᱛᱟᱵᱚᱱ ᱠᱷᱟᱡ, ᱛᱚ ᱠᱟᱹᱢᱤ ᱦᱚᱸ ᱦᱩᱭᱩᱜ ᱡᱟᱹᱨᱩᱲ ᱠᱟᱱᱟ᱾ ᱟᱨ ᱠᱟᱹᱢᱤ ᱵᱟᱹᱱᱩᱜ ᱠᱷᱟᱱ, ᱮᱸᱰᱮᱠᱷᱟᱱ ᱟᱵᱚᱣᱟᱜ ᱵᱤᱥᱣᱟᱹᱥ ᱫᱚ ᱪᱤᱠᱟ ᱜᱮᱭᱟ? ᱜᱚᱡ ᱜᱮᱭᱟ᱾ ᱱᱚᱰᱮ ᱵᱚᱱ ᱧᱮᱞ ᱠᱮᱭᱟ, ᱢᱟᱱᱮ ᱵᱚᱱ ᱟᱸᱡᱚᱢ ᱠᱮᱫᱟ, ᱟᱵᱚᱣᱟᱜ ᱠᱟᱹᱢᱤ ᱦᱚᱛᱮᱛᱮ ᱟᱵᱚᱣᱟᱜ ᱵᱟᱧᱪᱟᱣ ᱫᱚ ᱵᱟᱝ ᱦᱩᱭᱩᱜ ᱠᱟᱱᱟ᱾ ᱟᱭᱢᱟ ᱡᱚᱠᱷᱮᱡ ᱵᱚᱱ ᱩᱫᱩᱜᱟ ᱡᱮ ᱵᱚᱞᱮ ᱠᱟᱹᱢᱤᱭᱮᱫ ᱠᱟᱹᱱᱟᱹᱧ ᱵᱷᱟᱹᱜᱤᱭᱟᱜ ᱠᱚ, ᱤᱧᱟᱹᱜ ᱵᱟᱧᱪᱟᱣ ᱫᱚ ᱠᱷᱟᱹᱴᱤ ᱜᱮᱭᱟ᱾ ᱵᱟᱝ, ᱟᱵᱚᱣᱟᱜ ᱵᱟᱧᱪᱟᱣ ᱫᱚ ᱮᱠᱮᱱ ᱤᱥᱚᱨᱟᱜ ᱫᱟᱭᱟ ᱦᱚᱛᱮᱛᱮ ᱦᱩᱭᱩᱜ ᱠᱟᱱᱟ᱾ ᱮᱱᱛᱮ ᱨᱳᱢᱤ 6 ᱨᱮᱭᱟᱜ 23 ᱨᱮ ᱢᱮᱱᱮᱫ ᱠᱟᱱ ᱞᱮᱠᱟ, ᱤᱥᱚᱨᱟᱜ ᱫᱟᱭᱟ ᱫᱟᱱ, ᱢᱮᱛᱟᱜ ᱢᱮ ᱡᱤᱥᱩ ᱢᱟᱹᱥᱤ ᱨᱮ, ᱚᱱᱮ ᱚᱱᱟ ᱦᱚᱛᱮ ᱛᱮᱜᱮ ᱟᱵᱚ ᱵᱟᱧᱪᱟᱣ ᱫᱚ ᱦᱩᱭᱩᱜ ᱠᱟᱱᱟ, ᱥᱮ ᱵᱟᱝ? ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱦᱮᱸ, ᱢᱮᱱᱠᱷᱟᱱ ᱟᱵᱚ ᱵᱟᱧᱪᱟᱣ ᱞᱟᱹᱜᱤᱫ ᱫᱚ ᱫᱟᱭᱟ ᱫᱟᱱ ᱠᱟᱱᱟ ᱤᱥᱚᱨ, ᱚᱱᱮ ᱚᱱᱟ ᱫᱟᱭᱟ ᱛᱮᱜᱮ᱾ ᱟᱭᱢᱟ ᱡᱚᱠᱷᱚᱱ ᱢᱮᱱᱟ ᱟᱵᱚᱣᱟᱜ ᱵᱷᱟᱹᱜᱤ ᱠᱟᱹᱢᱤ ᱱᱚᱣᱟ ᱠᱚ, ᱢᱮᱱᱠᱷᱟᱱ ᱥᱚᱥᱛᱚᱨ ᱫᱚᱭ ᱢᱮᱱᱫᱟ ᱟᱵᱚᱣᱟᱜ ᱫᱷᱚᱨᱚᱢ ᱫᱚ ᱢᱤᱫᱴᱮᱱ ᱜᱚᱬᱮ ᱠᱤᱪᱨᱤᱡ ᱵᱟᱨᱟᱠ ᱜᱮᱭᱟ᱾ ᱛᱚᱵᱮ ᱦᱩᱫᱤᱥ ᱠᱮᱭᱟ ᱵᱚᱞᱮ ᱛᱤᱱᱟᱹᱜ ᱥᱟᱺᱜᱤᱧ ᱜᱮᱭᱟ ᱟᱵᱚᱣᱟᱜ ᱵᱟᱧᱪᱟᱣ ᱫᱚ᱾ ᱢᱮᱱᱠᱷᱟᱱ ᱤᱥᱚᱨᱟᱜ ᱫᱟᱭᱟ ᱟᱵᱚᱨᱮ ᱢᱮᱱᱟᱜ ᱠᱷᱟᱱ, ᱮᱸᱰᱮᱠᱷᱟᱱ ᱟᱵᱚᱣᱟᱜ ᱵᱟᱧᱪᱟᱣ ᱫᱚ ᱮᱠᱟᱞ ᱠᱷᱟᱹᱴᱤ ᱜᱮᱭᱟ᱾ ᱢᱮᱱᱠᱷᱟᱱ ᱟᱯᱱᱟᱨ ᱛᱮᱫᱚ ᱛᱤᱥ ᱦᱚᱸ ᱵᱟᱵᱚᱱ ᱢᱮᱱ ᱫᱟᱲᱮᱭᱟᱜᱼᱟ ᱡᱮ ᱤᱧ ᱫᱚ ᱵᱷᱟᱜᱮ ᱤᱧ ᱠᱟᱹᱢᱤᱭᱮᱫ ᱠᱟᱱᱟ, ᱤᱧᱟᱹᱜ ᱵᱟᱧᱪᱟᱣ ᱡᱟᱹᱨᱩᱲ ᱠᱟᱱᱟ ᱢᱮᱱᱛᱮ᱾ ᱵᱟᱝ, ᱮᱠᱮᱱ ᱤᱥᱚᱨᱟᱜ ᱫᱟᱭᱟ ᱦᱚᱛᱮ ᱛᱮᱜᱮ᱾ ᱢᱮᱱᱠᱷᱟᱱ ᱠᱟᱹᱢᱤ ᱫᱚ ᱞᱮᱠ ᱠᱟᱱ ᱛᱟᱵᱚᱱᱟ᱾ ᱮᱱᱛᱮ ᱟᱵᱚ ᱫᱚ ᱯᱟᱹᱛᱭᱟᱹᱣ ᱠᱟᱱᱟ ᱡᱤᱥᱩ ᱢᱟᱹᱥᱤ ᱨᱮ, ᱵᱤᱥᱣᱟᱹᱥ ᱠᱟᱱᱟ ᱵᱚᱱ, ᱮᱸᱰᱮᱠᱷᱟᱱ ᱚᱱᱟ ᱵᱤᱥᱣᱟᱹᱥ ᱫᱚ ᱟᱵᱚᱣᱟᱜ ᱵᱷᱟᱜᱮ ᱠᱟᱹᱢᱤ ᱛᱮ ᱪᱤᱠᱟᱹᱜᱼᱟ? ᱩᱫᱩᱜᱚᱜᱼᱟ, ᱥᱚᱫᱚᱨᱚᱜᱼᱟ, ᱦᱮᱸ ᱥᱮ ᱵᱟᱝ? ᱟᱨ ᱚᱱᱟᱛᱮ ᱱᱚᱰᱮ ᱵᱚᱱ ᱧᱮᱞᱮᱫ ᱠᱟᱱ ᱥᱮ ᱵᱚᱱ ᱟᱸᱡᱚᱢ ᱦᱚᱸ ᱟᱸᱡᱚᱢ ᱠᱮᱫᱟ ᱡᱮ ᱟᱵᱚᱣᱟᱜ ᱠᱟᱹᱢᱤ ᱥᱮ ᱵᱷᱟᱜᱮ ᱠᱟᱹᱢᱤ ᱫᱚ ᱞᱮᱠ ᱠᱟᱱ ᱛᱟᱵᱚᱱᱟ᱾ ᱮᱱᱛᱮ ᱟᱵᱚ ᱫᱚ ᱤᱥᱚᱨ ᱵᱚᱱ ᱯᱟᱹᱛᱭᱟᱹᱣ ᱠᱟᱱᱟ ᱥᱮ ᱡᱤᱥᱩ ᱵᱚᱱ ᱯᱟᱹᱛᱭᱟᱹᱣ ᱠᱟᱱᱟ᱾ ᱟᱵᱚ ᱯᱟᱹᱛᱭᱟᱹᱣ ᱠᱟᱱ ᱠᱷᱟᱡ ᱚᱱᱟ ᱵᱷᱟᱜᱮ ᱠᱟᱹᱢᱤ ᱫᱚ ᱞᱮᱠ ᱠᱟᱱ ᱛᱟᱵᱚᱱᱟ᱾ ᱟᱫᱚ ᱱᱚᱣᱟ ᱦᱚᱸ ᱟᱞᱚᱵᱚᱱ ᱢᱮᱱ ᱢᱟ ᱡᱮ ᱟᱵᱚ ᱫᱚ ᱵᱷᱟᱜᱮ ᱵᱚᱱ ᱠᱟᱹᱢᱤᱭᱮᱫ ᱠᱟᱱᱟ, ᱚᱱᱟ ᱛᱮᱵᱚᱱ ᱵᱟᱧᱪᱟᱜ, ᱚᱱᱟ ᱫᱚ ᱵᱟᱝ᱾ ᱢᱮᱱᱠᱷᱟᱱ ᱤᱥᱚᱨᱟᱜ ᱫᱟᱭᱟ ᱛᱮ ᱟᱵᱚ ᱫᱚᱵᱚᱱ ᱪᱤᱠᱟᱹ ᱠᱟᱱᱟ ᱵᱚᱱ? ᱵᱟᱧᱪᱟᱣ ᱠᱟᱱᱟ᱾ ᱮᱱᱛᱮ ᱟᱵᱚᱣᱟᱜ ᱵᱷᱟᱜᱮᱭᱟᱜ ᱥᱮ ᱟᱵᱚᱣᱟᱜ ᱫᱷᱚᱨᱚᱢ ᱛᱮᱫ ᱫᱚ ᱚᱱᱮᱧ ᱢᱮᱱ ᱠᱮᱫ ᱞᱮᱠᱟ ᱢᱤᱫᱴᱮᱱ ᱜᱚᱬᱮ ᱠᱤᱪᱨᱤᱡ ᱵᱟᱨᱟᱠ ᱜᱮᱭᱟ᱾ ᱪᱮᱫ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱛᱤᱱᱨᱮ ᱤᱥᱥᱚᱨ ᱥᱮ ᱡᱤᱥᱩ ᱢᱟᱹᱥᱤ ᱟᱵᱚᱭ ᱤᱠᱟᱹᱭᱮᱫ ᱵᱚᱱ ᱠᱷᱟᱱ, ᱛᱤᱱᱟᱹᱜ ᱵᱟᱹᱲᱤᱡᱟᱜ ᱵᱚᱱ ᱠᱟᱹᱢᱤ ᱟᱠᱟᱫ, ᱥᱟᱱᱟᱢ ᱪᱮᱠᱟ ᱫᱟᱯᱟᱞ ᱪᱟᱵᱟᱭᱮᱫ ᱠᱟᱱᱟᱭ᱾ ᱟᱨ ᱟᱭᱟᱜ ᱫᱷᱚᱨᱚᱢ ᱛᱮᱫ ᱟᱵᱚᱭ ᱪᱮᱠᱟ ᱵᱚᱱ ᱠᱟᱱᱟ, ᱮᱢᱟ ᱵᱚᱱ ᱠᱟᱱᱟᱭ᱾ ᱟᱫᱚ ᱤᱥᱥᱚᱨᱟᱜ ᱫᱟᱭᱟ ᱥᱮ ᱡᱤᱥᱩ ᱢᱟᱹᱥᱤᱭᱟᱜ ᱫᱟᱭᱟ, ᱚᱱᱟ ᱫᱚ ᱟᱹᱰᱤ ᱡᱟᱹᱨᱩᱲ ᱜᱮᱭᱟ᱾ ᱟᱨ ᱟᱵᱚ ᱥᱮᱱ ᱠᱷᱚᱱ ᱫᱚ ᱩᱱᱤ ᱨᱮ ᱵᱤᱥᱣᱟᱹᱥᱚᱜ ᱥᱮ ᱯᱟᱹᱛᱭᱟᱹᱜ ᱫᱚ ᱞᱮᱠ ᱠᱟᱱᱟ᱾ ᱟᱵᱚ ᱯᱟᱹᱛᱭᱟᱹᱜ ᱠᱟᱱ ᱠᱷᱟᱡ, ᱛᱚᱵᱮ ᱫᱚ ᱩᱱᱤ ᱢᱮᱱ ᱟᱠᱟᱫ ᱞᱮᱠᱟ ᱠᱟᱹᱢᱤ ᱡᱟᱹᱨᱩᱲ ᱠᱟᱱ ᱛᱟᱵᱚᱱᱟ᱾ ᱛᱚᱵᱮ ᱫᱚ ᱟᱵᱚᱨᱮ ᱩᱱᱤᱭᱟᱜ ᱫᱟᱭᱟ ᱫᱚ ᱦᱩᱭᱩᱜᱼᱟ᱾ ᱟᱫᱚ ᱦᱚᱸᱜᱼᱚ ᱱᱚᱣᱟ ᱜᱮ ᱨᱚᱡᱚᱴᱤ ᱤᱧ ᱢᱮᱱᱮᱫ ᱠᱟᱱ ᱛᱟᱦᱮᱱ ᱛᱮᱦᱮᱧᱟᱜ ᱯᱟᱴ ᱨᱮ᱾ ᱟᱹᱰᱤ ᱢᱚᱡᱽ ᱜᱮᱵᱚᱱ ᱪᱮᱫ ᱠᱮᱫᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱧᱮᱞᱟ ᱢᱚᱝᱜᱚᱞ ᱵᱟᱨ ᱦᱤᱞᱳᱜ ᱯᱟᱴ ᱨᱮ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱥᱟᱱᱟᱢ ᱠᱚ ᱞᱟᱹᱜᱤᱫ ᱱᱮᱦᱚᱨ᱾ ᱟᱫᱚ ᱪᱮᱫ ᱞᱮᱠᱟᱱᱟᱜ ᱱᱮᱦᱚᱨ ᱨᱮᱱᱟᱜ ᱵᱤᱥᱚᱭ ᱛᱮ ᱱᱚᱰᱮ ᱫᱚᱭ ᱢᱮᱱᱮᱫ ᱠᱟᱱᱟ ᱡᱮ ᱚᱱᱟ ᱫᱚ ᱡᱚᱛᱚ ᱦᱚᱲ ᱞᱟᱹᱜᱤᱫ ᱜᱮ ᱱᱮᱦᱚᱨ? ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱭ ᱠᱟᱱᱟ, ᱟᱫᱚ ᱩᱱᱤᱭ ᱞᱟᱹᱭ ᱯᱩᱥᱴᱟᱹᱣ ᱟᱵᱚᱱᱟ ᱱᱚᱰᱮ᱾ ᱟᱹᱰᱤ ᱥᱟᱨᱦᱟᱣ ᱱᱤᱭᱟᱹ ᱥᱚᱢᱚᱭ ᱞᱟᱹᱜᱤᱫ᱾ ᱥᱟᱱᱟᱢ ᱠᱚ ᱞᱟᱹᱜᱤᱫ ᱱᱮᱦᱚᱨ᱾ ᱱᱤᱭᱟᱹ ᱢᱚᱝᱜᱚᱞ ᱦᱤᱞᱳᱜ ᱯᱟᱴ ᱨᱮ ᱵᱚᱦᱚᱜ ᱠᱟᱛᱷᱟ ᱵᱚᱱ ᱧᱮᱞ ᱮᱫᱟ ᱡᱮ ᱥᱟᱱᱟᱢ ᱠᱚ ᱞᱟᱹᱜᱤᱫ ᱱᱮᱦᱚᱨ᱾ ᱟᱨ ᱱᱤᱭᱟᱹ ᱥᱟᱵᱟᱫ ᱯᱟᱴ ᱨᱮ ᱵᱟᱨᱭᱟ ᱵᱤᱥᱚᱭ ᱟᱹᱰᱤ ᱠᱟᱡᱟᱠ ᱛᱮ ᱞᱟᱹᱭ ᱠᱚᱨᱟ ᱢᱮᱱᱟᱜᱼᱟ᱾ ᱡᱮᱥᱟᱭᱟ ᱪᱮᱫ ᱞᱮᱠᱟ, ᱡᱮᱥᱟᱭᱟ 60 ᱨᱮᱵᱚᱱ ᱧᱟᱢ ᱮᱫᱟ, ᱟᱨ ᱚᱱᱟ ᱫᱚ ᱡᱮᱱᱮᱥᱤᱥ 12 ᱨᱮᱵᱚᱱ ᱧᱟᱢ ᱮᱫᱟ᱾ ᱱᱚᱰᱮ ᱡᱮᱥᱟᱭᱟ 60 ᱨᱮ ᱡᱩᱫᱤ ᱵᱚᱱ ᱧᱮᱞᱟ, 60 ᱨᱮᱱᱟᱜ 1 ᱨᱮᱵᱚᱱ ᱯᱟᱲᱦᱟᱜᱼᱟ᱾ ᱱᱚᱰᱮ ᱢᱮᱱᱫᱟᱭ, "ᱵᱮᱨᱮᱫ ᱢᱮ, ᱡᱷᱟᱞᱠᱟᱜ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾" ᱱᱚᱰᱮ ᱚᱠᱚᱭ ᱠᱮ ᱤᱥᱥᱚᱨ ᱵᱟᱵᱟ ᱫᱚᱭ ᱢᱮᱛᱟᱭ ᱠᱟᱱᱟ, "ᱨᱟᱠᱟᱵ ᱢᱮ ᱟᱨ ᱵᱮᱨᱮᱫ ᱢᱮ ᱥᱮ ᱡᱷᱟᱞᱠᱟᱜ ᱢᱮ", ᱚᱠᱚᱭ ᱠᱮ ᱢᱮᱛᱟᱭ ᱠᱟᱱᱟᱭ? ᱱᱚᱰᱮ ᱥᱟᱵᱟᱫ ᱯᱟᱴ ᱨᱮᱠᱚ ᱮᱢ ᱠᱟᱫᱟ, ᱱᱤᱭᱟᱹ ᱢᱮᱱᱫᱟᱭ, ᱱᱤᱭᱟᱹ ᱫᱚ ᱥᱤᱭᱚᱱᱮ ᱩᱫᱩᱜᱮ ᱠᱟᱱᱟᱭ᱾ ᱟᱫᱚ ᱥᱤᱭᱚᱱ ᱫᱚ ᱚᱠᱚᱭ ᱠᱟᱱᱟᱭ? ᱟᱨᱦᱚᱸ ᱵᱚᱱ ᱧᱮᱞ ᱫᱟᱲᱮᱭᱟᱜ ᱠᱟᱱᱟ, ᱱᱚᱰᱮ ᱯᱟᱴ ᱨᱮ ᱢᱮᱱᱫᱟᱭ, ᱱᱤᱭᱟᱹ ᱫᱚ ᱡᱮᱨᱩᱥᱟᱞᱮᱢ ᱱᱟᱝᱜᱽᱨᱟᱦᱟᱭ ᱩᱫᱩᱜ ᱫᱟᱭ᱾ ᱟᱨᱦᱚᱸ ᱚᱱᱟ ᱢᱚᱡᱽ ᱛᱮ ᱨᱟᱹᱯᱩᱫ ᱠᱟᱫᱟᱭ, ᱢᱮᱱᱫᱟᱭ, ᱡᱮᱨᱩᱥᱟᱞᱮᱢ ᱱᱟᱝᱜᱽᱨᱟᱦᱟ ᱫᱚ ᱵᱟᱝ, ᱢᱮᱱᱠᱷᱟᱱ ᱡᱮᱨᱩᱥᱟᱞᱮᱢ ᱨᱮᱱ ᱦᱚᱲ ᱠᱚᱭ ᱩᱫᱩᱜ ᱠᱟᱜ ᱠᱚᱣᱟᱭ ᱡᱮ, "ᱨᱟᱠᱟᱵ ᱯᱮ ᱟᱨ ᱡᱷᱟᱞᱠᱟᱜ ᱯᱮ" ᱢᱮᱱᱛᱮ᱾ ᱚᱠᱚᱭ ᱠᱚ ᱛᱟᱦᱮᱸ ᱞᱮᱱᱟ? ᱚᱠᱚᱭ ᱫᱚ ᱤᱥᱥᱚᱨ ᱯᱟᱹᱛᱭᱟᱹᱣ ᱨᱮ ᱦᱚᱲ ᱠᱚ ᱛᱟᱦᱮᱸ ᱞᱮᱱᱟ, ᱚᱠᱚᱭ ᱫᱚ ᱤᱥᱥᱚᱨ ᱠᱚ ᱯᱟᱹᱛᱭᱟᱹᱣᱟᱭ ᱠᱟᱱᱟ ᱛᱟᱦᱮᱸᱫ ᱟᱨ ᱤᱥᱥᱚᱨᱟᱜ ᱠᱚ ᱫᱮᱣᱟ ᱥᱮᱣᱟᱭᱮᱫᱟ ᱛᱟᱦᱮᱸᱫ, ᱩᱱᱠᱩ ᱫᱚ ᱤᱥᱥᱚᱨ ᱵᱟᱵᱟᱭ ᱢᱮᱱ ᱞᱮᱫ ᱠᱚᱣᱟ ᱡᱮ, "ᱟᱯᱮ ᱫᱚ ᱵᱮᱨᱮᱫ ᱯᱮ ᱟᱨ ᱡᱷᱟᱞᱠᱟᱜ ᱯᱮ᱾" ᱟᱨᱦᱚᱸ ᱞᱟᱛᱟᱨ ᱥᱮᱫ ᱵᱚᱱ ᱧᱮᱞᱟ, ᱱᱚᱰᱮ ᱵᱚᱱ ᱧᱟᱢᱟ ᱡᱮ ᱤᱥᱥᱚᱨ ᱵᱟᱵᱟᱣᱟᱜ ᱚᱱᱟ ᱚᱠᱟᱴᱟᱜ ᱦᱚᱦᱚ ᱛᱟᱦᱮᱸ ᱞᱮᱱᱟ ᱩᱱᱠᱩ ᱨᱮ, ᱩᱱᱠᱩ ᱡᱮᱨᱩᱥᱟᱞᱮᱢ ᱦᱚᱲ ᱠᱚ ᱴᱷᱮᱱ ᱚᱠᱟ ᱦᱚᱦᱚ ᱛᱟᱦᱮᱸ ᱞᱮᱱᱟ, ᱦᱚᱦᱚ ᱨᱮᱱᱟᱜ ᱢᱤᱫᱴᱮᱱ ᱢᱚᱠᱥᱚᱫ ᱛᱟᱦᱮᱸ ᱞᱮᱱᱟ, ᱵᱚᱞᱮ ᱦᱚᱦᱚ ᱨᱮᱱᱟᱜ ᱢᱟᱨᱥᱟᱞ ᱵᱚᱱ ᱢᱮᱱ ᱠᱮᱭᱟ᱾ ᱢᱟᱨᱥᱟᱞ ᱪᱮᱫ ᱞᱮᱠᱟᱱᱟᱜ ᱢᱟᱨᱥᱟᱞ? ᱫᱮᱞᱟ ᱵᱚᱱ ᱧᱮᱞᱟ ᱡᱮᱱᱮᱥᱤᱥ ᱨᱮᱱᱟᱜ 12 ᱨᱮᱱᱟᱜ, ᱟᱫᱚ ᱱᱚᱰᱮ ᱵᱚᱱ ᱯᱟᱲᱦᱟᱣᱟ ᱡᱮᱱᱮᱥᱤᱥ 12 ᱨᱮᱭᱟᱜ 1 ᱠᱷᱚᱱ 3᱾ ᱟᱫᱚ ᱯᱟᱥᱴᱚᱨᱤᱧ ᱱᱮᱦᱚᱨᱟᱭ ᱠᱟᱱᱟ, ᱯᱟᱲᱦᱟᱣ ᱛᱟᱵᱚᱱᱟᱭ᱾ ᱡᱮᱱᱮᱥᱤᱥ 12 ᱨᱮᱭᱟᱜ 1 ᱠᱷᱚᱱ 3 ᱤᱧ ᱯᱟᱲᱦᱟᱣᱮᱫ ᱠᱟᱱᱟ᱾ ᱟᱨ ᱯᱨᱚᱵᱷᱩ ᱫᱚ ᱟᱵᱨᱟᱢᱮ ᱢᱮᱛᱟᱫᱮᱭᱟ, ᱢᱟ ᱩᱰᱩᱠ ᱪᱟᱞᱟᱜ ᱢᱮ ᱟᱢᱟᱜ ᱫᱤᱥᱚᱢ ᱠᱷᱚᱱ ᱟᱨ ᱟᱢᱨᱮᱱ ᱯᱮᱲᱟ ᱯᱟᱨᱵᱷᱟ ᱠᱚ ᱠᱷᱚᱱ ᱟᱨ ᱟᱹᱯᱩᱢ ᱚᱲᱟᱜ ᱠᱷᱚᱱ ᱜᱮ ᱤᱧᱤᱧ ᱩᱫᱩᱜ ᱟᱢ ᱫᱤᱥᱚᱢ ᱛᱮ᱾ ᱢᱟᱨᱟᱝ ᱚᱠᱚᱡ ᱡᱟᱹᱛ ᱤᱧ ᱦᱩᱭ ᱦᱚᱪᱚ ᱢᱮᱭᱟ ᱟᱨᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ ᱟᱨ ᱢᱤᱫᱴᱮᱡ ᱵᱷᱚᱨ ᱜᱮᱢ ᱦᱩᱭᱩᱜᱼᱟ᱾ ᱟᱢ ᱵᱷᱚᱨᱟᱢ ᱠᱚ ᱫᱚᱧ ᱵᱷᱚᱨ ᱟᱠᱚᱣᱟ ᱟᱨ ᱟᱢ ᱟᱹᱥᱤᱥᱟᱢ ᱠᱚ ᱫᱚᱧ ᱟᱹᱥᱤᱥ ᱟᱠᱚᱣᱟ ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮ ᱵᱷᱚᱨᱟᱱ ᱠᱚ ᱦᱩᱭᱩᱜᱼᱟ᱾ ᱱᱚᱰᱮ ᱵᱚᱱ ᱧᱮᱞ ᱮᱫᱟ ᱤᱥᱥᱚᱨ ᱵᱟᱵᱟᱣᱟᱜ ᱜᱚᱜ ᱟᱜ ᱠᱟᱛᱷᱟ ᱟᱵᱨᱟᱦᱟᱢᱮ ᱮᱢᱟᱭ ᱠᱟᱱᱟᱭ᱾ ᱤᱥᱥᱚᱨ ᱫᱚ ᱟᱵᱨᱟᱦᱟᱢ ᱦᱚᱦᱚᱣᱟᱭ ᱠᱟᱱᱟᱭ ᱟᱨ ᱟᱭᱟᱜ ᱜᱚᱜ ᱟᱜ ᱠᱟᱛᱷᱟᱭ ᱮᱢᱟᱭ ᱠᱟᱱᱟᱭ, ᱢᱮᱛᱟᱭ ᱠᱟᱱᱟᱭ, "ᱟᱢᱤᱧ ᱵᱷᱚᱨ ᱟᱢᱟ ᱟᱨ ᱟᱢ ᱠᱮ ᱚᱠᱚᱭ ᱠᱚ ᱵᱷᱚᱨ ᱟᱢᱟ, ᱩᱱᱠᱩ ᱦᱚᱸ ᱤᱧᱤᱧ ᱵᱷᱚᱨ ᱟᱠᱚᱣᱟ ᱟᱨ ᱟᱢ ᱠᱷᱟᱹᱛᱤᱨ ᱛᱮ ᱡᱟᱹᱛ ᱡᱟᱹᱛ ᱨᱮᱱ ᱦᱚᱲ ᱠᱚᱧ ᱵᱷᱚᱨ ᱟᱠᱚᱣᱟ᱾" ᱥᱟᱹᱨᱤᱜᱮ ᱱᱚᱰᱮ ᱚᱠᱟᱴᱟᱜ ᱜᱚᱜ ᱟᱜ ᱠᱟᱛᱷᱟ ᱛᱟᱦᱮᱸ ᱞᱮᱱᱟ, ᱚᱱᱟ ᱡᱮᱥᱟᱭᱟ ᱱᱟᱵᱤ ᱦᱚᱛᱮ ᱛᱮ ᱱᱚᱰᱮ ᱟᱨ ᱢᱤᱫ ᱫᱚᱢ ᱛᱮ ᱱᱤᱭᱟᱹ ᱥᱤᱭᱚᱱ ᱥᱮ ᱡᱮᱨᱩᱥᱟᱞᱮᱢ ᱨᱮᱱ ᱡᱟᱹᱛ ᱠᱚᱭ ᱞᱟᱹᱭ ᱟᱠᱚ ᱠᱟᱱᱟᱭ ᱡᱮ ᱟᱯᱮ ᱠᱚ ᱦᱚᱛᱮ ᱛᱮ ᱚᱠᱟᱴᱟᱜ ᱢᱟᱨᱥᱟᱞ ᱧᱟᱢ ᱟᱠᱟᱱᱟ, ᱱᱤᱭᱟᱹ ᱢᱟᱨᱥᱟᱞ ᱛᱮ ᱢᱟᱱᱣᱟ ᱠᱚᱠᱚ ᱵᱟᱧᱪᱟᱣᱟ ᱢᱮᱱᱛᱮ᱾ ᱢᱮᱱᱫᱟᱭ ᱡᱮ ᱚᱠᱟᱴᱟᱜ ᱰᱟᱦᱟᱨ ᱨᱮᱧ ᱟᱹᱭᱩᱨᱮᱫ ᱯᱮᱭᱟ ᱛᱟᱦᱮᱸᱫ, ᱚᱱᱟ ᱰᱟᱦᱟᱨ ᱢᱩᱪᱟᱹᱫ ᱫᱷᱟᱹᱵᱤᱡ ᱤᱧ ᱟᱹᱭᱩᱨ ᱤᱫᱤ ᱯᱮᱭᱟ ᱢᱮᱱᱛᱮ ᱡᱮᱥᱟᱭᱟ ᱱᱟᱵᱤ ᱦᱚᱛᱮ ᱛᱮ ᱱᱚᱰᱮ ᱢᱮᱱᱫᱟᱭ᱾ ᱚᱱᱟ ᱠᱷᱟᱹᱛᱤᱨ ᱛᱮ ᱢᱩᱪᱟᱹᱫ ᱱᱮᱣᱛᱟᱭ ᱮᱢᱟ ᱠᱚ ᱠᱟᱱᱟᱭ, ᱢᱮᱱᱫᱟᱭ ᱥᱟᱱᱟᱢ ᱠᱚ ᱞᱟᱹᱜᱤᱫ ᱱᱮᱦᱚᱨ ᱥᱮ ᱱᱮᱣᱛᱟ, ᱥᱟᱱᱟᱢ ᱠᱚ ᱦᱚᱲ ᱞᱟᱹᱜᱤᱫ, ᱥᱟᱱᱟᱢ ᱠᱚ ᱡᱟᱹᱛ ᱠᱚᱨᱮᱱ ᱞᱟᱹᱜᱤᱫ ᱚᱠᱟᱴᱟᱜ ᱢᱟᱨᱥᱟᱞ ᱱᱚᱰᱮ ᱵᱚᱱ ᱧᱮᱞ ᱫᱟᱲᱮᱭᱟᱜ ᱠᱟᱱᱟ, ᱡᱮᱥᱟᱭᱟ ᱱᱟᱵᱤ ᱦᱚᱛᱮ ᱛᱮ ᱞᱟᱹᱭ ᱠᱟᱱᱟ ᱡᱮ ᱚᱱᱟ ᱫᱚ ᱢᱮᱱᱫᱟᱭ ᱥᱟᱱᱟᱢ ᱡᱟᱹᱛ ᱠᱚ ᱴᱷᱮᱱ ᱚᱠᱟᱴᱟᱜ ᱫᱚ ᱰᱟᱦᱟᱨ ᱨᱮ ᱟᱹᱭᱩᱨᱮᱫ ᱠᱚᱣᱟᱭ, ᱵᱟᱧᱪᱟᱣ ᱨᱮᱭᱟᱜ ᱰᱟᱦᱟᱨ, ᱚᱱᱟ ᱵᱟᱧᱪᱟᱣ ᱨᱮᱭᱟᱜ ᱰᱟᱦᱟᱨ ᱢᱩᱪᱟᱹᱫ ᱦᱟᱹᱵᱤᱡ ᱮ ᱤᱫᱤ ᱠᱚᱣᱟᱭ ᱢᱮᱱᱛᱮ᱾ ᱟᱨ ᱢᱩᱪᱟᱹᱫ ᱨᱮ ᱡᱮᱢᱚᱱ ᱤᱥᱥᱚᱨ ᱵᱟᱵᱟ ᱩᱱᱠᱩ ᱫᱚᱠᱚ ᱥᱟᱨᱦᱟᱣᱮ, ᱡᱮᱢᱚᱱ ᱤᱥᱥᱚᱨ ᱵᱟᱵᱟ ᱩᱱᱠᱩ ᱫᱚᱠᱚ ᱥᱟᱨᱦᱟᱣᱮ᱾ ᱟᱨ ᱱᱚᱰᱮ ᱢᱤᱫᱴᱮᱡ ᱵᱚᱱ ᱧᱮᱞ ᱮᱫᱟ ᱡᱮ ᱪᱮᱫ ᱵᱚᱱ ᱢᱮᱱ ᱠᱮᱭᱟ, ᱪᱮᱱᱮᱞ᱾ ᱤᱥᱥᱚᱨ ᱵᱟᱵᱟ ᱫᱚ ᱢᱤᱫᱴᱮᱡ ᱪᱮᱱᱮᱞ ᱮ ᱵᱮᱱᱟᱣ ᱮᱫᱟᱭ, ᱚᱠᱟ ᱦᱚᱛᱮ ᱛᱮ ᱢᱟᱱᱣᱟ ᱠᱚᱭ ᱟᱹᱜᱩ ᱨᱩᱣᱟᱹᱲᱮᱫ ᱠᱚᱣᱟᱭ ᱟᱡ ᱴᱷᱮᱱ᱾ ᱟᱡ ᱴᱷᱮᱱ ᱟᱨᱦᱚᱸᱭ ᱟᱹᱜᱩ ᱨᱩᱣᱟᱹᱲᱮᱫ ᱠᱚᱣᱟ᱾ ᱞᱟᱦᱟ ᱨᱮᱱᱟᱜ ᱯᱟᱴ ᱠᱚᱨᱮ ᱵᱚᱱ ᱪᱮᱫ ᱞᱮᱠᱟ ᱵᱚᱱ ᱧᱮᱞ ᱠᱮᱫᱟ, ᱤᱥᱥᱚᱨ ᱵᱟᱵᱟ ᱫᱚᱭ ᱠᱟᱹᱭ ᱠᱷᱟᱹᱛᱤᱨ ᱛᱮ ᱥᱟᱺᱜᱤᱧ ᱮᱱᱟᱭ, ᱢᱮᱱᱠᱷᱟᱱ ᱢᱤᱫᱴᱮᱡ ᱪᱮᱱᱮᱞ ᱮ ᱵᱮᱱᱟᱣ ᱠᱮᱫᱟᱭ, ᱚᱠᱟ ᱦᱚᱛᱮ ᱛᱮ ᱟᱨᱦᱚᱸ ᱢᱟᱱᱣᱟ ᱫᱚᱭ ᱟᱹᱜᱩ ᱨᱩᱣᱟᱹᱲᱮᱫ ᱠᱚᱣᱟᱭ᱾ ᱟᱨ ᱚᱱᱟ ᱠᱚᱫᱚ ᱜᱚᱜ ᱟᱜ ᱠᱟᱛᱷᱟ ᱛᱟᱦᱮᱸ ᱞᱮᱱᱟ ᱤᱥᱥᱚᱨ ᱵᱟᱵᱟᱣᱟᱜ ᱢᱟᱱᱣᱟ ᱠᱚ ᱞᱟᱹᱜᱤᱫ, ᱟᱨ ᱚᱱᱟ ᱠᱚᱫᱚ ᱯᱩᱨᱟᱹᱜᱼᱟ᱾ ᱟᱨ ᱚᱱᱟ ᱤᱭᱟᱹᱛᱮ ᱱᱚᱰᱮ ᱞᱟᱹᱭ ᱫᱟᱭ, ᱟᱵᱚ ᱦᱚᱸ ᱛᱤᱦᱤᱧ ᱥᱮᱵᱷᱮᱱᱛᱷ ᱰᱮ ᱮᱰᱵᱷᱮᱱᱴᱤᱥ ᱟᱵᱨᱟᱦᱟᱢ ᱞᱮᱠᱟ ᱵᱚᱱ ᱦᱚᱦᱚ ᱦᱚᱪᱚ ᱠᱟᱱᱟ, ᱡᱮᱥᱟᱭᱟ ᱱᱟᱵᱤ ᱞᱮᱠᱟ ᱵᱚᱱ ᱦᱚᱦᱚ ᱦᱚᱪᱚ ᱠᱟᱱᱟ᱾ ᱟᱵᱚᱣᱟᱜ ᱪᱮᱫ ᱠᱟᱹᱢᱤ ᱢᱮᱱᱟᱜᱼᱟ? ᱱᱤᱭᱟᱹ ᱢᱩᱪᱟᱹᱫ ᱨᱮ ᱟᱵᱚᱣᱟᱜ ᱪᱮᱫ ᱠᱟᱹᱢᱤ ᱢᱮᱱᱟᱜᱼᱟ? ᱱᱚᱰᱮ ᱯᱟᱴ ᱨᱮᱵᱚᱱ ᱧᱮᱞ ᱠᱷᱟᱡ ᱟᱵᱚᱣᱟᱜ ᱦᱚᱸ ᱤᱱᱠᱟᱹ ᱜᱮ ᱚᱱᱟ ᱢᱟᱨᱥᱟᱞ, ᱚᱠᱟᱴᱟᱜ ᱢᱟᱨᱥᱟᱞ, ᱚᱱᱟ ᱢᱟᱨᱥᱟᱞ ᱛᱤᱦᱤᱧ ᱦᱚᱸ ᱡᱟᱹᱛ ᱡᱟᱹᱛ ᱠᱚ ᱴᱷᱮᱱ ᱟᱵᱚ ᱞᱟᱹᱭ ᱡᱟᱹᱦᱤᱨ ᱞᱟᱜᱟᱜᱼᱟ᱾ ᱟᱨ ᱡᱮᱢᱚᱱ ᱩᱱᱠᱩ ᱵᱚᱱ ᱥᱟᱯᱲᱟᱣ ᱠᱚᱣᱟ, ᱡᱮᱢᱚᱱ ᱩᱱᱤ ᱤᱥᱥᱚᱨ ᱠᱚ ᱥᱮᱵᱟᱣᱟᱭ, ᱚᱠᱚᱭ ᱫᱚ ᱡᱤᱣᱮᱫ ᱤᱥᱥᱚᱨ ᱟᱨᱚ ᱵᱟᱵᱟᱧᱪᱟᱣ ᱞᱟᱹᱜᱤᱫ ᱯᱚᱱᱛᱷᱟ ᱢᱟᱱᱣᱟ ᱠᱚ ᱞᱟᱹᱜᱤᱫ ᱢᱮᱱᱟᱜᱼᱟ᱾ ᱱᱤᱭᱟᱹ ᱠᱟᱹᱢᱤ ᱟᱵᱚ ᱴᱷᱮᱱ ᱦᱚᱸ ᱛᱤᱦᱤᱧ ᱢᱮᱱᱟᱜᱼᱟ᱾ ᱟᱨ ᱛᱤᱦᱤᱧ ᱟᱵᱚ ᱵᱚᱱ ᱡᱤᱢᱟᱹ ᱦᱚᱪᱚ ᱠᱟᱱᱟ ᱱᱤᱭᱟᱹ ᱠᱟᱹᱢᱤ, ᱡᱮᱢᱚᱱ ᱟᱵᱚ ᱩᱱᱤ ᱵᱟᱵᱟᱧᱪᱟᱣᱤᱡ ᱡᱟᱸᱜᱟ ᱨᱮᱵᱚᱱ ᱟᱹᱜᱩ ᱠᱚ, ᱟᱨ ᱡᱮᱢᱚᱱ ᱩᱱᱠᱩ ᱩᱱᱤ ᱠᱚ ᱥᱮᱵᱟᱣᱟᱭ ᱟᱨ ᱩᱱᱠᱩ ᱡᱮᱢᱚᱱ ᱡᱟᱭᱡᱩᱜᱽ ᱡᱤᱭᱚᱱ ᱠᱚ ᱧᱟᱢ᱾ ᱱᱤᱭᱟᱹ ᱜᱮ ᱞᱟᱹᱭᱤᱧ ᱠᱷᱚᱡᱽ ᱠᱟᱱ ᱛᱟᱦᱮᱱᱟ᱾ ᱟᱹᱰᱤ ᱢᱚᱡᱽ ᱵᱚᱭᱦᱟ ᱵᱤᱧᱡᱩᱭ ᱞᱟᱹᱭᱟᱫ ᱵᱚᱱᱟ᱾ ᱢᱤᱫᱴᱮᱱ ᱫᱷᱟᱹᱨᱛᱤ ᱨᱮᱱ ᱠᱚ ᱞᱟᱹᱜᱤᱫ ᱱᱮᱦᱚᱨ ᱥᱮ ᱥᱟᱱᱟᱢ ᱠᱚ ᱞᱟᱹᱜᱤᱫ ᱱᱮᱦᱚᱨ᱾ ᱮᱦᱚᱵ ᱠᱷᱚᱡ ᱜᱮᱵᱚᱱ ᱧᱮᱞᱮᱫ ᱠᱟᱱ, ᱤᱥᱥᱚᱨ ᱫᱚ ᱟᱭᱟᱜ ᱯᱚᱱᱛᱷᱟᱭ ᱥᱚᱫᱚᱨᱮᱫ ᱠᱟᱱ ᱢᱟᱱᱣᱟ ᱠᱚ ᱴᱷᱮᱱ᱾ ᱛᱤᱱᱟᱹᱜ ᱫᱷᱟᱣ ᱤᱥᱥᱚᱨ ᱠᱚ ᱵᱟᱝᱮ ᱠᱟᱱ ᱦᱚᱲ ᱠᱚ, ᱩᱱᱟᱹᱜ ᱜᱮ ᱤᱥᱥᱚᱨ ᱫᱚᱭ ᱱᱮᱦᱚᱨ ᱤᱫᱤᱜ ᱠᱟᱱ ᱩᱱᱠᱩ ᱵᱟᱧᱪᱟᱣ ᱠᱚ ᱞᱟᱹᱜᱤᱫ᱾ ᱮᱱᱛᱮ ᱵᱟᱭ ᱠᱷᱚᱡᱚᱜ ᱠᱟᱱ ᱢᱟᱱᱣᱟ ᱠᱚ ᱪᱮᱠᱟ ᱱᱚᱥᱴᱚᱜ᱾ ᱚᱱᱮ ᱵᱚᱱ ᱜᱟᱞᱢᱟᱨᱟᱣ ᱟᱹᱜᱩᱭᱮᱫ ᱠᱟᱱ ᱟᱹᱰᱤ ᱞᱟᱦᱟ ᱠᱷᱚᱱ ᱜᱮ, ᱚᱱᱮ ᱮᱫᱮᱱ ᱵᱟᱜᱽᱣᱟᱱ ᱨᱮ ᱛᱤᱱᱨᱮ ᱢᱟᱱᱣᱟᱭ ᱠᱟᱹᱭ ᱠᱮᱫ, ᱤᱥᱥᱚᱨ ᱫᱚᱭ ᱦᱮᱡ ᱮᱱ ᱟᱨ ᱚᱸᱰᱮ ᱦᱚᱸᱭ ᱥᱮᱸᱫᱽᱨᱟ ᱠᱮᱫ ᱠᱤᱱ ᱢᱟᱱᱣᱟ, ᱚᱠᱟᱨᱮ ᱢᱮᱱᱟᱜ ᱵᱮᱱᱟ? ᱤᱱᱟᱹ ᱛᱟᱭᱚᱢ ᱵᱚᱱ ᱧᱮᱞᱮᱫ ᱠᱟᱱ ᱪᱮᱫ ᱞᱮᱠᱟ ᱵᱟᱧᱪᱟᱣ ᱨᱮᱭᱟᱜ ᱯᱚᱱᱛᱷᱟ ᱫᱚ ᱦᱮᱡ ᱤᱫᱤᱣ ᱠᱟᱱ᱾ ᱟᱵᱨᱟᱦᱟᱢ ᱦᱚᱸᱭ ᱩᱰᱩᱠ ᱫᱮ ᱠᱟᱱ ᱚᱱᱟ ᱫᱤᱥᱚᱢ ᱠᱷᱚᱱ ᱟᱨᱮ ᱠᱩᱞ ᱠᱟᱭ ᱠᱟᱱ, ᱚᱱᱮ ᱵᱟᱭ ᱧᱮᱞ ᱠᱟᱜ ᱚᱱᱠᱟᱱ ᱫᱤᱥᱚᱢ ᱛᱮ ᱠᱩᱞ ᱠᱟᱭ ᱠᱟᱱ᱾ ᱟᱨ ᱱᱤᱛᱚᱜ ᱵᱚᱱ ᱧᱮᱞᱮᱫ ᱠᱟᱱ ᱱᱚᱰᱮ ᱡᱮᱥᱟᱭᱟ ᱯᱩᱛᱷᱤ ᱨᱮ ᱤᱥᱥᱚᱨ ᱫᱚ ᱚᱱᱟ ᱢᱟᱱᱣᱟ ᱵᱟᱧᱪᱟᱣ ᱨᱮᱭᱟᱜ ᱢᱤᱫᱴᱮᱱ ᱟᱭᱟᱜ ᱯᱚᱱᱛᱷᱟᱭ ᱥᱚᱫᱚᱨᱮᱫ ᱠᱟᱱ ᱱᱚᱰᱮ ᱦᱚᱸ᱾ ᱡᱮᱞᱮᱠᱟ ᱪᱟᱞᱚᱱ ᱤᱫᱤᱣ ᱠᱟᱱ ᱛᱟᱦᱮᱱ ᱠᱚ ᱦᱚᱲ, ᱩᱱᱠᱩ ᱦᱚᱸ ᱪᱤᱠᱟᱹᱭᱮᱫ ᱠᱚᱣᱟᱭ? ᱩᱱᱠᱩ ᱦᱚᱸ ᱚᱠᱛᱮ ᱱᱟᱹᱯᱤᱛ ᱨᱮ ᱟᱹᱜᱩ ᱨᱩᱣᱟᱹᱲ ᱦᱚᱪᱚᱭᱮᱫ ᱠᱚᱣᱟ ᱥᱮ ᱟᱹᱜᱩᱭᱮᱫ ᱠᱚᱣᱟᱭ, ᱪᱷᱟᱰᱟᱣᱮᱫ ᱠᱚᱣᱟᱭ᱾ ᱟᱨ ᱤᱱᱟᱹ ᱠᱟᱛᱮ ᱵᱚᱱ ᱢᱮᱱ ᱠᱮᱭᱟ, ᱚᱱᱮ ᱛᱤᱱᱟᱹᱜ ᱧᱩᱛ ᱨᱮᱠᱚ ᱛᱟᱦᱮᱸ ᱠᱟᱱ, ᱩᱱᱠᱩ ᱴᱷᱮᱱ ᱦᱚᱸ ᱢᱤᱫᱴᱮᱱ ᱦᱟᱦᱟᱲᱟ ᱢᱟᱨᱥᱟᱞ ᱪᱤᱠᱟᱹᱜ ᱠᱟᱱᱟ? ᱥᱚᱫᱚᱨᱚᱜ ᱠᱟᱱᱟ᱾ ᱟᱨ ᱚᱱᱟ ᱛᱮᱜᱮ ᱱᱚᱣᱟ ᱵᱚᱱ ᱯᱩᱥᱴᱟᱹᱜ ᱠᱟᱱᱟ ᱱᱤᱛᱟᱜ ᱥᱚᱢᱚᱭ ᱞᱮᱠᱟ ᱛᱮᱫᱚ, ᱡᱮ ᱟᱵᱚ ᱠᱚᱦᱚᱸ ᱤᱥᱥᱚᱨ ᱫᱚ ᱵᱟᱧᱪᱟᱣ ᱵᱚᱱ ᱞᱟᱹᱜᱤᱫ ᱠᱤ ᱦᱚᱦᱚ ᱟᱠᱟᱫ ᱵᱚᱱᱟ, ᱥᱮ ᱟᱵᱚ ᱦᱚᱛᱮᱛᱮ ᱟᱨᱦᱚᱸ ᱦᱚᱲ ᱠᱚ ᱪᱤᱠᱟ ᱫᱟᱲᱮᱭᱟᱜ ᱠᱚ, ᱵᱟᱧᱪᱟᱣ ᱠᱚ ᱧᱟᱢ ᱫᱟᱲᱮᱭᱟᱜ᱾ ᱟᱨ ᱚᱱᱟ ᱛᱮᱜᱮ ᱢᱮᱱᱮᱫ ᱠᱟᱱ, ᱚᱱᱟ ᱧᱩᱛ ᱨᱮᱦᱚᱸ ᱪᱮᱫ ᱢᱤᱫᱴᱮᱱ ᱢᱟᱨᱥᱟᱞ ᱪᱤᱠᱟᱹᱜᱼᱟ, ᱧᱮᱞᱚᱜᱚᱜᱼᱟ, ᱦᱮᱸ ᱥᱮ ᱵᱟᱝ? ᱧᱩᱛ ᱨᱮᱦᱚᱸ ᱢᱤᱫᱴᱮᱱ ᱢᱟᱨᱥᱟᱞ ᱜᱮ ᱧᱮᱞᱚᱜᱚᱜᱼᱟ᱾ ᱟᱨ ᱚᱱᱟ ᱫᱚ ᱮᱠᱮᱱ ᱤᱥᱚᱨᱟᱜ ᱚᱱᱟ ᱵᱷᱟᱹᱜᱤ ᱥᱚᱢᱵᱟᱫ ᱥᱮ ᱤᱥᱚᱨᱟᱜ ᱵᱟᱧᱪᱟᱣ ᱨᱮᱭᱟᱜ ᱥᱚᱢᱵᱟᱫ ᱜᱮ ᱚᱸᱰᱮ ᱫᱚ ᱦᱩᱭᱩᱜᱼᱟ᱾ ᱟᱫᱚ ᱦᱚᱸᱜᱼᱚ ᱱᱚᱝᱠᱟᱱᱟᱜ ᱠᱟᱛᱷᱟ ᱠᱚᱵᱚᱱ ᱪᱮᱫ ᱮᱫ ᱠᱟᱱ ᱱᱚᱣᱟ ᱛᱮᱦᱮᱧᱟᱜ ᱚᱱᱟ ᱯᱟᱴ ᱦᱚᱛᱮ ᱛᱮ᱾ ᱟᱵᱨᱟᱦᱟᱢ ᱦᱚᱸᱭ ᱩᱰᱩᱠ ᱦᱚᱪᱚᱭᱮᱱ, ᱩᱱᱤ ᱨᱮ ᱢᱤᱫᱴᱮᱱ ᱵᱚᱱᱫᱚᱵᱚᱥ ᱮ ᱵᱮᱱᱟᱣ ᱠᱮᱫ, ᱡᱮᱢᱚᱱ ᱩᱱᱤ ᱨᱮ ᱵᱷᱚᱨᱟᱱ ᱠᱚ ᱦᱩᱭᱩᱜ, ᱩᱱᱤ ᱨᱮᱱ ᱵᱚᱝᱥ ᱠᱚ᱾ ᱟᱨ ᱚᱱᱠᱟ ᱞᱮᱠᱟᱛᱮ ᱵᱟᱧᱪᱟᱣ ᱨᱮᱭᱟᱜ ᱢᱤᱫᱴᱮᱱ ᱫᱷᱟᱨᱟ ᱥᱮ ᱦᱚᱨ ᱮ ᱛᱮᱭᱟᱨ ᱠᱮᱫ ᱤᱥᱚᱨ ᱫᱚ ᱟᱵᱨᱟᱦᱟᱢ ᱦᱚᱛᱮ ᱛᱮ᱾ ᱟᱫᱚ ᱱᱮᱜᱼᱮ ᱱᱤᱭᱟᱹ ᱨᱚᱲ ᱠᱟᱛᱮ ᱜᱤᱧ ᱢᱩᱪᱟᱹᱫ ᱮᱫ ᱠᱟᱱ ᱛᱮᱦᱮᱧᱟᱜ ᱱᱚᱣᱟ ᱯᱟᱴ ᱨᱮ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱱᱤᱛᱚᱜ ᱵᱩᱫᱷᱵᱟᱨ ᱨᱮᱱᱟᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱯᱨᱚᱵᱷᱩᱣᱟᱜ ᱫᱟᱭᱟᱜ ᱵᱚᱪᱷᱚᱨ᱾ ᱟᱫᱚ ᱪᱮᱫᱟᱜ ᱱᱚᱣᱟ ᱫᱚ ᱱᱚᱝᱠᱟ ᱚᱞ ᱦᱚᱪᱚ ᱠᱟᱱᱟ ᱡᱮ, ᱥᱮ ᱨᱚᱲ ᱠᱟᱱᱟ, ᱯᱨᱚᱵᱷᱩᱣᱟᱜ ᱫᱟᱭᱟᱜ ᱵᱚᱪᱷᱚᱨ ᱫᱚ ᱪᱮᱫᱟᱜ ᱵᱚᱱ ᱢᱮᱛᱟᱣᱟᱜᱼᱟ? ᱟᱫᱚ ᱱᱚᱣᱟ ᱢᱟᱦᱟᱥᱚᱭ ᱨᱩᱵᱮᱱᱤᱧ ᱮᱢᱟᱭ ᱠᱟᱱᱟ, ᱟᱫᱚ ᱚᱸᱰᱮᱭ ᱞᱟᱹᱭ ᱟᱵᱚᱱᱟ᱾ ᱛᱚ, ᱱᱚᱰᱮ ᱵᱩᱫᱷᱵᱟᱨ ᱨᱮᱭᱟᱜ ᱯᱟᱴ ᱨᱮᱵᱚᱱ ᱧᱮᱞ ᱫᱟᱲᱮᱭᱟᱜ ᱠᱟᱱᱟ ᱯᱨᱚᱵᱷᱩᱣᱟᱜ ᱫᱟᱭᱟᱜ ᱵᱚᱪᱷᱚᱨ᱾ ᱛᱚ, ᱥᱟᱹᱨᱤᱜᱮ ᱱᱚᱰᱮ ᱫᱚ ᱡᱮᱥᱟᱭᱟ ᱨᱮᱭᱟᱜ 61 ᱨᱮᱭᱟᱜ 1 ᱟᱨ 2 ᱨᱮᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱚᱸᱰᱮ ᱚᱞ ᱟᱠᱟᱱᱟ ᱟᱨ ᱠᱩᱠᱞᱤ ᱦᱚᱛᱮ ᱛᱮ ᱮᱦᱚᱵ ᱟᱠᱟᱱᱟ᱾ ᱮᱱ ᱱᱚᱰᱮ ᱥᱟᱵᱟᱫ ᱯᱟᱴ ᱮ ᱢᱮᱱᱮᱫ ᱞᱮᱠᱟ ᱠᱤ ᱪᱮᱫ ᱞᱮᱠᱟ ᱤᱥᱥᱚᱨ ᱨᱮᱱ ᱫᱚ ᱚᱡᱚᱜᱤᱡ ᱢᱮᱱ ᱠᱟᱛᱮ ᱱᱚᱣᱟ ᱫᱷᱟᱹᱨᱛᱤ ᱨᱮ ᱠᱩᱞ ᱠᱮᱫᱮ, ᱩᱱᱤ ᱫᱚ ᱚᱠᱚᱭ? ᱢᱟᱥᱟᱭᱟ ᱥᱮ ᱢᱟᱹᱥᱤ, ᱥᱮ ᱩᱱᱤ ᱫᱚ ᱱᱟᱣᱟ ᱱᱤᱭᱚᱢ ᱨᱮᱵᱚᱱ ᱧᱮᱞᱮ ᱠᱟᱱ ᱡᱤᱥᱩ ᱢᱟᱹᱥᱤ ᱜᱮ᱾ ᱟᱨ ᱩᱱᱤ ᱫᱚ ᱟᱵᱚ ᱠᱚ ᱛᱟᱞᱟ ᱨᱮᱫᱚ ᱟᱹᱰᱤ ᱢᱟᱨᱟᱝ ᱨᱟᱹᱥᱠᱟᱹ ᱟᱱᱟᱜ ᱠᱷᱚᱵᱚᱨ ᱟᱹᱜᱩ ᱠᱟᱛᱮ ᱦᱮᱡ ᱮᱱᱟ᱾ ᱮᱱᱛᱮ ᱚᱠᱚᱭ ᱫᱚᱠᱚ ᱪᱤᱠᱟ ᱠᱟᱹᱭ ᱠᱚᱨᱮ ᱠᱚ ᱪᱤᱠᱟᱣ ᱠᱟᱱ ᱛᱟᱦᱮᱱ, ᱠᱚ ᱵᱚᱡᱽ ᱛᱮᱠᱚ ᱥᱮ ᱚᱱᱟ ᱦᱟᱢᱟᱞ ᱛᱮᱠᱚ ᱥᱮ ᱧᱩᱨ ᱟᱠᱟᱱ ᱛᱟᱦᱮᱱ, ᱥᱮ ᱠᱚ ᱛᱚᱞ ᱦᱚᱪᱚ ᱠᱟᱱ, ᱥᱮ ᱚᱠᱚᱭᱟᱜ ᱱᱚᱰᱮ ᱫᱚ ᱢᱮᱱᱮᱫ ᱠᱟᱱ ᱠᱤ ᱢᱚᱱᱮ ᱠᱚ ᱨᱟᱹᱯᱩᱫ ᱵᱟᱲᱟᱣ ᱠᱟᱱ ᱛᱟᱦᱮᱱ ᱛᱟᱠᱚ᱾ ᱟᱨ ᱚᱠᱚᱭ ᱫᱚ ᱟᱭᱢᱟ ᱞᱮᱠᱟᱱᱟᱜ ᱜᱩᱞᱟᱹᱢᱤ ᱨᱮᱠᱚ ᱛᱟᱦᱮᱸ ᱞᱮᱱ, ᱩᱱᱠᱩ ᱫᱚᱭ ᱪᱤᱠᱟ ᱠᱚ ᱠᱟᱱᱟ? ᱪᱷᱟᱰᱟᱣ ᱠᱚ ᱠᱟᱱᱟᱭ ᱟᱨ ᱚᱱᱟ ᱜᱩᱞᱟᱹᱢᱤ ᱠᱚ ᱠᱷᱚᱡ ᱵᱟᱧᱪᱟᱣ ᱠᱚ ᱠᱟᱱᱟ᱾ ᱟᱨ ᱚᱱᱮ ᱚᱱᱠᱟ ᱜᱮ ᱢᱮᱱᱫᱟ ᱠᱤ ᱟᱜᱟᱨ ᱡᱮᱥᱟᱭᱟ ᱨᱮᱭᱟᱜ 42 ᱨᱮᱭᱟᱜ 1 ᱠᱷᱚᱡ 7 ᱦᱚᱸᱵᱚᱱ ᱯᱟᱲᱦᱟᱣ ᱞᱮᱱᱠᱷᱟᱱ ᱚᱸᱰᱮ ᱪᱮᱫ ᱞᱮᱠᱟ ᱤᱥᱥᱚᱨ ᱨᱮᱱ ᱢᱮᱱᱫᱟᱭ ᱠᱟᱹᱲᱢᱤ ᱠᱚ ᱪᱮᱫ ᱞᱮᱠᱟ ᱚᱸᱰᱮ ᱪᱤᱠᱟᱣ ᱠᱟᱱᱟ, ᱚᱱᱟ ᱛᱩᱞᱟᱹ ᱱᱟᱢᱟᱣ ᱠᱟᱱᱟ᱾ ᱟᱨ ᱚᱸᱰᱮ ᱢᱮᱱᱫᱟ ᱠᱤ ᱥᱟᱹᱨᱤᱜᱮ ᱱᱚᱣᱟ ᱯᱨᱚᱵᱷᱩᱣᱟᱜ ᱫᱟᱭᱟᱜ ᱵᱚᱪᱷᱚᱨ ᱨᱮᱫᱚ ᱟᱹᱰᱤ ᱢᱟᱨᱟᱝ ᱠᱟᱛᱷᱟ ᱱᱚᱰᱮ ᱞᱟᱹᱭ ᱵᱚᱱ ᱠᱟᱱᱟ ᱠᱤ ᱥᱟᱹᱨᱤᱜᱮ ᱱᱩᱭ ᱚᱡᱚᱜᱤᱡ ᱢᱟᱥᱟᱭᱟ ᱫᱚᱭ ᱪᱤᱠᱟᱹᱱᱟ, ᱫᱟᱹᱣᱫᱟᱜ ᱵᱚᱝᱥᱚ ᱠᱷᱚᱡ ᱜᱮ ᱦᱮᱡ ᱮᱱᱟ ᱟᱨ ᱩᱱᱤ ᱫᱚᱭ ᱢᱟᱱᱣᱟ ᱠᱚ ᱵᱟᱧᱪᱟᱣ ᱞᱟᱹᱜᱤᱫ ᱜᱮ᱾ ᱟᱨ ᱱᱚᱣᱟ ᱵᱚᱪᱷᱚᱨ ᱫᱚ ᱤᱥᱥᱚᱨ ᱣᱟᱜ ᱵᱚᱪᱷᱚᱨ ᱠᱟᱱᱟ᱾ ᱟᱨ ᱱᱚᱣᱟ ᱫᱚᱭ ᱪᱤᱠᱟᱹᱫᱟ, ᱤᱥᱥᱚᱨ ᱞᱟᱹᱜᱤᱫ ᱵᱚᱱ ᱪᱤᱠᱟᱹ ᱢᱟ, ᱩᱱᱤ ᱵᱚᱱ ᱞᱟᱹᱭ ᱥᱚᱫᱚᱨ ᱫᱟᱲᱮᱭᱟᱜᱼᱟ᱾ ᱟᱨ ᱩᱱᱤ ᱵᱚᱱ ᱪᱤᱠᱟᱹ, ᱩᱱᱤ ᱵᱚᱱ ᱞᱟᱹᱭ, ᱩᱱᱤᱭᱟᱜ ᱡᱮ ᱟᱥᱟᱢᱵᱷᱮᱲ ᱠᱟᱹᱢᱤ ᱠᱚᱵᱚᱱ ᱪᱤᱠᱟᱹ ᱫᱟᱲᱮᱭᱟᱜᱼᱟ, ᱞᱟᱹᱭ ᱥᱚᱫᱚᱨ ᱫᱟᱲᱮᱭᱟᱛᱟᱭ᱾ ᱟᱨ ᱚᱱᱠᱟ ᱜᱮᱵᱚᱱ ᱧᱮᱞ ᱞᱮᱠᱷᱟᱱ ᱞᱮᱵᱤ ᱨᱮᱦᱚᱸ ᱚᱸᱰᱮ 25 ᱨᱮᱭᱟᱜ 10 ᱨᱮᱵᱚᱱ ᱯᱟᱲᱦᱟᱣ ᱞᱮᱱᱠᱷᱟᱱ, ᱮᱱᱛᱮ ᱚᱱᱟ ᱵᱚᱪᱷᱚᱨ ᱨᱮᱫᱚ ᱦᱩᱞᱟᱹᱥ ᱛᱮᱠᱚ ᱪᱤᱠᱟᱹᱭᱮᱫ ᱛᱟᱦᱮᱱᱟ, ᱩᱱᱠᱩ ᱫᱚᱠᱚ ᱢᱟᱱᱚᱛᱮᱫ ᱠᱟᱱ ᱛᱟᱦᱮᱱᱟ᱾ ᱮᱱᱛᱮ ᱚᱱᱟ ᱫᱤᱱ ᱫᱚ ᱢᱮᱱᱫᱟ ᱩᱱᱠᱩ ᱫᱚ ᱨᱩᱣᱟᱹᱲ ᱦᱤᱡᱩᱜ ᱨᱮᱭᱟᱜ ᱫᱤᱱ ᱛᱟᱦᱮᱸ ᱞᱮᱱᱟ᱾ ᱟᱨ ᱚᱱᱠᱟ ᱜᱮ ᱢᱮᱱᱫᱟ ᱩᱱᱠᱩ ᱫᱚ ᱛᱤᱱᱟᱹᱜ ᱦᱚᱸ ᱚᱠᱚᱭ ᱫᱷᱚᱱ ᱥᱚᱢᱯᱚᱛᱤ ᱥᱮ ᱡᱟᱦᱟᱱᱟᱜ ᱛᱟᱦᱮᱸ ᱞᱮᱱ ᱛᱟᱠᱚ, ᱢᱮᱱᱫᱟᱭ ᱩᱱᱠᱩ ᱫᱚ ᱜᱷᱟᱨᱚᱸᱡᱽ ᱥᱮᱞᱮᱫ ᱤᱥᱥᱚᱨ ᱴᱷᱮᱱ ᱦᱮᱡ ᱠᱟᱛᱮ ᱚᱱᱟ ᱠᱚ ᱫᱤᱥᱟᱹᱭᱮᱫ ᱛᱟᱦᱮᱱ ᱠᱤ ᱟᱠᱚᱣᱟᱜ ᱡᱤᱭᱚᱱ ᱨᱮ ᱪᱮᱫ ᱦᱩᱭ ᱠᱟᱱ ᱛᱟᱦᱮᱱ ᱱᱚᱣᱟ ᱫᱷᱟᱹᱨᱛᱤ ᱨᱮ᱾ ᱟᱨ ᱩᱱᱠᱩ ᱫᱚ ᱪᱤᱠᱟ ᱢᱮᱱᱫᱟ ᱠᱚ, ᱱᱚᱰᱮ ᱢᱮᱱᱫᱟ ᱠᱤ ᱪᱮᱫ ᱞᱮᱠᱟ ᱩᱱᱠᱩᱣᱟᱜ ᱢᱩᱥᱠᱤᱞ ᱟᱱᱟᱜ ᱥᱚᱢᱚᱭ ᱛᱟᱦᱮᱸ ᱞᱮᱱᱟ, ᱛᱤᱱ ᱥᱚᱢᱚᱭ ᱜᱩᱞᱟᱹᱢᱤ ᱨᱮᱠᱚ ᱛᱟᱦᱮᱸ ᱠᱟᱱ ᱨᱮ᱾ ᱟᱫᱚ ᱚᱱᱟ ᱞᱟᱹᱜᱤᱫ ᱜᱮ ᱱᱚᱣᱟ ᱦᱩᱞᱟᱹᱥ ᱟᱱᱟᱜ ᱫᱤᱱ ᱫᱚ ᱩᱱ ᱥᱚᱢᱚᱭ ᱫᱚ ᱮᱦᱚᱵ ᱮᱱᱟ᱾ ᱟᱨ ᱱᱚᱣᱟ ᱵᱚᱱ ᱞᱟᱦᱟ ᱪᱟᱞᱟᱣ ᱠᱟᱛᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱪᱤᱠᱟᱹᱭᱮᱱᱟ ᱠᱤ ᱪᱟᱞᱟᱣ ᱠᱟᱛᱮ ᱯᱩᱪᱷᱨᱩᱱ ᱨᱮᱭᱟᱜ ᱫᱤᱱ ᱨᱮ ᱪᱤᱠᱟᱹᱭᱮᱱᱟ, ᱱᱚᱣᱟ ᱫᱚ ᱵᱚᱫᱚᱞ ᱮᱱᱟ᱾ ᱟᱨ ᱚᱱᱠᱟ ᱦᱚᱛᱮᱡ ᱛᱮ ᱟᱵᱚ ᱵᱚᱱ ᱵᱟᱲᱟᱭ ᱠᱟᱱᱟ ᱱᱚᱣᱟ ᱨᱮᱫᱚ ᱚᱠᱚᱭ ᱡᱤᱥᱩ ᱢᱟᱹᱥᱤ ᱜᱮᱵᱚᱱ ᱧᱮᱞ ᱫᱟᱲᱮᱭᱟᱭ ᱠᱟᱱᱟ, ᱚᱠᱚᱭ ᱪᱤᱠᱟᱹ ᱟᱠᱟᱫ ᱵᱚᱱ, ᱠᱟᱹᱭ ᱠᱷᱚᱱ ᱵᱟᱧᱪᱟᱣ ᱟᱠᱟᱫ ᱵᱚᱱ᱾ ᱟᱨ ᱚᱱᱠᱟ ᱜᱮ ᱢᱮᱱᱫᱟ ᱱᱚᱣᱟ ᱵᱚᱪᱷᱚᱨ ᱫᱚ ᱫᱟᱭᱟᱣᱟᱱᱟᱜ ᱵᱚᱪᱷᱚᱨ ᱠᱟᱱᱟ᱾ ᱮᱱᱛᱮ ᱤᱥᱥᱚᱨ ᱫᱚᱭ ᱪᱤᱠᱟᱹ ᱟᱠᱚ ᱠᱟᱱᱟ, ᱩᱱᱠᱩ ᱫᱚᱭ ᱫᱤᱥᱟᱹ ᱦᱚᱪᱚ ᱠᱚ ᱠᱟᱱᱟ ᱠᱤ ᱥᱟᱹᱨᱤᱜᱮ ᱤᱧ ᱫᱚᱧ ᱪᱤᱠᱟᱹ ᱟᱠᱟᱫ ᱯᱮᱭᱟ, ᱚᱱᱟ ᱠᱟᱹᱭ ᱠᱷᱚᱱ ᱥᱮ ᱚᱱᱟ ᱜᱩᱞᱟᱹᱢᱤ ᱠᱷᱚᱱ ᱤᱧ ᱪᱤᱠᱟᱹ ᱟᱠᱟᱫ ᱯᱮᱭᱟ, ᱵᱟᱧᱪᱟᱣ ᱟᱹᱜᱩ ᱟᱠᱟᱫ ᱯᱮᱭᱟᱹᱧ᱾ ᱟᱨ ᱱᱚᱣᱟ ᱫᱚ ᱢᱮᱱᱫᱟᱭ ᱠᱤ ᱱᱚᱣᱟ ᱵᱚᱪᱷᱚᱨ ᱫᱚ ᱢᱤᱫᱴᱮᱡ ᱦᱚᱦᱚ ᱦᱚᱪᱚ ᱨᱮᱭᱟᱜ ᱥᱚᱢᱚᱭ ᱠᱟᱱᱟ ᱠᱤ ᱱᱩᱭ ᱫᱚ ᱚᱠᱚᱭ ᱵᱟᱧᱪᱟᱣᱤᱡ ᱠᱟᱱᱟᱭ? ᱡᱤᱥᱩ ᱢᱟᱹᱥᱤ ᱜᱮ, ᱢᱟᱥᱟᱭᱟ ᱜᱮ᱾ ᱟᱨ ᱩᱱᱤ ᱜᱮ ᱪᱤᱠᱟᱹᱣ ᱠᱟᱱᱟ, ᱱᱚᱣᱟ ᱵᱟᱧᱪᱟᱣ ᱟᱠᱟᱫ ᱵᱚᱱᱟᱭ᱾ ᱟᱨ ᱚᱱᱠᱟ ᱜᱮ ᱢᱮᱱᱫᱟ ᱱᱚᱰᱮ ᱟᱨᱦᱚᱸ ᱵᱚᱱ ᱢᱮᱱ ᱞᱮᱠᱷᱟᱡ ᱠᱤ ᱱᱚᱣᱟ ᱫᱟᱭᱟᱣᱟᱱᱟᱜ ᱫᱤᱱ ᱥᱮ ᱵᱚᱪᱷᱚᱨ ᱡᱮ ᱚᱠᱚᱭ ᱯᱨᱚᱵᱷᱩᱭ ᱮᱢ ᱠᱟᱜ ᱵᱚᱱ, ᱱᱤᱛ ᱦᱚᱸ ᱟᱵᱚ ᱠᱚ ᱛᱟᱞᱟ ᱨᱮᱵᱚᱱ ᱧᱮᱞ ᱫᱟᱲᱮᱭᱟᱜᱼᱟ᱾ ᱱᱤᱛᱚᱜ ᱫᱚ ᱫᱟᱭᱟ, ᱤᱥᱥᱚᱨᱟᱜ ᱫᱟᱭᱟ ᱜᱮ ᱟᱵᱚ ᱪᱮᱛᱟᱱ ᱨᱮ ᱢᱮᱱᱟᱜ ᱵᱚᱱ ᱛᱮ ᱱᱚᱣᱟ ᱫᱷᱟᱹᱨᱛᱤ ᱨᱮ ᱡᱤᱣᱤᱫ ᱢᱮᱱᱟᱜ ᱵᱚᱱᱟ ᱟᱨ ᱩᱱᱤ ᱵᱚᱱ ᱫᱮᱵᱟ ᱥᱮᱵᱟ ᱫᱟᱲᱮᱣᱟᱭ ᱠᱟᱱᱟ᱾ ᱮᱱᱛᱮ ᱟᱹᱰᱤ ᱢᱟᱨᱟᱝ ᱵᱚᱱ ᱧᱮᱞ ᱫᱟᱲᱮᱭᱟᱜᱼᱟ, ᱵᱤᱰᱟᱹᱣ ᱦᱮᱡ ᱯᱟᱨᱚᱢᱟᱜ ᱵᱚᱱᱟ 2020 ᱨᱮ, ᱚᱱᱟ ᱢᱤᱫᱴᱮᱡ ᱢᱟᱨᱟᱝ ᱵᱤᱰᱟᱹᱣ ᱜᱮ ᱛᱟᱦᱮᱸ ᱞᱮᱱᱟ᱾ ᱮᱱᱦᱚᱸ ᱟᱵᱚᱣᱟᱜ ᱪᱮᱛᱟᱱ ᱨᱮ ᱭᱤᱥᱩ ᱢᱟᱹᱥᱤᱣᱟᱜ ᱫᱟᱭᱟ ᱢᱮᱱᱟᱜᱼᱟ, ᱚᱱᱠᱟ ᱜᱮ ᱢᱮᱱᱫᱟ, ᱩᱱᱤ ᱫᱚᱭ ᱪᱤᱠᱟᱹᱭᱟ? ᱩᱱᱤ ᱫᱚᱭ ᱛᱤᱱᱟᱹᱜ ᱦᱚᱸ ᱢᱚᱱᱮ ᱛᱮᱠᱚ ᱦᱟᱫᱚᱥ ᱠᱟᱱ, ᱩᱱᱠᱩ ᱫᱚᱭ ᱪᱤᱠᱟᱹ ᱠᱚᱣᱟ? ᱟᱨᱦᱚᱸᱭ ᱢᱚᱡᱽ ᱨᱩᱣᱟᱹᱲ ᱠᱚᱣᱟ᱾ ᱟᱨ ᱩᱱᱠᱩ ᱫᱚᱭ ᱪᱤᱠᱟᱹ ᱠᱚᱣᱟ? ᱩᱱᱤ ᱫᱚᱭ ᱟᱨ ᱚᱠᱚᱭ ᱢᱚᱱ ᱫᱩᱠ ᱟᱠᱟᱱ, ᱩᱱᱤ ᱫᱚᱭ ᱪᱤᱠᱟᱹ ᱠᱚᱣᱟᱭ? ᱢᱮᱱᱫᱟᱭ, ᱥᱟᱹᱨᱤᱜᱮ ᱩᱱᱤ ᱫᱚᱭ ᱡᱤᱣᱤ ᱨᱟᱲᱮᱡ ᱛᱟᱠᱚᱣᱟᱭ᱾ ᱟᱨ ᱩᱱᱤ ᱫᱚᱭ ᱪᱤᱠᱟᱹ ᱠᱚᱣᱟ? ᱩᱱᱤ ᱫᱚᱭ ᱦᱟᱨᱟ ᱵᱩᱨᱩ ᱨᱟᱠᱟᱵ ᱠᱚᱣᱟᱭ᱾ ᱟᱨ ᱚᱱᱠᱟ ᱦᱚᱛᱮ ᱛᱮ ᱢᱮᱱᱫᱟ, ᱱᱚᱣᱟ ᱵᱚᱪᱷᱚᱨ ᱡᱮ ᱫᱟᱭᱟᱣᱟᱱᱟᱜ ᱵᱚᱪᱷᱚᱨ ᱫᱚ ᱢᱮᱱᱫᱟ ᱪᱤᱠᱟᱹᱭᱟ, ᱚᱱᱟ ᱫᱤᱥᱟᱹ ᱦᱚᱪᱚ ᱵᱚᱱᱟ ᱠᱤ ᱢᱤᱫ ᱫᱤᱱ ᱦᱤᱞᱳᱜ ᱫᱚ ᱢᱤᱫᱴᱮᱡ ᱚᱱᱟ ᱢᱟᱨᱟᱝ ᱪᱮ ᱦᱤᱡᱩᱜ ᱠᱟᱱ ᱵᱤᱪᱟᱹᱨ ᱟᱱᱟᱜ ᱫᱤᱱ, ᱥᱮ ᱩᱱᱤ ᱚᱠᱚᱭ ᱵᱤᱪᱟᱹᱨ ᱦᱟᱸᱜ ᱩᱱ ᱥᱚᱢᱚᱭ ᱨᱮᱭᱟᱜ ᱫᱤᱱ ᱨᱮ ᱵᱚ ᱪᱤᱠᱟᱹ, ᱚᱱᱟ ᱡᱚᱣᱟᱵ ᱮᱢ ᱦᱩᱭᱩᱜ ᱛᱟᱵᱚᱱ᱾ ᱛᱚ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱪᱮᱫ ᱞᱮᱠᱟᱛᱮ ᱞᱩᱠ ᱨᱮᱭᱟᱜ 4 ᱨᱮᱭᱟᱜ 16 ᱠᱷᱚᱱ 21 ᱨᱮᱵᱚᱱ ᱯᱟᱲᱦᱟᱣ ᱞᱮᱱᱠᱷᱟᱱ, ᱡᱟᱦᱟᱸ ᱡᱤᱥᱩ ᱢᱟᱹᱥᱤ ᱥᱚᱫᱚᱨᱮᱫ ᱠᱟᱱᱟ, ᱪᱮᱫ ᱡᱮᱥᱟᱭᱟ ᱨᱮ ᱱᱚᱜᱼᱚᱭ ᱵᱚᱱ ᱯᱟᱲᱦᱟᱜ ᱠᱟᱱ, ᱚᱱᱟ ᱜᱮ ᱪᱤᱠᱟᱹᱭᱮᱫ ᱠᱟᱱᱟ, ᱚᱸᱰᱮ ᱞᱟᱹᱭ ᱥᱚᱫᱚᱨᱮᱫ ᱠᱟᱱᱟ᱾ ᱟᱨ ᱚᱱᱟ ᱫᱚ ᱪᱤᱠᱟᱹᱜ ᱠᱟᱱᱟ, ᱯᱩᱨᱟᱹᱜ ᱠᱟᱱᱟ ᱟᱨ ᱟᱡ ᱛᱮᱫ ᱜᱮ ᱞᱟᱹᱭ ᱡᱚᱝᱚᱜ ᱠᱟᱱᱟ᱾ ᱛᱚ ᱥᱟᱹᱨᱤ ᱜᱮ ᱱᱚᱣᱟ ᱫᱟᱭᱟᱣᱟᱱᱟᱜ ᱫᱤᱱ ᱥᱮ ᱯᱨᱚᱵᱷᱩᱣᱟᱜ ᱫᱟᱭᱟ ᱵᱚᱪᱷᱚᱨ ᱟᱵᱚ ᱠᱚ ᱪᱮᱛᱟᱱ ᱨᱮ ᱱᱤᱛ ᱦᱚᱸ ᱢᱮᱱᱟᱜ ᱜᱮᱭᱟ ᱩᱱᱤᱭᱟᱜ᱾ ᱟᱨ ᱟᱵᱚ ᱩᱱᱤ ᱫᱟᱭᱟᱣ ᱟᱠᱟᱫ ᱵᱚᱱ ᱛᱮᱜᱮ ᱫᱮᱞᱟ ᱵᱚᱱ ᱪᱤᱠᱟ, ᱤᱥᱥᱚᱨ ᱚᱱᱮ ᱵᱚᱱ ᱪᱮᱫ ᱟᱹᱜᱩᱭᱮᱫ ᱠᱟᱱ ᱥᱟᱹᱨᱤ ᱜᱮ ᱠᱤ ᱟᱵᱨᱟᱦᱟᱢ ᱫᱚᱭ ᱪᱤᱠᱟ ᱠᱮᱫᱮᱭᱟ, ᱩᱱᱤ ᱫᱚᱭ ᱦᱚᱦᱚ ᱠᱮᱫᱮᱭᱟ ᱟᱨ ᱩᱱᱤ ᱫᱚᱭ ᱪᱟᱞᱟᱣ ᱮᱱᱟ᱾ ᱟᱨ ᱤᱥᱥᱚᱨ ᱜᱮ ᱪᱤᱠᱟ ᱠᱮᱫᱮᱭᱟ, ᱥᱮᱣᱟ ᱤᱫᱤ ᱠᱮᱫᱮᱭᱟ᱾ ᱟᱵᱚ ᱵᱚᱱ ᱦᱚᱦᱚ ᱦᱚᱪᱚ ᱠᱟᱱᱟ᱾ ᱛᱚ ᱱᱚᱣᱟ ᱟᱵᱚ ᱠᱚ ᱞᱟᱹᱜᱤᱫ ᱪᱮᱫ ᱠᱟᱱᱟ? ᱫᱟᱭᱟᱣᱟᱜ ᱵᱚᱪᱷᱚᱨ ᱠᱟᱱᱟ᱾ ᱟᱨ ᱱᱚᱣᱟ ᱨᱮᱵᱚᱱ ᱪᱤᱠᱟᱹᱭᱟ, ᱫᱮᱞᱟ ᱩᱱᱤ ᱡᱤᱥᱩ ᱢᱟᱹᱥᱤ ᱚᱠᱚᱭ ᱵᱚᱱ ᱵᱤᱥᱣᱟᱹᱥ ᱠᱟᱫᱮ, ᱛᱚ ᱩᱱᱤ ᱪᱤᱠᱟ ᱵᱚᱱ ᱧᱮᱞᱮ ᱢᱟ, ᱩᱱᱤ ᱵᱚᱱ ᱪᱤᱠᱟᱹᱭᱟ, ᱩᱱᱤᱭᱟᱜ ᱛᱟᱲᱟᱢ ᱨᱮᱵᱚᱱ ᱛᱟᱲᱟᱢ ᱢᱟ, ᱡᱮᱢᱚᱱ ᱟᱵᱚ ᱵᱚᱱ ᱪᱤᱠᱟ ᱫᱟᱲᱮᱭᱟᱜ ᱱᱚᱣᱟ ᱫᱟᱭᱟᱣᱟᱜ ᱵᱚᱪᱷᱚᱨ ᱨᱮ ᱪᱮᱫ ᱞᱮᱠᱟ ᱤᱥᱨᱟᱭᱮᱞᱤ ᱠᱚᱠᱚ ᱵᱟᱧᱪᱟᱣᱮᱱ, ᱥᱮ ᱩᱱᱤ ᱪᱤᱠᱟ ᱠᱮᱫ ᱠᱚ, ᱩᱱᱤ ᱟᱨᱦᱚᱸᱭ ᱦᱟᱨᱟ ᱵᱩᱨᱩ ᱠᱮᱫ ᱠᱚ, ᱟᱨᱦᱚᱸ ᱩᱱᱠᱩ ᱪᱤᱠᱟ ᱠᱮᱫ ᱠᱚᱣᱟ, ᱟᱡ ᱨᱮᱱ ᱢᱚᱡᱽ ᱜᱤᱫᱽᱨᱟᱹ ᱞᱮᱠᱟ ᱩᱱᱤ ᱫᱚ ᱥᱩᱛᱩᱜ ᱠᱮᱫ ᱠᱚᱣᱟ, ᱟᱨ ᱩᱱᱤ ᱫᱚ ᱵᱟᱝᱜᱮ ᱪᱤᱠᱟ ᱞᱮᱫ ᱠᱚᱣᱟ, ᱩᱱᱤ ᱫᱚᱭ ᱢᱟᱨᱟᱣ ᱞᱮᱫ ᱠᱚᱣᱟ᱾ ᱚᱱᱠᱟᱜᱮ ᱟᱵᱚ ᱠᱚ ᱞᱟᱹᱜᱤᱫ ᱦᱚᱸ ᱱᱚᱣᱟ ᱥᱚᱢᱚᱭ ᱠᱟᱱᱟ, ᱟᱵᱚ ᱵᱚᱱ ᱪᱤᱠᱟᱹᱭᱟ, ᱱᱚᱣᱟ ᱫᱟᱭᱟ ᱡᱮ ᱤᱥᱥᱚᱨᱟᱜ ᱢᱮᱱᱟᱜ, ᱱᱚᱣᱟ ᱫᱚ ᱟᱞᱚᱵᱚᱱ ᱪᱤᱠᱟᱹᱭ, ᱢᱤᱪᱷᱟᱹ ᱵᱚᱱ ᱵᱩᱡᱷᱟᱹᱣ, ᱵᱤᱪᱠᱚᱢ ᱪᱤᱠᱟᱹᱭ, ᱱᱚᱣᱟ ᱫᱚ ᱟᱵᱚ ᱞᱟᱹᱜᱤᱫ ᱢᱤᱫᱴᱮᱡ ᱢᱚᱱᱮ ᱯᱷᱮᱨᱟᱣ ᱞᱟᱹᱜᱤᱫ ᱚᱯᱥᱚᱨ ᱵᱚᱱ ᱢᱮᱛᱟᱣ, ᱡᱮᱢᱚᱱ ᱟᱵᱚ ᱵᱚᱱ ᱪᱤᱠᱟᱹᱭ, ᱤᱥᱥᱚᱨ ᱵᱚᱱ ᱫᱤᱥᱟᱹᱭ ᱡᱮ ᱚᱠᱚᱭ ᱠᱟᱞᱣᱟᱨᱤ ᱪᱮᱛᱟᱱ ᱨᱮ ᱩᱱᱤ ᱫᱚᱭ ᱪᱤᱠᱟᱹ ᱠᱮᱫ, ᱟᱵᱚ ᱞᱟᱹᱜᱤᱫ ᱢᱟᱭᱟᱢᱮ ᱡᱚᱨᱚ ᱟᱠᱟᱫ᱾ ᱛᱚ ᱱᱚᱣᱟ ᱜᱤᱧ ᱨᱚᱲ ᱠᱷᱚᱡᱚᱜ᱾ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫᱟ᱾ ᱵᱩᱫᱷᱵᱟᱨ ᱦᱤᱞᱳᱜ ᱟᱜ ᱯᱟᱴ ᱨᱮ᱾ ᱟᱫᱚ ᱫᱮᱞᱟ ᱱᱤᱛᱚᱜ ᱟᱨᱦᱚᱸ ᱞᱟᱦᱟ ᱥᱮᱫ ᱵᱚᱱ ᱧᱮᱞᱟ, ᱞᱩᱠᱠᱷᱤᱵᱟᱨ ᱦᱤᱞᱳᱜ ᱟᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱟᱵᱚᱨᱮᱱ ᱤᱥᱚᱨᱟᱜ ᱦᱟᱞᱟ ᱦᱟᱹᱞᱤ ᱫᱤᱱ᱾ ᱟᱫᱚ ᱪᱮᱫ ᱞᱮᱠᱟᱱᱟᱜ ᱚᱱᱟ ᱫᱤᱱ ᱫᱚ ᱠᱟᱱᱟ? ᱟᱫᱚ ᱚᱱᱟ ᱱᱤᱛ ᱵᱚᱱ ᱪᱮᱫᱟ ᱢᱟᱦᱟᱥᱚᱭ ᱵᱤᱡᱩ ᱴᱷᱮᱱ ᱠᱷᱚᱱ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱪᱮᱫ ᱞᱮᱠᱟ ᱞᱟᱦᱟ ᱛᱮᱵᱚᱱ ᱧᱮᱞ ᱠᱮᱫᱟ, ᱵᱩᱫᱷ ᱦᱤᱞᱳᱜ ᱨᱮᱱᱟᱜ ᱯᱟᱴ, ᱯᱨᱚᱵᱷᱩᱣᱟᱜ ᱫᱟᱭᱟᱣᱟᱜ ᱵᱚᱪᱷᱚᱨ᱾ ᱥᱟᱹᱨᱤᱜᱮ ᱚᱠᱟᱴᱟᱜ ᱫᱚ ᱦᱩᱞᱟᱹᱥ ᱟᱱᱟᱜ ᱵᱚᱪᱷᱚᱨ ᱛᱟᱦᱮᱸ ᱞᱮᱱᱟ, ᱚᱱᱟ ᱥᱮᱨᱢᱟ ᱨᱮᱫᱚ ᱵᱚᱱ ᱧᱮᱞᱮᱫ ᱠᱚᱣᱟ ᱛᱟᱦᱮᱸᱫ, ᱡᱤᱱᱟᱹᱜ ᱜᱮ ᱜᱩᱛᱤ ᱠᱟᱹᱲᱢᱤ ᱠᱚ ᱛᱟᱦᱮᱸ ᱞᱮᱱᱟ, ᱚᱠᱚᱭ ᱠᱚᱫᱚ ᱵᱚᱱᱫᱤ ᱠᱚᱠᱚ ᱤᱫᱤ ᱞᱮᱫ ᱠᱚᱣᱟ, ᱩᱱᱠᱩ ᱫᱚᱠᱚ ᱟᱲᱟᱜ ᱜᱤᱰᱤ ᱦᱚᱪᱚᱜ ᱠᱟᱱᱟ ᱛᱟᱦᱮᱸᱫ᱾ ᱩᱱ ᱥᱚᱢᱚᱭ ᱨᱮ ᱡᱤᱱᱟᱹᱜ ᱵᱚᱱ ᱧᱮᱞᱮᱫ ᱠᱚᱣᱟ, ᱱᱩᱭ ᱵᱚᱱ ᱧᱮᱞᱮᱭᱟ ᱢᱮᱥᱳᱯᱳᱴᱟᱢᱤᱭᱟ ᱨᱮᱱ ᱚᱠᱚᱭᱴᱟᱜ ᱫᱚ ᱨᱟᱡᱟ ᱛᱟᱦᱮᱸ ᱞᱮᱱᱟ, ᱩᱱᱤ ᱦᱚᱛᱮ ᱛᱮ ᱱᱤᱭᱟᱹ ᱢᱮᱱᱫᱟᱭ, ᱱᱤᱭᱟᱹ ᱫᱚ ᱫᱟᱭᱟᱣᱟᱱᱟᱜ ᱢᱮᱱᱫᱟᱭ, ᱫᱟᱭᱟᱣᱟᱱᱟᱜ ᱵᱚᱪᱷᱚᱨ ᱛᱟᱦᱮᱸ ᱞᱮᱱᱟ, ᱚᱠᱟ ᱨᱮᱫᱚ ᱡᱚᱛᱚ ᱦᱚᱲ ᱚᱠᱚᱭ ᱠᱚᱫᱚ ᱠᱚ ᱵᱚᱱᱫᱤ ᱨᱮᱠᱚ ᱤᱫᱤ ᱦᱚᱪᱚ ᱞᱮᱱᱟ, ᱪᱟᱞᱚᱱ ᱠᱚ ᱤᱫᱤ ᱦᱚᱪᱚ ᱞᱮᱱᱟ, ᱩᱱᱠᱩ ᱫᱚᱠᱚ ᱠᱟᱹᱢᱤ ᱠᱷᱚᱱ, ᱟᱠᱚᱣᱟᱜ ᱠᱟᱹᱢᱤ ᱠᱷᱚᱱ ᱟᱠᱚᱣᱟᱜ ᱚᱲᱟᱜ ᱚᱲᱟᱜ ᱛᱮ ᱜᱤᱫᱟᱹᱨ ᱯᱤᱫᱟᱹᱨ ᱱᱤᱭᱟᱹ ᱫᱤᱭᱮ ᱠᱚ ᱩᱱᱠᱩ ᱫᱚᱠᱚ ᱟᱲᱟᱜᱮᱫ ᱠᱚᱣᱟ ᱛᱟᱦᱮᱸᱫ᱾ ᱟᱨ ᱩᱱᱠᱩ ᱟᱯᱱᱟᱨ ᱟᱯᱱᱟᱨ ᱚᱲᱟᱜ ᱛᱮᱠᱚ ᱪᱟᱞᱟᱜ ᱠᱟᱱᱟ ᱛᱟᱦᱮᱸᱫ᱾ ᱟᱫᱚ ᱫᱮᱞᱟ ᱵᱚᱱ ᱧᱮᱞᱟ ᱞᱟᱦᱟ ᱥᱮᱫ ᱪᱮᱫ ᱞᱮᱠᱟ ᱞᱚᱠᱠᱷᱤᱵᱟᱨ ᱨᱮᱱᱟᱜ ᱯᱟᱴ ᱨᱮ ᱢᱮᱱᱫᱟᱭ, ᱟᱵᱚᱨᱮᱱ ᱤᱥᱚᱨᱟᱜ ᱦᱟᱞᱟ ᱦᱟᱜᱞᱤ ᱫᱤᱱ᱾ ᱥᱟᱹᱨᱤᱜᱮ ᱱᱤᱭᱟᱹ ᱫᱚ ᱢᱟᱨᱟᱝ ᱵᱤᱪᱟᱹᱨᱟᱜ ᱫᱤᱱ ᱚᱠᱟᱴᱟᱜ ᱫᱚ ᱦᱤᱡᱩᱜ ᱠᱟᱱᱟ, ᱱᱤᱭᱟᱹ ᱵᱟᱵᱚᱛ ᱨᱮ ᱞᱟᱹᱭ ᱫᱟᱭ ᱪᱮᱫ ᱞᱮᱠᱟ ᱵᱚᱱ ᱧᱟᱢᱟ᱾ ᱱᱤᱭᱟᱹ ᱠᱚᱫᱚ ᱢᱟᱹᱛᱤ 24 ᱨᱮᱵᱚᱱ ᱧᱟᱢᱟ ᱯᱟᱲᱦᱟᱣ ᱞᱮᱠᱷᱟᱱ, ᱟᱨ ᱡᱚᱦᱚᱱ ᱥᱚᱫᱚᱨ ᱨᱮᱱᱟᱜ ᱯᱩᱛᱷᱤ ᱨᱮᱵᱚᱱ ᱧᱟᱢᱟ᱾ ᱥᱟᱹᱨᱤᱜᱮ ᱱᱤᱭᱟᱹ ᱫᱚ ᱤᱥᱚᱨ ᱵᱟᱵᱟᱣᱟᱜ ᱚᱠᱟᱴᱟᱜ ᱦᱟᱞᱟ ᱦᱟᱹᱞᱤ ᱫᱤᱱ, ᱱᱤᱭᱟᱹ ᱫᱚ ᱚᱱᱟ ᱢᱟᱨᱟᱝ ᱵᱤᱪᱟᱹᱨ ᱨᱮᱱᱟᱜ ᱫᱤᱱ ᱵᱟᱵᱚᱛ ᱨᱮ ᱜᱟᱞᱢᱟᱨᱟᱣ ᱫᱟᱭ᱾ ᱱᱚᱰᱮ ᱢᱮᱱᱫᱟᱭ ᱥᱟᱵᱟᱫ ᱯᱟᱴ ᱨᱮ, ᱡᱩᱫᱤ ᱟᱵᱚᱨᱮᱱ ᱤᱥᱚᱨ ᱫᱚ ᱢᱟᱭᱟᱣᱱᱤᱡ ᱥᱮ ᱫᱟᱭᱟᱣᱱᱤᱡ ᱤᱥᱚᱨ ᱠᱟᱱᱟᱭ ᱠᱷᱟᱱ ᱫᱚ, ᱪᱮᱫ ᱞᱮᱠᱟ ᱩᱱᱤ ᱫᱚᱭ ᱱᱤᱭᱟᱹ ᱵᱤᱪᱟᱹᱨ ᱫᱚᱭ ᱟᱹᱜᱩ ᱫᱟᱲᱮ ᱠᱮᱭᱟ, ᱥᱮ ᱪᱮᱫ ᱞᱮᱠᱟ ᱩᱱᱤ ᱫᱚᱭ ᱦᱟᱞᱟ ᱨᱩᱣᱟᱹᱲᱮ ᱮᱢ ᱠᱮᱭᱟᱭ ᱱᱩᱠᱩ ᱢᱟᱱᱣᱟ ᱠᱚ ᱴᱷᱮᱱ? ᱪᱮᱫᱟᱜ ᱡᱮ ᱟᱨ ᱯᱩᱥᱴᱟᱹᱣ ᱟᱠᱟᱫ ᱵᱚᱱᱟᱭ ᱱᱤᱭᱟᱹ ᱥᱟᱵᱟᱫ ᱯᱟᱴ ᱨᱮ, ᱤᱥᱚᱨ ᱵᱟᱵᱟ ᱫᱚ ᱮᱛᱚᱦᱚᱵ ᱠᱷᱚᱱ ᱫᱟᱭᱟᱣᱟᱱ ᱤᱥᱚᱨ ᱠᱟᱱᱟᱭ᱾ ᱮᱫᱮᱱ ᱵᱟᱜᱽᱣᱟᱱ ᱠᱷᱚᱱ ᱵᱚᱱ ᱧᱮᱞᱮ ᱠᱟᱱᱟ, ᱫᱟᱭᱟ ᱟᱹᱜᱩ ᱟᱠᱟᱫ ᱵᱚᱱᱟᱭ᱾ ᱟᱨ ᱩᱱᱤ ᱫᱚ ᱟᱲᱟᱝ, ᱚᱠᱟᱴᱟᱜ ᱫᱚ ᱱᱮᱦᱚᱨ ᱟᱲᱟᱝ, ᱩᱱ ᱥᱚᱢᱚᱭ ᱠᱷᱚᱱ ᱮᱢᱚᱜ ᱠᱟᱱᱟᱭ ᱡᱮ ᱢᱚᱱᱮ ᱟᱹᱪᱩᱨ ᱞᱟᱹᱜᱤᱫ᱾ ᱢᱚᱱᱮ ᱟᱹᱪᱩᱨ ᱞᱟᱹᱜᱤᱫ ᱚᱱᱟ ᱟᱲᱟᱝ ᱮ ᱮᱢᱚᱜ ᱠᱟᱱᱟᱭ᱾ ᱡᱤᱥᱟᱭᱟ ᱨᱮᱱᱟᱜ ᱯᱩᱛᱷᱤ ᱨᱮᱵᱚᱱ ᱧᱟᱢ ᱮᱫᱟ ᱜᱚᱜ ᱟᱜ ᱠᱟᱛᱷᱟ ᱡᱮ ᱵᱟᱵᱟᱱᱪᱟᱣᱤᱡ ᱦᱤᱡᱩᱜ ᱠᱟᱱᱟᱭ ᱢᱮᱱᱛᱮ, ᱟᱨ ᱩᱱᱤ ᱵᱟᱵᱟᱱᱪᱟᱣᱤᱡ ᱡᱤᱥᱩ ᱢᱟᱹᱥᱤ ᱚᱠᱚᱭᱴᱟᱜ ᱫᱚ ᱢᱮᱥᱟᱭᱟ ᱵᱚᱱ ᱢᱮᱛᱟᱭ ᱠᱟᱱᱟ ᱵᱟᱵᱟᱱᱪᱟᱣᱤᱡ, ᱩᱱᱤ ᱵᱟᱵᱟᱱᱪᱟᱣᱤᱡ ᱦᱮᱡ ᱠᱟᱛᱮ ᱦᱚᱸ ᱟᱵᱚᱭ ᱢᱮᱛᱟᱵᱚᱱ ᱠᱟᱱᱟᱭ ᱡᱮ ᱢᱚᱱᱮ ᱟᱹᱪᱩᱨ ᱛᱟᱯᱮ, ᱢᱚᱱᱮ ᱟᱹᱪᱩᱨ ᱛᱟᱯᱮ ᱟᱯᱮᱭᱟᱜ ᱠᱟᱹᱭ ᱠᱚ ᱠᱷᱚᱱ᱾ ᱟᱨ ᱩᱱᱤ ᱤᱥᱥᱚᱨ ᱜᱮ, ᱩᱱᱤ ᱤᱥᱥᱚᱨ ᱚᱠᱚᱭ ᱫᱚ ᱫᱟᱭᱟ ᱟᱠᱟᱫ ᱵᱚᱱᱟᱭ, ᱩᱱᱤ ᱤᱥᱥᱚᱨ ᱜᱮ ᱟᱵᱚ ᱠᱚ ᱱᱟᱣᱟ ᱱᱤᱭᱚᱢ ᱨᱮᱱᱟᱜ ᱯᱩᱛᱷᱤ ᱠᱚᱨᱮ ᱞᱟᱹᱭ ᱟᱠᱟᱫ ᱵᱚᱱᱟᱭ ᱡᱮ ᱡᱟᱦᱟᱸᱭ ᱡᱩᱫᱤ ᱟᱯᱮ ᱠᱚ ᱵᱟᱹᱲᱤᱡ ᱠᱚ ᱪᱚᱞᱚᱱ ᱯᱮᱭᱟ ᱠᱷᱟᱡ, ᱟᱯᱮ ᱵᱟᱹᱲᱤᱡ ᱪᱚᱞᱚᱱ ᱛᱮᱫᱚ ᱟᱞᱚᱯᱮ ᱪᱚᱞᱚᱱ ᱠᱚᱣᱟ᱾ ᱩᱱᱠᱩ ᱡᱟᱦᱟᱸᱭ ᱡᱩᱫᱤ ᱟᱯᱮ ᱠᱚ ᱡᱚᱡᱚᱢ ᱱᱟᱠᱷᱟ ᱠᱚ ᱛᱷᱟᱯᱟ ᱯᱮᱭᱟ ᱠᱷᱟᱡ, ᱞᱮᱸᱜᱟ ᱱᱟᱠᱷᱟ ᱦᱚᱸ ᱮᱢᱟ ᱠᱚᱯᱮ᱾ ᱢᱮᱱᱠᱷᱟᱱ ᱩᱱᱤ ᱤᱥᱥᱚᱨ ᱜᱮ ᱛᱤᱦᱤᱧ ᱪᱮᱫ ᱞᱮᱠᱟ ᱢᱟᱱᱣᱟ ᱠᱚᱭ ᱦᱟᱞᱟ ᱨᱩᱣᱟᱹᱲ ᱠᱚᱣᱟᱭ, ᱥᱮ ᱪᱮᱫ ᱞᱮᱠᱟᱭ ᱵᱤᱪᱟᱹᱨ ᱠᱚᱣᱟᱭ, ᱪᱮᱫ ᱞᱮᱠᱟ ᱢᱩᱪᱟᱹᱫ ᱨᱮᱫᱚᱭ ᱱᱚᱥᱴᱚ ᱠᱚᱣᱟᱭ ᱩᱱᱤ ᱫᱩᱞᱟᱹᱲ ᱨᱤᱱᱤᱡ ᱤᱥᱥᱚᱨ? ᱪᱮᱫ ᱩᱱᱤ ᱡᱩᱫᱤ ᱫᱩᱞᱟᱹᱲ ᱨᱤᱱᱤᱡ ᱤᱥᱥᱚᱨ ᱠᱟᱱᱟᱭ, ᱪᱮᱫᱟᱜ ᱮ ᱱᱚᱥᱴᱚ ᱠᱚᱣᱟᱭ? ᱢᱮᱱᱠᱷᱟᱱ ᱱᱤᱭᱟᱹ ᱥᱟᱵᱟᱫ ᱯᱟᱴ ᱨᱮ ᱟᱹᱰᱤ ᱢᱚᱡᱽ ᱮ ᱠᱞᱤᱭᱟᱨ ᱟᱵᱚᱱ ᱠᱟᱱᱟᱭ ᱡᱮ ᱩᱱᱠᱩ ᱚᱠᱚᱭ ᱠᱚᱫᱚ ᱤᱥᱥᱚᱨ ᱵᱟᱵᱟᱣᱟᱜ ᱵᱷᱟᱜᱮ ᱥᱚᱢᱵᱟᱫ ᱠᱚ ᱵᱟᱰᱟᱭ ᱟᱨ ᱵᱟᱠᱚ ᱯᱟᱹᱛᱭᱟᱹᱣ, ᱩᱱᱤ ᱠᱚ ᱵᱟᱝᱮ, ᱩᱱᱠᱩ ᱠᱚ ᱱᱚᱥᱴᱚᱜᱼᱟ᱾ ᱱᱤᱭᱟᱹ ᱵᱟᱝ ᱡᱮ ᱤᱥᱥᱚᱨ ᱵᱟᱵᱟᱭ ᱱᱚᱥᱴᱚᱭᱮᱫ ᱠᱚ, ᱢᱮᱱᱠᱷᱟᱱ ᱟᱠᱚᱣᱟᱜ ᱵᱤᱪᱟᱹᱨ ᱠᱷᱟᱹᱛᱤᱨ ᱛᱮ ᱩᱱᱠᱩ ᱫᱚᱠᱚ ᱱᱚᱥᱴᱚ ᱦᱚᱪᱚᱜᱼᱟ᱾ ᱟᱠᱚ ᱜᱮᱠᱚ ᱚᱱᱟ ᱫᱚᱠᱚ ᱵᱟᱪᱷᱟᱣ ᱡᱚᱝ ᱮᱱᱟ, ᱱᱚᱥᱴᱚᱜ ᱠᱚ ᱵᱟᱪᱷᱟᱣ ᱡᱚᱝ ᱠᱟᱱᱟ ᱩᱱᱠᱩ ᱫᱚ᱾ ᱟᱨ ᱚᱱᱟ ᱤᱭᱟᱹᱛᱮ ᱤᱥᱥᱚᱨ ᱵᱟᱵᱟ ᱫᱚ ᱩᱱᱠᱩᱭ ᱱᱚᱥᱴᱚ ᱠᱚᱣᱟᱭ, ᱵᱤᱪᱟᱹᱨ ᱫᱩᱥᱤᱜ ᱠᱟᱱᱟ ᱠᱚ ᱩᱱᱠᱩ ᱫᱚ, ᱟᱨ ᱩᱱᱠᱩ ᱫᱚ ᱟᱠᱚᱣᱟᱜ ᱵᱤᱪᱟᱹᱨ ᱦᱚᱛᱮ ᱛᱮᱜᱮ, ᱟᱠᱚᱣᱟᱜ ᱵᱟᱪᱷᱟᱣ ᱦᱚᱛᱮ ᱛᱮᱜᱮ ᱩᱱᱠᱩ ᱫᱚᱠᱚ ᱱᱚᱥᱴᱚᱜᱼᱟ᱾ ᱚᱱᱟᱜᱮ ᱱᱤᱭᱟᱹ ᱯᱟᱴ ᱨᱮ ᱛᱤᱦᱤᱧ ᱫᱚ ᱢᱚᱡᱽ ᱛᱮ ᱞᱟᱹᱭ ᱟᱵᱚᱱ ᱠᱟᱱᱟᱭ᱾ ᱥᱟᱹᱨᱤᱜᱮ ᱟᱵᱚ ᱵᱚᱱ ᱢᱟᱱᱣᱟ ᱦᱩᱫᱤᱥ ᱛᱮᱫᱚᱢ ᱦᱩᱫᱤᱥ ᱠᱮᱭᱟ, ᱩᱱᱤ ᱫᱩᱞᱟᱹᱲ ᱤᱥᱥᱚᱨ ᱠᱟᱱᱟᱭ ᱠᱷᱟᱱ ᱫᱚ ᱪᱮᱫᱟᱜ ᱢᱟᱱᱣᱟ ᱠᱚᱭ ᱱᱚᱥᱴᱚ ᱠᱚᱣᱟᱭ? ᱢᱮᱱᱠᱷᱟᱱ ᱢᱟᱱᱣᱟ ᱟᱵᱚ ᱫᱚ ᱱᱤᱡᱮ ᱵᱚᱱ ᱵᱟᱪᱷᱟᱣ ᱠᱟᱫᱟ ᱱᱚᱥᱴᱚᱜ ᱞᱟᱹᱜᱤᱫ᱾ ᱟᱨ ᱚᱱᱟ ᱤᱭᱟᱹᱛᱮ ᱚᱱᱟ ᱦᱟᱞᱟᱦᱟᱹᱞᱤ ᱫᱤᱱ ᱨᱮᱫᱚ ᱟᱵᱚ ᱚᱠᱚᱭ ᱠᱚᱫᱚ ᱯᱟᱹᱛᱭᱟᱹᱣ ᱠᱟᱱᱟ ᱠᱚ ᱡᱤᱥᱩ ᱢᱟᱹᱥᱤ ᱴᱷᱮᱱ, ᱚᱠᱚᱭ ᱠᱚᱫᱚ ᱠᱚ ᱟᱸᱜᱚᱪ ᱠᱟᱫᱮᱭᱟ ᱡᱤᱥᱩ ᱢᱟᱹᱥᱤ, ᱟᱨ ᱩᱱᱤ ᱫᱚᱭ ᱩᱱᱠᱩᱭ ᱤᱫᱤ ᱠᱚᱣᱟᱭ ᱚᱱᱟ ᱥᱮᱨᱢᱟ ᱫᱤᱥᱚᱢ ᱛᱮ᱾ ᱩᱱᱤ ᱫᱩᱞᱟᱹᱲ ᱤᱥᱥᱚᱨ ᱴᱷᱮᱱ ᱩᱱᱤ ᱫᱚᱭ ᱤᱫᱤ ᱨᱩᱣᱟᱹᱲ ᱠᱚᱣᱟᱭ᱾ ᱢᱮᱱᱫᱟᱭ ᱩᱱᱤ ᱫᱚᱭ ᱡᱚᱲᱟᱣ ᱨᱩᱣᱟᱹᱲ ᱠᱚᱣᱟᱭ, ᱚᱠᱟ ᱫᱚ ᱮᱫᱮᱱ ᱵᱟᱜᱽᱣᱟᱱ ᱨᱮ ᱵᱷᱮᱜᱟᱨ ᱞᱮᱱᱟ ᱟᱵᱚᱣᱟᱜ ᱚᱠᱟᱴᱟᱜ ᱥᱚᱢᱵᱚᱱᱫᱷ, ᱚᱱᱟ ᱥᱚᱢᱵᱚᱱᱫᱷ ᱫᱚ ᱡᱚᱲᱟᱣ ᱨᱩᱣᱟᱹᱲᱚᱜᱼᱟ ᱡᱚᱠᱷᱚᱱ ᱤᱥᱥᱚᱨ ᱨᱮᱱ ᱦᱚᱯᱚᱱ ᱡᱤᱥᱩ ᱢᱟᱹᱥᱤ ᱨᱩᱣᱟᱹᱲ ᱦᱤᱡᱩᱜᱼᱟᱭ᱾ ᱩᱱᱤ ᱡᱚᱠᱷᱚᱱᱮ ᱨᱩᱣᱟᱹᱲ ᱦᱤᱡᱩᱜᱼᱟᱭ, ᱩᱱ ᱥᱚᱢᱚᱭ ᱨᱮ ᱟᱵᱚᱣᱟᱜ ᱚᱠᱟᱴᱟᱜ ᱥᱚᱢᱵᱚᱱᱫᱷ ᱨᱟᱹᱯᱩᱫ ᱞᱮᱱᱟ, ᱚᱱᱟ ᱥᱚᱢᱵᱚᱱᱫᱷ ᱫᱚ ᱡᱚᱲᱟᱣ ᱨᱩᱣᱟᱹᱲᱚᱜᱼᱟ᱾ ᱟᱫᱚ ᱱᱤᱭᱟᱹ ᱯᱟᱴ ᱨᱮᱱᱟᱜ ᱢᱩᱪᱟᱹᱫ ᱥᱮᱫ ᱵᱚᱱ ᱪᱟᱞᱟᱜᱼᱟ ᱟᱨ ᱯᱟᱥᱴᱚᱨᱤᱧ ᱱᱮᱦᱚᱨᱟᱭ ᱠᱟᱱᱟ ᱱᱤᱭᱟᱹ ᱚᱠᱛᱮ ᱨᱮ ᱡᱮᱢᱚᱱ ᱰᱷᱮᱨ ᱠᱟᱭᱛᱮ ᱱᱤᱭᱟᱹ ᱯᱟᱴ ᱠᱚᱨᱮ ᱢᱟᱨᱥᱟᱞᱮ ᱮᱢᱟᱜ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱟᱠᱟᱫᱼᱟ ᱱᱤᱛ ᱫᱷᱟᱹᱵᱤᱡ ᱱᱚᱣᱟ ᱥᱟᱵᱟᱛ ᱥᱠᱩᱞ ᱯᱟᱴ ᱱᱤᱭᱟᱹ ᱦᱟᱯᱛᱟ ᱨᱮ᱾ ᱚᱱᱮ ᱫᱤᱥᱚᱢ ᱠᱚ ᱨᱮᱭᱟᱜ ᱥᱟᱱᱟ, ᱚᱱᱮ ᱮᱦᱚᱵ ᱨᱮᱵᱚᱱ ᱧᱮᱞ ᱠᱮᱫ ᱠᱟᱹᱭ ᱨᱮᱭᱟᱜ ᱵᱟᱹᱲᱤᱡ ᱛᱮᱫ ᱠᱚ᱾ ᱚᱱᱮ ᱠᱟᱹᱭ ᱫᱚ ᱥᱟᱹᱨᱤᱜᱮ ᱤᱥᱥᱚᱨ ᱠᱷᱚᱱᱮ ᱪᱤᱠᱟᱹᱭᱮᱫ ᱵᱚᱱᱟ, ᱵᱷᱮᱜᱟᱨᱮᱫ ᱵᱚᱱ ᱠᱟᱱᱟᱭ᱾ ᱟᱨ ᱤᱥᱥᱚᱨ ᱫᱚ ᱵᱟᱭ ᱠᱷᱚᱡᱚᱜ ᱠᱟᱱᱟ ᱟᱵᱚ ᱠᱷᱚᱱ ᱵᱷᱮᱜᱟᱨᱚᱜ ᱫᱚ᱾ ᱵᱤᱥᱠᱚᱢ ᱱᱚᱣᱟ ᱠᱟᱹᱭ ᱫᱚ ᱱᱚᱝᱠᱟᱱᱟᱜ ᱠᱟᱱᱟ, ᱤᱥᱥᱚᱨ ᱟᱨ ᱟᱵᱚ ᱛᱟᱞᱟᱨᱮ ᱢᱤᱫᱴᱮᱱ ᱢᱟᱨᱟᱝ ᱵᱷᱤᱛ ᱥᱮ ᱯᱟᱹᱪᱨᱤ ᱵᱮᱱᱟᱜ ᱠᱟᱱ, ᱚᱱᱮ ᱤᱥᱥᱚᱨ ᱵᱟᱵᱚᱱ ᱧᱮᱞ ᱧᱟᱢ ᱫᱟᱲᱮᱭᱟᱭ ᱠᱟᱱ, ᱟᱨ ᱟᱵᱚ ᱫᱚ ᱤᱥᱥᱚᱨ ᱠᱷᱚᱱ ᱯᱷᱟᱨᱟᱠᱚᱜ ᱠᱟᱱ, ᱢᱮᱱᱠᱷᱟᱱ ᱤᱥᱥᱚᱨ ᱫᱚᱭ ᱠᱷᱚᱡᱚᱜ ᱠᱟᱱ ᱩᱱᱤ ᱴᱷᱮᱱ ᱵᱚᱱ ᱦᱤᱡᱩᱜ, ᱩᱱᱤ ᱥᱮᱫ ᱵᱚᱱ ᱨᱩᱣᱟᱹᱲᱚᱜ᱾ ᱤᱥᱥᱚᱨᱟᱜ ᱠᱷᱚᱡ ᱫᱚ ᱱᱚᱣᱟ ᱠᱟᱱ ᱜᱮᱭᱟ ᱡᱟᱣᱜᱮ᱾ ᱟᱨ ᱤᱱᱟᱹ ᱠᱟᱛᱮᱫ ᱵᱚᱱ ᱧᱮᱞᱮᱫ ᱠᱟᱱ ᱚᱠᱚᱭ ᱤᱠᱟᱹ ᱦᱚᱪᱚ ᱟᱠᱟᱱ᱾ ᱟᱨ ᱱᱚᱰᱮ ᱵᱚᱱ ᱢᱮᱱ ᱠᱮᱭᱟ, ᱢᱟᱱᱣᱟ ᱚᱱᱮ ᱠᱟᱹᱭ ᱠᱟᱜ ᱠᱷᱟᱱ ᱩᱱᱤ ᱞᱟᱹᱜᱤᱫ ᱤᱠᱟᱹ ᱦᱚᱸ ᱢᱮᱱᱟᱜᱼᱟ ᱤᱥᱥᱚᱨ ᱥᱮᱱ ᱠᱷᱚᱱ᱾ ᱚᱱᱮ ᱤᱥᱥᱚᱨ ᱵᱟᱵᱟ ᱟᱡ ᱨᱮᱱ ᱮᱥᱠᱟᱨ ᱡᱟᱱᱟᱢ ᱦᱚᱯᱚᱱᱮ ᱠᱩᱞᱤ ᱠᱟᱱ, ᱟᱵᱚᱣᱟᱜ ᱵᱤᱥᱣᱟᱹᱥ ᱩᱱᱤ ᱨᱮ ᱦᱩᱭᱩᱜ ᱡᱟᱹᱨᱩᱲ ᱠᱟᱱᱟ, ᱵᱤᱥᱣᱟᱹᱥ ᱞᱮᱠᱟ ᱠᱟᱹᱢᱤ, ᱟᱨ ᱚᱱᱠᱟ ᱞᱮᱠᱟᱛᱮ ᱩᱱᱤᱭᱟᱜ ᱫᱟᱭᱟ ᱦᱚᱛᱮᱛᱮ ᱟᱵᱚ ᱪᱤᱠᱟᱹᱜ ᱠᱟᱱᱟ ᱵᱚᱱ, ᱵᱟᱧᱪᱟᱜ ᱠᱟᱱᱟ ᱵᱚᱱ᱾ ᱤᱥᱥᱚᱨᱟᱜ ᱫᱟᱭᱟ ᱨᱮᱭᱟᱜ ᱫᱟᱱ, ᱚᱱᱮ ᱟᱵᱚ ᱵᱟᱧᱪᱟᱣ ᱵᱚᱱ ᱞᱟᱹᱜᱤᱫ ᱢᱮᱱᱟᱜ, ᱚᱱᱮ ᱚᱱᱟ ᱦᱚᱛᱮᱛᱮ ᱟᱵᱚ ᱫᱚ ᱪᱤᱠᱟᱹᱜ ᱠᱟᱱᱟ ᱵᱚᱱ, ᱵᱟᱧᱪᱟᱣ ᱵᱚᱱ ᱧᱟᱢᱮᱫ ᱠᱟᱱ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱱᱚᱣᱟ ᱫᱷᱟᱹᱨᱛᱤ ᱨᱮ ᱢᱤᱫᱴᱮᱱ ᱱᱮᱦᱚᱨ ᱛᱟᱦᱮᱱ ᱠᱟᱱ ᱢᱟᱱᱣᱟ ᱠᱚ ᱤᱥᱥᱚᱨ ᱴᱷᱮᱱ ᱦᱤᱡᱩᱜ ᱞᱟᱹᱜᱤᱫ, ᱡᱮᱞᱮᱠᱟ ᱵᱚᱱ ᱧᱮᱞ ᱠᱮᱭᱟ ᱡᱮᱥᱟᱭᱟ ᱯᱩᱛᱷᱤ ᱨᱮ, ᱚᱱᱮ ᱤᱥᱥᱚᱨ ᱨᱮᱱ ᱦᱚᱲ ᱠᱚ ᱪᱟᱞᱚᱱ ᱤᱫᱤ ᱦᱚᱪᱚ ᱞᱮᱱ, ᱩᱱᱠᱩ ᱠᱚ ᱨᱩᱣᱟᱹᱲ ᱦᱤᱡᱩᱜ ᱠᱟᱱᱟ, ᱟᱨᱦᱚᱸ ᱦᱮᱡ ᱨᱩᱣᱟᱹᱲᱚᱜ ᱠᱟᱱ ᱠᱚ, ᱤᱥᱥᱚᱨᱮ ᱟᱹᱜᱩᱭᱮᱫ ᱠᱚ ᱥᱚᱢᱚᱭ ᱨᱮ, ᱚᱠᱛᱮ ᱨᱮ, ᱟᱨ ᱩᱱᱠᱩ ᱫᱚ ᱚᱱᱟ ᱧᱩᱛ ᱠᱷᱚᱱ ᱪᱮᱫ ᱢᱟᱨᱥᱟᱞ ᱨᱮ ᱟᱹᱜᱩᱭᱮᱫ ᱠᱚ᱾ ᱟᱫᱚ ᱱᱚᱜᱼᱚ ᱱᱚᱣᱟ ᱠᱚᱵᱚᱱ ᱪᱮᱫ ᱠᱮᱫ᱾ ᱤᱱᱟᱹ ᱠᱟᱛᱮ ᱵᱚᱱ ᱧᱮᱞ ᱠᱮᱫᱟ ᱟᱨᱦᱚᱸ ᱯᱨᱚᱵᱷᱩᱣᱟᱜ ᱵᱚᱥᱩᱛ ᱨᱮᱭᱟᱜ ᱥᱮᱨᱢᱟ ᱠᱚ ᱵᱟᱵᱚᱛ ᱨᱮ, ᱤᱥᱥᱚᱨᱟᱜ ᱫᱟᱭᱟ ᱥᱮ ᱩᱱᱤᱭᱟᱜ ᱦᱩᱞᱟᱹᱥᱚᱜ ᱚᱠᱛᱮ ᱨᱮᱭᱟᱜ ᱥᱮᱨᱢᱟ ᱠᱚ ᱵᱟᱵᱚᱛ ᱛᱮᱵᱚᱱ ᱧᱮᱞ ᱠᱮᱫ᱾ ᱚᱸᱰᱮ ᱦᱚᱸᱵᱚᱱ ᱧᱮᱞ ᱫᱟᱲᱮᱭᱟᱜ ᱠᱟᱱᱟ ᱡᱮᱞᱮᱠᱟ ᱪᱟᱞᱚᱱ ᱤᱫᱤ ᱦᱚᱪᱚ ᱟᱠᱟᱱ ᱠᱚ ᱟᱹᱰᱤ ᱢᱩᱥᱠᱤᱞ ᱥᱚᱢᱚᱭ ᱨᱮᱠᱚ ᱛᱟᱦᱮᱸ ᱠᱟᱱ, ᱟᱹᱰᱤ ᱢᱩᱥᱠᱤᱞ ᱚᱵᱚᱥᱛᱷᱟ ᱨᱮ, ᱢᱮᱱᱠᱷᱟᱱ ᱚᱸᱰᱮ ᱠᱷᱚᱱ ᱦᱚᱸ ᱤᱥᱥᱚᱨ ᱫᱚ ᱪᱤᱠᱟᱹᱭᱮᱫ ᱠᱚᱣᱟᱭ, ᱩᱱᱠᱩ ᱟᱨᱦᱚᱸ ᱨᱩᱣᱟᱹᱲ ᱟᱹᱜᱩᱭᱮᱫ ᱠᱚᱣᱟᱭ᱾ ᱟᱫᱚ ᱵᱚᱱ ᱢᱮᱱ ᱫᱟᱲᱮᱭᱟᱜᱼᱟ ᱡᱮ ᱤᱥᱥᱚᱨᱟᱜ ᱫᱟᱭᱟ, ᱩᱱᱤᱭᱟᱜ ᱯᱚᱱᱛᱷᱟ ᱫᱚ ᱢᱟᱱᱣᱟ ᱪᱮᱛᱟᱱ ᱨᱮ ᱢᱮᱱᱟᱜᱼᱟ ᱱᱤᱛ ᱦᱚᱸ᱾ ᱤᱱᱟᱹ ᱠᱟᱛᱮ ᱵᱚᱱ ᱧᱮᱞᱮᱫ ᱠᱟᱱ, ᱤᱱᱟᱹ ᱠᱟᱛᱮ ᱵᱚᱱ ᱧᱮᱞ ᱮᱫᱟ ᱟᱵᱚᱨᱮᱱ ᱤᱥᱥᱚᱨᱟᱜ ᱦᱟᱞᱟᱦᱟᱹᱞᱤ ᱫᱤᱱ ᱵᱟᱵᱚᱛ ᱨᱮ᱾ ᱱᱚᱰᱮ ᱵᱚᱱ ᱦᱩᱫᱤᱥ ᱠᱮᱭᱟ ᱢᱤᱫ ᱜᱷᱟᱹᱲᱤ ᱞᱟᱹᱜᱤᱫ, ᱤᱥᱥᱚᱨ ᱫᱚ ᱟᱡᱨᱮᱱ ᱦᱚᱲ ᱠᱚᱭ ᱟᱹᱜᱩ ᱨᱩᱣᱟᱹᱲᱮᱫ ᱠᱚᱣᱟ, ᱵᱟᱧᱪᱟᱣᱮᱫ ᱠᱚᱣᱟ, ᱟᱨᱦᱚᱸ ᱢᱤᱫᱴᱮᱱ ᱫᱚ ᱢᱮᱱᱟᱜᱼᱟ ᱪᱮᱫ, ᱩᱱᱠᱩ ᱦᱟᱞᱟᱦᱟᱹᱞᱤ ᱨᱩᱣᱟᱹᱲ ᱠᱚ ᱞᱟᱹᱜᱤᱫ, ᱚᱱᱟ ᱨᱮᱭᱟᱜ ᱠᱩᱲᱟᱹᱭ ᱮᱢᱟ ᱠᱚ ᱨᱮᱭᱟᱜ ᱫᱤᱱ ᱦᱚᱸ ᱢᱮᱱᱟᱜᱼᱟ, ᱦᱮᱸ ᱥᱮ ᱵᱟᱝ? ᱢᱮᱱᱠᱷᱟᱱ ᱱᱚᱰᱮ ᱵᱚᱱ ᱧᱮᱞ ᱞᱮᱠᱷᱟᱡ ᱤᱥᱥᱚᱨ ᱵᱟᱵᱟ ᱜᱮ ᱢᱤᱫᱴᱮᱱ ᱱᱚᱝᱠᱟᱱᱤᱡ ᱠᱟᱱᱟᱭ, ᱚᱠᱚᱭ ᱫᱚ ᱵᱷᱟᱹᱜᱤ ᱥᱟᱺᱦᱤᱡ ᱛᱮ ᱵᱤᱪᱟᱹᱨ ᱫᱟᱲᱮᱭᱟᱜ᱾ ᱢᱟᱱᱣᱟ ᱫᱚᱭ ᱵᱤᱪᱟᱹᱨᱟ ᱯᱟᱥᱮᱡ ᱡᱟᱦᱟᱸᱭᱟᱜ ᱢᱮᱫᱦᱟ ᱧᱮᱞᱛᱮ, ᱥᱮ ᱟᱯᱱᱟᱨ ᱢᱮᱱ ᱠᱟᱛᱮ ᱩᱱᱤ ᱥᱮᱫ ᱫᱚ ᱵᱤᱪᱟᱹᱨ ᱵᱷᱟᱜᱮ ᱞᱮᱠᱟᱛᱮ ᱵᱟᱭ ᱧᱩᱨ ᱦᱚᱪᱚᱭᱟ, ᱢᱮᱱᱠᱷᱟᱡ ᱤᱥᱥᱚᱨ ᱫᱚ ᱦᱚᱠᱟᱜ ᱜᱮ ᱪᱤᱠᱟᱹᱭᱟ? ᱵᱤᱪᱟᱹᱨᱟᱭ᱾ ᱩᱱᱤ ᱫᱚ ᱥᱟᱱᱟᱢ ᱢᱟᱱᱣᱟ ᱞᱟᱹᱜᱤᱫ ᱦᱚᱠᱟᱜ ᱜᱮ ᱵᱤᱪᱟᱹᱨᱟ᱾ ᱚᱠᱟᱴᱟᱜ ᱫᱚ ᱢᱟᱱᱣᱟ ᱦᱚᱛᱮ ᱛᱮ ᱵᱟᱝ ᱦᱩᱭ ᱫᱟᱲᱮᱭᱟᱜ, ᱢᱮᱱᱠᱷᱟᱱ ᱤᱥᱥᱚᱨ ᱦᱚᱛᱮ ᱛᱮ ᱚᱱᱟ ᱫᱚ ᱪᱤᱠᱟᱹᱜᱼᱟ? ᱦᱩᱭ ᱫᱟᱲᱮᱭᱟᱜᱼᱟ᱾ ᱟᱫᱚ ᱚᱱᱮ ᱚᱱᱠᱟᱱᱤᱡ ᱤᱥᱥᱚᱨ ᱵᱟᱵᱚᱫ ᱵᱚᱱ ᱜᱟᱞᱢᱟᱨᱟᱜ ᱠᱟᱱ, ᱚᱠᱚᱭ ᱫᱚ ᱟᱭᱟᱜ ᱚᱱᱮ ᱦᱟᱞᱟ ᱦᱟᱹᱞᱤ ᱨᱮᱭᱟᱜ ᱫᱤᱱ ᱠᱚᱦᱚᱸ ᱱᱤᱴ ᱜᱮ᱾ ᱟᱨ ᱵᱚᱱ ᱢᱮᱱ ᱠᱮᱭᱟ ᱱᱤᱛᱟᱜ ᱚᱠᱛᱮ ᱨᱮ ᱚᱱᱟ ᱫᱤᱱ ᱫᱚ ᱪᱤᱠᱟᱹ ᱠᱟᱱᱟ? ᱫᱟᱨᱟ ᱠᱟᱱᱟ᱾ ᱫᱟᱨᱟ ᱠᱟᱱᱟ᱾ ᱚᱱᱟᱛᱮ ᱟᱵᱚ ᱠᱚᱫᱚ ᱪᱤᱠᱟ ᱡᱟᱹᱨᱩᱲ ᱠᱟᱱᱟ? ᱚᱱᱟ ᱞᱟᱹᱜᱤᱫ ᱥᱟᱯᱲᱟᱜ ᱡᱟᱹᱨᱩᱲ ᱠᱟᱱᱟ᱾ ᱮᱠᱮᱱ ᱟᱵᱚ ᱢᱚᱛᱚ ᱫᱚ ᱵᱟᱝ, ᱵᱤᱪᱠᱚᱢ ᱟᱨᱦᱚᱸ ᱛᱤᱱᱟᱹᱜ ᱦᱚᱲ ᱢᱮᱱᱟᱜ ᱠᱚ ᱵᱟᱠᱚ ᱵᱟᱰᱟᱭ ᱟᱠᱟᱫ ᱤᱥᱥᱚᱨ ᱵᱟᱵᱚᱫ, ᱩᱱᱠᱩ ᱦᱚᱸᱵᱚᱱ ᱪᱤᱠᱟ ᱠᱚᱵᱚᱱ ᱱᱚᱣᱟ ᱵᱷᱟᱹᱜᱤ ᱥᱚᱢᱵᱟᱫ ᱵᱚᱱ ᱡᱟᱹᱦᱤᱨ ᱟᱠᱚ᱾ ᱢᱟᱱᱮ ᱯᱨᱚᱵᱷᱩ ᱤᱥᱥᱚᱨ ᱨᱮᱱ ᱡᱤᱣ ᱫᱚᱭ ᱫᱮᱡ ᱟᱠᱟᱣᱟᱫᱤᱧᱟ, ᱮᱱᱛᱮ ᱯᱨᱚᱵᱷᱩ ᱫᱚᱭ ᱚᱡᱚᱜ ᱟᱠᱟᱫᱤᱧᱟ ᱨᱮᱸᱜᱮᱡ ᱚᱨᱮᱡ ᱦᱚᱲ ᱵᱷᱟᱹᱜᱤ ᱥᱚᱢᱵᱟᱫ ᱤᱧ ᱟᱹᱜᱩ ᱟᱠᱚ ᱞᱟᱹᱜᱤᱫ᱾ ᱱᱚᱜᱼᱚ ᱱᱚᱣᱟ ᱠᱚ ᱠᱟᱛᱷᱟ ᱫᱚ ᱱᱤᱛᱚᱜ ᱟᱵᱚ ᱞᱟᱹᱜᱤᱫ ᱦᱚᱸ ᱦᱩᱭᱩᱜ ᱠᱟᱱᱟ᱾ ᱡᱮᱢᱚᱱ ᱚᱱᱠᱟᱱ ᱦᱚᱲ ᱴᱷᱮᱱ ᱚᱱᱟ ᱵᱷᱟᱹᱜᱤ ᱥᱚᱢᱵᱟᱫ ᱪᱤᱠᱟᱹᱭ ᱡᱟᱹᱦᱤᱨ ᱢᱟᱵᱚᱱ, ᱡᱮᱢᱚᱱ ᱤᱥᱥᱚᱨᱟᱜ ᱚᱱᱟ ᱫᱤᱱ ᱥᱮ ᱚᱱᱟ ᱚᱠᱛᱮ ᱦᱩᱭᱩᱜ ᱨᱮ ᱩᱱᱠᱩ ᱪᱮᱫ ᱠᱚ ᱪᱤᱠᱟᱹ ᱫᱟᱲᱮᱭᱟᱜ, ᱚᱱᱟ ᱵᱟᱧᱪᱟᱣ ᱠᱚ ᱧᱟᱢ ᱫᱟᱲᱮᱭᱟᱜ᱾ ᱢᱮᱱᱫᱟᱭ ᱱᱚᱰᱮ ᱢᱩᱪᱟᱹᱫ ᱥᱮᱫ ᱤᱫᱤᱭᱮᱫ ᱵᱚᱱᱟᱭ, ᱢᱮᱱᱫᱟᱭ ᱤᱥᱥᱚᱨᱟᱜ ᱚᱱᱟ ᱫᱤᱱ ᱫᱚ ᱟᱹᱰᱤ ᱩᱥᱟᱹᱨᱟ ᱜᱮ ᱥᱮᱴᱮᱨᱚᱜ ᱠᱟᱱᱟ᱾ ᱚᱱᱮ ᱢᱤᱢᱤᱫ ᱦᱚᱲ ᱫᱚ ᱟᱠᱚᱣᱟᱜ ᱠᱩᱲᱟᱹᱭ ᱠᱚ ᱧᱟᱢ, ᱢᱮᱛᱟᱜ ᱢᱮ ᱦᱟᱞᱟ ᱦᱟᱹᱞᱤ ᱨᱮᱭᱟᱜ ᱫᱤᱱ᱾ ᱟᱨ ᱚᱱᱟ ᱫᱚ ᱟᱹᱰᱤ ᱩᱥᱟᱹᱨᱟ ᱜᱮ ᱦᱤᱡᱩᱜ ᱠᱟᱱ, ᱢᱮᱱᱠᱷᱟᱱ ᱚᱱᱟ ᱞᱟᱦᱟᱨᱮ ᱚᱱᱟ ᱤᱥᱥᱚᱨᱟᱜ ᱚᱠᱛᱮ ᱟᱨ ᱥᱚᱢᱚᱭ ᱠᱚ ᱢᱮᱱᱟᱜ, ᱚᱱᱮ ᱦᱩᱞᱟᱹᱥᱚᱜ ᱥᱮ ᱚᱱᱟ ᱵᱟᱹᱥᱩᱛᱚᱜᱼᱟ ᱚᱠᱛᱮ ᱠᱚ ᱢᱮᱱᱟᱜ᱾ ᱟᱨ ᱱᱤᱛᱚᱜ ᱵᱚᱱ ᱵᱟᱲᱟᱭ ᱠᱟᱱ ᱟᱵᱚ ᱫᱚ ᱚᱱᱟ ᱵᱟᱹᱥᱩᱛᱚᱜᱼᱟ ᱚᱠᱛᱮ ᱨᱮ ᱢᱮᱱᱟᱜ ᱵᱚᱱᱟ, ᱢᱚᱱᱮ ᱟᱹᱪᱩᱨ ᱨᱮᱭᱟᱜ ᱚᱠᱛᱮ ᱨᱮ ᱦᱮᱱᱟᱜ ᱵᱚᱱᱟ᱾ ᱟᱨ ᱤᱥᱥᱚᱨ ᱫᱚ ᱵᱟᱭ ᱠᱷᱚᱡᱚᱜ ᱠᱟᱱ ᱡᱮ ᱟᱵᱚ ᱠᱚ ᱱᱚᱥᱴᱚᱜ ᱥᱮ ᱡᱟᱦᱟᱸᱭ ᱱᱚᱣᱟ ᱫᱷᱟᱹᱨᱛᱤ ᱨᱮᱠᱚ ᱱᱚᱥᱴᱚᱜ᱾ ᱮᱱᱛᱮ ᱢᱟᱱᱣᱟᱭ ᱵᱮᱱᱟᱣ ᱠᱟᱫᱮ ᱠᱷᱟᱡ ᱫᱚ ᱱᱚᱥᱴᱚᱜ ᱞᱟᱹᱜᱤᱫ ᱫᱚ ᱵᱟᱝ, ᱵᱤᱪᱠᱚᱢ ᱤᱥᱥᱚᱨᱟᱜ ᱵᱟᱛᱟᱣ ᱛᱮ ᱡᱤᱣᱮᱫ ᱛᱟᱦᱮᱱ ᱞᱟᱹᱜᱤᱫ᱾ ᱟᱨ ᱚᱱᱮ ᱚᱱᱟᱜᱮ ᱤᱥᱥᱚᱨ ᱫᱚᱭ ᱠᱷᱚᱡᱚᱜ ᱠᱟᱱᱟ᱾ ᱢᱮᱱᱫᱟᱭ ᱞᱟᱦᱟ ᱥᱮᱫ ᱟᱵᱚ ᱢᱤᱢᱤᱫ ᱦᱚᱲ ᱚᱠᱚᱭ ᱫᱚ ᱤᱥᱥᱚᱨ ᱥᱮ ᱡᱤᱥᱩ ᱨᱮ ᱯᱟᱹᱛᱭᱟᱹᱣ ᱠᱟᱱ, ᱟᱵᱚ ᱫᱚ ᱫᱩᱞᱟᱹᱲ, ᱟᱸᱥ ᱟᱨ ᱵᱷᱟᱹᱜᱤ ᱥᱚᱢᱵᱟᱫ, ᱤᱥᱥᱚᱨᱟᱜ ᱨᱟᱡᱽ ᱨᱮᱭᱟᱜ ᱚᱱᱟ ᱪᱤᱠᱟ ᱡᱟᱹᱨᱩᱲ ᱠᱟᱱ ᱛᱟᱵᱚᱱᱟ, ᱡᱟᱹᱦᱤᱨ ᱡᱟᱹᱨᱩᱲ ᱠᱟᱱ ᱛᱟᱵᱚᱱᱟ᱾ ᱡᱮᱢᱚᱱ ᱡᱤᱥᱩ ᱢᱟᱹᱥᱤ ᱥᱮ ᱤᱥᱥᱚᱨ ᱦᱚᱯᱚᱱᱟᱜ ᱦᱤᱡᱩᱜ ᱫᱚ ᱪᱮᱠᱟ ᱦᱩᱭ ᱜᱚᱫᱚᱜ ᱟᱨ ᱥᱟᱱᱟᱢ ᱠᱚ ᱩᱱᱤ ᱥᱟᱶᱛᱮ ᱵᱚᱱ ᱦᱩᱭ ᱫᱟᱲᱮᱭᱟᱜ, ᱚᱱᱠᱟᱱᱟᱜ ᱠᱟᱛᱷᱟ ᱠᱚ ᱢᱮᱱᱟᱜ᱾ ᱢᱮᱱᱫᱟᱭ ᱤᱥᱥᱚᱨ ᱫᱚ ᱱᱚᱣᱟ ᱫᱷᱟᱹᱨᱛᱤ ᱨᱮ ᱛᱤᱱᱟᱹᱜ ᱵᱟᱹᱲᱤᱡᱟᱜ ᱥᱮ ᱚᱠᱟ ᱠᱟᱹᱭᱟᱜ ᱠᱚ ᱢᱮᱱᱟᱜ, ᱚᱱᱟ ᱠᱚ ᱪᱤᱠᱟᱹᱭᱟ, ᱢᱤᱫ ᱫᱤᱱ ᱨᱮ ᱪᱤᱠᱟᱹᱛᱮ ᱪᱟᱵᱟᱭᱟ, ᱚᱱᱟ ᱫᱚ ᱪᱟᱵᱟᱭᱟᱭ᱾ ᱟᱨ ᱛᱤᱱᱟᱹᱜ ᱫᱚ ᱤᱥᱥᱚᱨ ᱵᱤᱨᱩᱫᱽ ᱨᱮ ᱢᱮᱱᱟᱜ ᱠᱚ, ᱩᱱᱠᱩ ᱦᱚᱸ ᱪᱤᱠᱟ ᱠᱚᱣᱟ, ᱪᱟᱵᱟ ᱠᱚᱣᱟᱭ᱾ ᱟᱨ ᱚᱠᱚᱭ ᱥᱟᱨᱮᱡ ᱠᱚ, ᱚᱠᱚᱭ ᱛᱷᱚᱲᱟ ᱜᱟᱱ ᱦᱚᱲ, ᱚᱠᱚᱭ ᱫᱚ ᱤᱥᱥᱚᱨ ᱠᱚ ᱯᱟᱹᱛᱭᱟᱹᱣ, ᱩᱱᱠᱩ ᱪᱤᱠᱟ ᱠᱚᱣᱟ, ᱟᱡ ᱴᱷᱮᱱᱮ ᱤᱫᱤ ᱠᱚᱣᱟ᱾ ᱟᱨ ᱤᱱᱟᱹ ᱠᱟᱛᱮ ᱢᱮᱱᱮᱫ ᱠᱟᱱᱟᱭ, ᱩᱱᱠᱩ ᱫᱚᱭ ᱵᱷᱚᱨ ᱠᱚᱣᱟ ᱟᱨ ᱩᱱᱠᱩ ᱚᱱᱟ ᱠᱚ ᱫᱤᱥᱚᱢ ᱫᱚ ᱟᱡ ᱴᱷᱮᱱᱮ ᱪᱤᱠᱟ ᱠᱚᱣᱟ, ᱟᱡ ᱴᱷᱮᱱᱮ ᱟᱹᱜᱩ ᱨᱩᱣᱟᱹᱲᱟ ᱢᱮᱱᱮᱫ ᱠᱟᱱᱟ᱾ ᱟᱫᱚ ᱡᱮᱥᱟᱭᱟ ᱯᱩᱛᱷᱤ ᱨᱮ ᱱᱚᱜᱼᱚ ᱱᱚᱣᱟ ᱠᱚᱵᱚᱱ ᱪᱮᱫ ᱮᱫ ᱠᱟᱱ ᱡᱮ ᱛᱤᱱᱟᱹᱜ ᱠᱚ ᱪᱟᱞᱚᱱ ᱤᱫᱤ ᱟᱠᱟᱱ ᱩᱱᱠᱩ ᱟᱹᱜᱩ ᱨᱩᱣᱟᱹᱲ, ᱚᱱᱟ ᱨᱮᱭᱟᱜ ᱢᱚᱛᱞᱚᱵ ᱱᱚᱣᱟ ᱜᱮ, ᱱᱤᱛᱚᱜ ᱛᱤᱱᱟᱹᱜ ᱦᱚᱲ ᱢᱮᱱᱟᱜ ᱠᱚ ᱱᱚᱣᱟ ᱫᱷᱟᱹᱨᱛᱤ ᱨᱮ, ᱩᱱᱠᱩ ᱦᱚᱸ ᱟᱡ ᱴᱷᱮᱱ ᱪᱤᱠᱟ ᱠᱚ ᱤᱫᱤ ᱠᱚ᱾ ᱱᱚᱜᱼᱚ ᱱᱚᱣᱟ ᱠᱚᱜᱮ ᱵᱚᱱ ᱪᱮᱫ ᱮᱫ ᱠᱟᱱ᱾ ᱡᱮᱥᱟᱭᱟ ᱯᱩᱛᱷᱤ ᱨᱮ ᱚᱞ ᱠᱟᱱ ᱚᱱᱟ ᱚᱠᱛᱮ ᱨᱮ ᱟᱨ ᱱᱤᱛᱟᱜ ᱚᱠᱛᱮ ᱵᱚᱱ ᱧᱮᱞ ᱞᱮᱠᱷᱟᱡ ᱚᱱᱟ ᱫᱚ ᱡᱩᱨᱤᱜ ᱠᱟᱱᱟ᱾ ᱚᱱᱟ ᱚᱠᱛᱮ ᱪᱟᱞᱚᱱ ᱤᱫᱤ ᱦᱚᱪᱚ ᱠᱟᱱ ᱩᱱᱠᱩ ᱫᱚ ᱟᱹᱜᱩ ᱨᱩᱣᱟᱹᱲᱮᱫ ᱠᱚᱣᱟ᱾ ᱟᱨ ᱱᱤᱛᱚᱜ ᱱᱚᱜᱼᱚᱭ ᱫᱷᱟᱹᱨᱛᱤ ᱨᱮ ᱢᱮᱱᱟᱜ ᱵᱚᱱ, ᱟᱵᱚ ᱦᱚᱸ ᱪᱤᱠᱟ ᱵᱚᱱᱟ, ᱢᱤᱫ ᱫᱤᱱ ᱚᱱᱮ ᱚᱠᱛᱮ ᱥᱚᱢᱚᱭ ᱠᱚ ᱟᱡ ᱴᱷᱮᱱ ᱪᱤᱠᱟ ᱵᱚᱱᱟ, ᱤᱫᱤ ᱵᱚᱱᱟᱭ᱾ ᱟᱫᱚ ᱢᱟᱱᱚᱛᱟᱱ ᱵᱚᱭᱦᱟ ᱢᱤᱥᱨᱟ ᱠᱚ, ᱥᱟᱹᱨᱤᱜᱮ ᱱᱚᱜᱼᱚ ᱱᱚᱣᱟ ᱦᱟᱯᱛᱟ ᱱᱚᱜᱼᱚᱭ ᱵᱚᱱ ᱪᱮᱫ ᱠᱮᱫ ᱫᱤᱥᱚᱢ ᱠᱚ ᱨᱮᱭᱟᱜ ᱥᱟᱱᱟ ᱠᱚ ᱵᱟᱵᱚᱛ ᱨᱮ᱾ ᱟᱨ ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱵᱟᱵᱚᱱ ᱯᱩᱥᱴᱟᱹᱣ ᱟᱠᱟᱱ ᱠᱷᱟᱡ ᱤᱭᱩᱴᱤᱭᱩᱵᱽ ᱨᱮ ᱚᱱᱟ ᱠᱩᱠᱞᱤ ᱠᱚᱵᱚᱱ ᱫᱚᱦᱚ ᱫᱟᱲᱮᱭᱟᱜᱼᱟ, ᱡᱮᱢᱚᱱ ᱟᱞᱮ ᱱᱚᱰᱮ ᱠᱷᱚᱡ ᱚᱱᱟ ᱨᱮᱭᱟᱜ ᱨᱚᱲ ᱨᱩᱣᱟᱹᱲ ᱠᱚᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱯᱮ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱢᱟᱨᱟᱝ ᱟᱨ ᱡᱤᱣᱮᱫ ᱤᱥᱚᱨ ᱠᱟᱱᱟᱢ᱾ ᱟᱥᱟᱢ ᱵᱟᱲᱮᱢ ᱫᱩᱞᱟᱹᱲ ᱟᱠᱟᱫ ᱞᱮᱭᱟ᱾ ᱟᱞᱮ ᱠᱟᱹᱭᱟᱱ ᱢᱟᱱᱣᱟ ᱱᱤᱡᱚᱨ ᱜᱮᱭᱟᱞᱮ, ᱟᱢ ᱴᱷᱮᱱ ᱦᱤᱡᱩᱜ ᱞᱮᱠ ᱫᱚᱞᱮ ᱵᱟᱝ ᱠᱟᱱ, ᱵᱤᱪᱠᱚᱢ ᱟᱞᱮ ᱫᱚ ᱡᱟᱣ ᱜᱮᱞᱮ ᱠᱟᱹᱭᱮᱫ ᱠᱟᱱ, ᱢᱮᱱᱠᱷᱟᱱ ᱟᱢ ᱫᱚᱢ ᱜᱚᱨᱟ ᱥᱟᱦᱟᱣ ᱟᱠᱟᱫ ᱞᱮᱭᱟ, ᱫᱩᱞᱟᱹᱲ ᱟᱠᱟᱫ ᱞᱮᱭᱟᱢ᱾ ᱟᱨ ᱱᱚᱜᱼᱚ ᱱᱚᱝᱠᱟᱱᱟᱜ ᱵᱷᱟᱹᱜᱤ ᱟᱹᱛ ᱟᱨ ᱚᱵᱥᱚᱨ ᱠᱚᱢ ᱮᱢᱟ ᱞᱮ ᱠᱟᱱ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ, ᱟᱨ ᱮᱴᱟᱜ ᱠᱚᱦᱚᱸ ᱞᱮ ᱪᱮᱫ ᱫᱟᱲᱮᱭᱟᱠᱚ ᱠᱟᱱ᱾ ᱯᱨᱚᱵᱷᱩ, ᱫᱮ ᱱᱚᱝᱠᱟᱱᱟᱜ ᱢᱚᱱ ᱚᱱᱛᱚᱨ ᱠᱚᱢ ᱫᱟᱱ ᱞᱮᱭᱟ, ᱡᱮᱢᱚᱱ ᱡᱟᱣᱜᱮ ᱟᱞᱮ ᱫᱚ ᱟᱢᱟᱜ ᱠᱟᱛᱷᱟ ᱞᱮᱠᱟᱞᱮ ᱛᱟᱲᱟᱢ, ᱟᱨ ᱚᱱᱠᱟ ᱞᱮᱠᱟᱛᱮ ᱟᱢᱨᱮᱱ ᱦᱚᱯᱚᱱ ᱡᱤᱥᱩ ᱢᱟᱥᱤ ᱦᱤᱡᱩᱜ ᱞᱟᱹᱜᱤᱫ ᱞᱮ ᱥᱟᱯᱲᱟᱣ ᱫᱟᱲᱮᱭᱟᱜ᱾ ᱯᱨᱚᱵᱷᱩ ᱤᱥᱚᱨ, ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱢᱤᱫ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱ, ᱪᱮᱫᱟᱜ ᱡᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ ᱱᱚᱣᱟ ᱥᱟᱵᱟᱫ ᱯᱟᱴᱷ ᱨᱮ᱾ ᱟᱨ ᱟᱯᱮ ᱦᱚᱸ ᱥᱟᱱᱟᱢ ᱠᱚ ᱟᱹᱰᱤ ᱜᱩᱱ ᱢᱟᱱᱟᱣ ᱥᱟᱨᱦᱟᱣ ᱤᱧ ᱮᱢᱟᱯᱮ ᱠᱟᱱᱟ, ᱛᱤᱱᱟᱹᱜ ᱯᱮ ᱧᱮᱞᱮᱫ ᱠᱟᱱ᱾ ᱟᱫᱚ ᱫᱟᱨᱟ ᱠᱟᱱ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾